ᱜᱩᱰ ᱢᱚᱨᱱᱤᱝ, ᱡᱚᱦᱟᱨ ᱡᱚᱦᱟᱨ᱾ ᱦᱮᱞᱳ ᱵᱨᱳ, ᱦᱮᱸ ᱡᱚᱦᱟᱨ ᱜᱮ᱾ ᱛᱮᱛᱟᱝ ᱥᱮᱨᱟᱞᱤ ᱠᱤᱥᱠᱩ, ᱡᱚᱦᱟᱨ ᱜᱮ᱾ ᱟᱹᱰᱤ ᱫᱩᱠᱷᱟᱹᱫ ᱫᱤᱱ ᱪᱟᱞᱟᱜ ᱠᱟᱱ ᱛᱤᱧᱟᱹ᱾ ᱥᱮᱛᱟᱜ ᱨᱮ ᱢᱤᱫ ᱫᱷᱟᱣ ᱞᱟᱭᱤᱵᱷ ᱤᱧ ᱞᱟᱲᱟ ᱞᱮᱫᱟ, ᱢᱤᱫᱴᱟᱝ ᱦᱚᱲ ᱵᱟᱝ ᱠᱚ ᱥᱮᱴᱮᱨ ᱞᱮᱱᱟ᱾ ᱟᱨᱦᱚᱸ ᱯᱷᱮᱨᱤᱧ ᱞᱟᱲᱟ ᱠᱟᱫᱟ, ᱟᱫᱚ ᱞᱟᱭᱤᱵᱷ ᱜᱤᱧ ᱦᱤᱡᱩᱜ ᱜᱤᱧ ᱵᱚᱱᱫᱚᱭᱮᱫᱟᱹᱧ ᱵᱷᱟᱹᱵᱤᱛᱫᱟ᱾ ᱥᱟᱹᱜᱩᱱ ᱡᱚᱦᱟᱨ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ? ᱟᱹᱰᱤ ᱢᱚᱡᱽ ᱜᱮ ᱢᱮᱱᱟᱜ ᱞᱮᱭᱟ᱾ ᱟᱨ ᱞᱟᱭᱤᱵᱷ ᱨᱮᱜᱮ ᱦᱚᱲ ᱜᱮ ᱵᱟᱝ ᱠᱚ ᱦᱤᱡᱩᱜ ᱠᱟᱱ ᱛᱤᱧᱟᱹ, ᱟᱹᱰᱤ ᱢᱩᱥᱠᱤᱞ ᱪᱟᱵᱟᱧ ᱵᱩᱡᱷᱟᱹᱣ ᱮᱫᱟ᱾ ᱮᱠᱟᱞ ᱜᱮ ᱡᱤᱨᱳ ᱡᱤᱨᱳᱭ ᱫᱮᱠᱷᱟᱣ ᱫᱟᱭ᱾ ᱥᱮᱛᱟᱜ ᱢᱟᱧ ᱞᱟᱭᱤᱵᱷ ᱞᱮᱫᱟ ᱠᱟᱹᱴᱤᱡ ᱱᱟᱥᱮ ᱫᱷᱟᱨᱟ, ᱦᱚᱲ ᱜᱮ ᱵᱟᱝ ᱠᱚ ᱦᱮᱡ ᱞᱮᱱᱟ ᱠᱚ᱾ ᱟᱨ ᱡᱷᱚᱛᱚ ᱜᱨᱟᱯᱷ ᱠᱚ ᱡᱷᱚᱛᱚ ᱟᱬᱜᱚ ᱪᱟᱵᱟ ᱟᱠᱟᱱ ᱛᱤᱧᱟᱹ᱾ ᱟᱹᱰᱤ ᱫᱩᱠ ᱨᱮᱭᱟᱜ ᱫᱤᱱ ᱪᱟᱞᱟᱜ ᱠᱟᱱᱟ ᱱᱚᱜᱼᱚᱭ ᱱᱤᱭᱟᱹ ᱦᱚᱯᱛᱟ ᱞᱮᱠᱟ ᱫᱚ᱾ ᱡᱷᱚᱛᱚ ᱜᱨᱟᱯᱷ ᱠᱚ ᱟᱬᱜᱚ ᱪᱟᱵᱟ ᱟᱠᱟᱱᱟ᱾ ᱢᱤᱫᱴᱟᱝ ᱵᱷᱤᱰᱤᱭᱳ ᱨᱤᱢᱩᱵᱷ ᱞᱮᱱ ᱠᱷᱟᱹᱛᱤᱨ ᱜᱮ ᱡᱷᱚᱛᱚᱢ ᱰᱟᱣᱩᱱ ᱨᱮᱠᱚ ᱫᱚᱦᱚ ᱟᱠᱟᱫ ᱛᱤᱧᱟᱹ᱾ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱫᱮᱠᱷᱤ ᱛᱮᱦᱮᱧ ᱤᱧ ᱞᱟᱭᱤᱵᱷ ᱫᱟ, ᱡᱩᱫᱤ ᱴᱷᱤᱠ ᱥᱟᱺᱦᱤᱡ ᱦᱚᱲ ᱠᱚ ᱦᱤᱡᱩᱜ ᱠᱷᱟᱱ ᱵᱷᱟᱜᱮᱭᱮᱱᱟ, ᱟᱨ ᱵᱟᱝᱠᱷᱟᱱ ᱫᱚ ᱞᱟᱭᱤᱵᱷ ᱦᱮᱡ ᱜᱮ ᱠᱤᱪᱷᱩ ᱫᱤᱱ ᱞᱟᱹᱜᱤᱫ ᱫᱚ ᱦᱟᱸᱜ ᱤᱧ ᱵᱟᱹᱧ ᱦᱮᱡ ᱦᱟᱛᱟᱲᱚᱜᱼᱟ᱾ ᱦᱚᱲ ᱜᱮ ᱵᱟᱝ ᱠᱚ ᱥᱮᱴᱮᱨᱚᱜ ᱠᱟᱱᱟ᱾ ᱱᱚᱰᱮ ᱥᱩᱵᱷᱟᱥ ᱢᱮᱱᱟᱭ ᱛᱟᱞᱮ ᱨᱮᱦᱚᱸ ᱵᱟᱭ ᱞᱟᱭᱤᱵᱷ ᱨᱮᱦᱚᱸ ᱵᱟᱭ ᱠᱚᱢᱮᱱᱴ ᱟᱹᱧᱟ ᱪᱮᱫ ᱦᱚᱸ ᱵᱟᱝ᱾ ᱥᱮ ᱪᱮᱫ ᱮᱢ ᱞᱟᱹᱭᱟ? ᱜᱩᱰ ᱢᱚᱨᱱᱤᱝ, ᱡᱚᱦᱟᱨ, ᱥᱟᱹᱜᱩᱱ ᱥᱮᱛᱟᱜ᱾ ᱛᱳᱯᱳ ᱴᱟᱭᱤᱢ ᱠᱚ ᱦᱩᱭᱩᱜ ᱠᱟᱱᱟ, ᱟᱫᱚ ᱛᱳᱯᱳ ᱵᱟᱲᱟ ᱦᱩᱭᱩᱜᱼᱟ ᱦᱟᱸᱜ᱾ ᱚᱱᱟ ᱡᱟᱭᱜᱟ ᱨᱮᱜᱮ ᱤᱧᱟᱹᱜ ᱜᱷᱟᱹᱴᱤ ᱡᱟᱭᱜᱟ ᱛᱤᱧ, ᱱᱚᱰᱮ ᱫᱚ ᱴᱷᱤᱠ ᱥᱟᱺᱦᱤᱡ ᱮ ᱛᱟᱦᱮᱱᱟ᱾ ᱡᱚᱢ ᱵᱟᱲᱟ ᱦᱩᱭᱱᱟ ᱥᱮ ᱵᱟᱝ ᱛᱮᱛᱟᱝ ᱥᱮᱨᱟᱞᱤ ᱠᱤᱥᱠᱩ, ᱞᱟᱹᱭ ᱛᱟᱵᱚᱱ ᱢᱮ ᱦᱟᱸᱜ᱾ ᱟᱨ ᱤᱧ ᱫᱚ ᱥᱮᱛᱟᱜ ᱯᱟᱹᱞᱤ ᱫᱚ ᱡᱚᱢ ᱦᱩᱭ ᱟᱠᱟᱱᱟ᱾ ᱟᱹᱰᱤ ᱢᱩᱥᱠᱤᱞ ᱜᱮᱢ ᱵᱩᱡᱷᱟᱹᱣᱟ, ᱦᱚᱲ ᱜᱮ ᱵᱟᱝ ᱠᱚ ᱦᱤᱡᱩᱜ ᱠᱟᱱᱟ ᱱᱮᱛᱟᱨ ᱞᱟᱭᱤᱵᱷ ᱨᱮ᱾ ᱪᱤᱠᱟᱹ ᱤᱧᱟᱹᱜ ᱪᱮᱱᱮᱞ ᱫᱚ ᱡᱷᱚᱛᱚ ᱠᱷᱚᱱᱟᱜ ᱰᱟᱣᱩᱱ ᱨᱮ ᱪᱮᱫᱟᱜ ᱪᱟᱞᱟᱜ ᱠᱟᱱᱟ? ᱱᱤᱭᱟᱹ ᱦᱚᱯᱛᱟ ᱫᱚ ᱯᱩᱨᱟᱹᱴᱟ ᱜᱮ ᱰᱟᱣᱩᱱ ᱨᱮ ᱟᱬᱜᱚ ᱪᱟᱵᱟ ᱟᱠᱟᱱᱟ, ᱡᱷᱚᱛᱚ ᱜᱨᱟᱯᱷ ᱠᱚ ᱡᱷᱚᱛᱚ ᱰᱟᱣᱩᱱ ᱥᱮᱫ ᱜᱮ ᱟᱬᱜᱚ ᱟᱠᱟᱱᱟ᱾ ᱟᱹᱰᱤ ᱫᱟᱭᱟ ᱜᱤᱧ ᱵᱩᱡᱷᱟᱹᱣ ᱮᱫᱟ, ᱵᱟᱝ ᱴᱷᱤᱠ ᱜᱤᱧ ᱵᱩᱡᱷᱟᱹᱣ ᱮᱫᱟ᱾ ᱡᱷᱚᱛᱚ ᱢᱟ ᱥᱚᱨᱴ ᱵᱷᱤᱰᱤᱭᱳ ᱦᱚᱸ ᱟᱫᱚ ᱵᱮᱱᱟᱣ ᱦᱚᱸ ᱵᱷᱤᱰᱤᱭᱳ ᱵᱮᱱᱟᱣ ᱜᱮ ᱵᱟᱝ, ᱪᱮᱫᱟᱜ ᱪᱚ ᱱᱚᱝᱠᱟ ᱢᱚᱱᱮ ᱜᱮ ᱵᱟᱭ ᱜᱚᱦᱚᱲᱮᱫ ᱛᱤᱧᱟᱹ ᱥᱚᱨᱴ ᱵᱷᱤᱰᱤᱭᱳ, ᱞᱚᱝ ᱵᱷᱤᱰᱤᱭᱳ ᱚᱠᱟ ᱨᱮᱦᱚᱸ᱾ ᱟᱫᱚ YT studio ᱡᱚᱠᱷᱚᱱ ᱜᱤᱧ ᱞᱟᱲᱟᱭᱮᱫᱟ ᱛᱚᱠᱷᱚᱱ ᱠᱷᱟᱱ ᱜᱮ ᱢᱚᱱᱮ ᱠᱷᱟᱨᱟᱯᱚᱜ ᱠᱟᱱᱟ ᱫᱚᱢᱮ ᱜᱮ᱾ ᱢᱤᱫ ᱥᱟᱞ ᱦᱩᱭᱱᱟ ᱱᱚᱝᱠᱟ ᱵᱟᱝ ᱦᱩᱭ ᱵᱟᱲᱟ ᱠᱟᱱᱟ᱾ ᱛᱚ ᱱᱤᱭᱟᱹ ᱦᱚᱯᱛᱟ ᱫᱚ ᱡᱷᱚᱛᱚ ᱰᱟᱣᱩᱱ ᱪᱟᱵᱟ ᱟᱠᱟᱱᱟ᱾ ᱪᱤᱠᱟᱹᱭᱟᱢ, ᱮᱞᱜᱳᱨᱤᱫᱟᱢ ᱪᱮᱫᱠᱟᱭ ᱠᱟᱹᱢᱤᱭᱟᱭ ᱚᱱᱠᱟ ᱜᱮ᱾ ᱮᱱᱛᱮ ᱨᱮᱦᱚᱸ ᱢᱚᱱᱮ ᱛᱚ ᱫᱚᱢᱮ ᱠᱚᱥᱴᱚ ᱵᱩᱡᱷᱟᱹᱜ ᱠᱟᱱᱟ᱾ ᱦᱳᱭ, ᱡᱚᱭᱮᱱ ᱠᱤᱫᱟᱹᱧ ᱵᱨᱳ, ᱴᱷᱤᱠ ᱜᱮᱭᱟ᱾ ᱥᱮᱛᱟᱜ ᱢᱤᱫ ᱫᱷᱟᱣ ᱤᱧ ᱞᱟᱭᱤᱵᱷ ᱤᱧ ᱞᱟᱲᱟ ᱞᱮᱫᱟ, ᱦᱚᱲ ᱜᱮ ᱵᱟᱠᱚ ᱥᱮᱴᱮᱨ ᱞᱮᱱᱟ᱾ 20 ᱢᱤᱱᱤᱴ ᱤᱧ ᱛᱟᱦᱮᱸ ᱠᱟᱱᱟ, ᱦᱚᱲ ᱜᱮ ᱵᱟᱝ ᱠᱚ ᱥᱮᱴᱮᱨ ᱞᱮᱱᱟ᱾ ᱟᱹᱰᱤ ᱫᱟᱭᱟ ᱜᱤᱧ ᱵᱩᱡᱷᱟᱹᱣ ᱠᱮᱫᱟ, ᱟᱹᱰᱤ ᱫᱩᱠ ᱜᱤᱧ ᱵᱩᱡᱷᱟᱹᱣ ᱠᱮᱫᱟ᱾ ᱯᱷᱮᱨ ᱱᱤᱛᱚᱜ ᱟᱨᱦᱚᱸᱧ ᱞᱟᱭᱤᱵᱷ ᱟᱠᱟᱫᱟ᱾ ᱱᱤᱛ ᱡᱟᱭᱦᱳᱠ, ᱱᱤᱛᱚᱜ ᱠᱚᱢᱮᱱᱴ ᱠᱚ ᱦᱤᱡᱩᱜ ᱠᱟᱱ ᱛᱟᱵᱚᱱᱟ ᱟᱢᱟᱜ ᱜᱮ ᱦᱟᱸᱜ᱾ ᱮᱱᱟᱝ ᱢᱟ ᱦᱚᱲ ᱜᱮ ᱵᱟᱝ ᱠᱚ ᱛᱟᱦᱮᱸ ᱠᱟᱱᱟ, ᱠᱚᱢᱮᱱᱴ ᱫᱚ ᱟᱹᱰᱤ ᱥᱟᱺᱜᱤᱧ ᱨᱮᱱᱟᱜ ᱠᱟᱛᱷᱟ ᱠᱟᱱᱟ᱾ ᱠᱚᱢᱮᱱᱴ ᱦᱚᱲ ᱜᱮ ᱵᱟᱝ ᱠᱚ ᱦᱮᱡ ᱞᱮᱱᱟ ᱠᱚ᱾ ᱠᱚᱴᱟ ᱫᱤᱱ ᱪᱤᱠᱟᱹ ᱠᱟᱱ ᱛᱤᱧ ᱪᱚ ᱪᱮᱱᱮᱞ, ᱤᱧ ᱚᱠᱟ ᱞᱮᱠᱟ ᱦᱚᱸ ᱵᱟᱹᱧ ᱴᱷᱤᱠ ᱫᱟᱲᱮᱭᱟᱜ ᱠᱟᱱᱟ᱾ ᱡᱟᱦᱟᱸ ᱮᱵᱷᱟᱨᱮᱡᱽ ᱵᱷᱤᱭᱩᱥ ᱦᱤᱡᱩᱜᱼᱟ, ᱚᱱᱟ ᱦᱚᱸ ᱵᱟᱝ ᱦᱤᱡᱩᱜ ᱠᱟᱱᱟ᱾ ᱟᱨ ᱰᱟᱣᱩᱱ ᱟᱨ ᱰᱟᱣᱩᱱ ᱨᱮᱠᱚ ᱫᱚᱦᱚ ᱟᱠᱟᱫ ᱛᱤᱧᱟᱹ, ᱪᱮᱫᱟᱜ ᱪᱚ᱾ ᱪᱮᱫ ᱯᱨᱚᱵᱞᱮᱢ ᱦᱩᱭ ᱟᱠᱟᱱ ᱛᱤᱧᱟᱹ, ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱨᱤᱪᱟᱨᱡᱽ ᱠᱟᱫᱟᱢ? ᱦᱮᱸ? ᱠᱚᱢᱮᱱᱴ ᱢᱮ, ᱠᱚᱢᱮᱱᱴ ᱢᱮ᱾ ᱟᱢ ᱨᱮᱦᱚᱸ ᱧᱮᱞ ᱢᱮᱭᱟ᱾ ᱦᱳᱭ, ᱡᱚᱢ ᱠᱤᱫᱟᱹᱧ ᱤᱧ ᱢᱟ᱾ ᱟᱫᱚ ᱛᱩᱯᱩ ᱯᱷᱟᱨᱪᱟ ᱯᱷᱟᱹᱨᱪᱤ ᱠᱟᱛᱮ ᱦᱟᱸᱜ ᱡᱚᱢ ᱦᱩᱭᱩᱜᱼᱟ᱾ ᱟᱨ ᱱᱤᱛᱚᱜ ᱢᱟ ᱛᱩᱯᱩ ᱨᱮᱭᱟᱜ, ᱰᱟᱹᱵᱽᱨᱟᱹᱜ ᱨᱮᱭᱟᱜ ᱴᱟᱭᱤᱢ ᱠᱚᱦᱚᱸ ᱦᱩᱭ ᱜᱚᱫᱚᱜ ᱠᱟᱱᱟ᱾ ᱟᱨ ᱱᱤᱛᱚᱜ ᱵᱟᱡᱟᱜ ᱠᱟᱱ ᱛᱟᱵᱚᱱᱟ ᱛᱤᱱᱟᱹᱜ, ᱦᱟᱯᱮᱧ ᱧᱮᱞ ᱞᱮᱜᱮ, 11ᱴᱟ 18 ᱵᱟᱡᱟᱜ ᱠᱟᱱᱟ᱾ ᱜᱷᱚᱱᱴᱟ ᱠᱟᱱᱮᱠ ᱛᱟᱦᱮᱸ ᱠᱟᱛᱮ ᱦᱟᱸᱜ, ᱟᱨ ᱞᱟᱭᱤᱵᱷ ᱠᱷᱚᱱᱟᱜ ᱩᱰᱩᱠ ᱠᱟᱛᱮ ᱛᱩᱯᱩ ᱯᱷᱟᱨᱪᱟ ᱯᱷᱟᱹᱨᱪᱤ ᱠᱟᱛᱮ ᱦᱟᱸᱜ ᱡᱚᱢ ᱦᱩᱭᱩᱜᱼᱟ᱾ ᱟᱫᱚ ᱦᱚᱲ ᱜᱮ ᱵᱟᱠᱚ ᱦᱤᱡᱩᱜ ᱠᱟᱱᱟ ᱠᱚ, ᱱᱚᱜᱼᱚ ᱱᱚᱝᱠᱟ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱵᱟᱨ ᱯᱮ ᱫᱷᱚᱯᱟ ᱚᱱᱠᱟ ᱟᱠᱟᱱ ᱛᱤᱧᱟᱹ ᱠᱚᱴᱟ ᱫᱤᱱ᱾ ᱱᱤᱭᱟᱹ ᱦᱚᱯᱛᱟ ᱫᱚ ᱯᱩᱨᱟᱹᱴᱟᱜ ᱜᱮ ᱞᱟᱭᱤᱵᱷ ᱨᱮ ᱦᱚᱲ ᱵᱟᱠᱚ ᱦᱤᱡᱩᱜ ᱠᱟᱱ ᱛᱤᱧᱟᱹ, ᱵᱟᱝᱠᱷᱟᱱ ᱫᱚᱠᱚ ᱦᱤᱡᱩᱜᱼᱟ᱾ ᱢᱮᱠᱥᱤᱢᱟᱢ ᱦᱚᱲ ᱫᱚᱠᱚ ᱛᱟᱦᱮᱱᱟ, ᱞᱟᱭᱤᱵᱷ ᱞᱟᱲᱟ ᱞᱮᱱᱠᱷᱟᱱ ᱜᱮᱠᱚ ᱛᱟᱦᱮᱱᱟᱠᱚ, ᱪᱮᱫᱟᱜ ᱪᱚ᱾ ᱫᱮᱠᱷᱤ ᱱᱤᱛᱚᱜ ᱜᱷᱚᱱᱴᱟ ᱠᱷᱟᱱᱮᱠ ᱛᱟᱦᱮᱸ ᱦᱩᱭᱩᱜᱼᱟ, ᱫᱮᱠᱷᱤ ᱪᱮᱫ ᱦᱩᱭᱩᱜ ᱠᱟᱱᱟ᱾ ᱟᱨ ᱵᱷᱤᱰᱤᱭᱳ ᱵᱮᱱᱟᱣ ᱠᱚᱦᱚᱸ ᱦᱟᱸᱜ ᱢᱚᱱᱮ ᱜᱮ ᱵᱟᱭ ᱦᱤᱡᱩᱜ ᱠᱟᱱᱟ᱾ ᱟᱹᱰᱤ ᱟᱹᱲᱤᱥ ᱪᱟᱵᱟᱧ ᱵᱩᱡᱷᱟᱹᱣ ᱮᱫᱟ, ᱵᱟᱝ ᱴᱷᱤᱠ ᱜᱤᱧ ᱵᱩᱡᱷᱟᱹᱣ ᱮᱫᱟ᱾ ᱤᱭᱩᱴᱩᱵᱽ ᱠᱷᱚᱱᱟᱜ ᱜᱮ ᱯᱟᱞᱮ ᱟᱫᱚ ᱵᱟᱹᱧ ᱦᱤᱡᱩᱜ ᱛᱟᱵᱚᱱᱟ ᱥᱮᱧ ᱪᱤᱠᱟᱹᱭᱟ, ᱚᱠᱟ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱱᱟᱣᱟ ᱚᱰᱤᱭᱮᱱᱥ ᱢᱟ ᱵᱟᱠᱚ ᱦᱤᱡᱩᱜ ᱠᱟᱱ ᱜᱮᱭᱟ, ᱟᱨ ᱤᱭᱟᱹ ᱚᱰᱤᱭᱮᱱᱥ ᱠᱚᱦᱚᱸ ᱵᱟᱠᱚ ᱦᱤᱡᱩᱜ ᱠᱟᱱ ᱜᱮᱭᱟ, ᱡᱚᱲᱟᱣ ᱟᱠᱟᱱ ᱚᱰᱤᱭᱮᱱᱥ ᱠᱚᱦᱚᱸ, ᱥᱟᱵᱥᱠᱨᱟᱭᱵᱟᱨ᱾ ᱱᱚᱣᱟ ᱡᱩᱫᱤ ᱵᱟᱭ ᱱᱳᱴᱤᱯᱷᱤᱠᱮᱥᱚᱱ ᱜᱮ ᱡᱩᱫᱤ ᱵᱟᱝ ᱪᱟᱞᱟᱜᱼᱟ, ᱛᱟᱦᱚᱞᱮ ᱵᱟᱝ, ᱦᱚᱲ ᱵᱟᱠᱚ ᱵᱟᱲᱟᱭ ᱧᱟᱢ ᱫᱟᱲᱮᱭᱟᱜᱼᱟ᱾ ᱤᱧᱟᱹᱜ ᱫᱚ ᱪᱮᱫᱟᱜ ᱪᱚ ᱱᱤᱭᱟᱹ ᱦᱚᱯᱛᱟ ᱫᱚ ᱢᱤᱫ ᱥᱟᱞ ᱦᱩᱭᱱᱟ, ᱱᱤᱝᱠᱟᱹᱱᱟᱜ ᱠᱚᱫᱚ ᱵᱟᱭ ᱦᱩᱭ ᱵᱟᱲᱟ ᱟᱠᱟᱱᱟ᱾ ᱱᱤᱭᱟᱹ ᱫᱷᱟᱣ ᱫᱚ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ᱾ ᱛᱚ 5 ᱢᱤᱱᱤᱴ ᱦᱩᱭᱱᱟ᱾ 20 ᱢᱤᱱᱤᱴ ᱮᱱᱟ ᱥᱮᱛᱟᱜ ᱵᱮᱲᱟᱧ ᱛᱟᱦᱮᱸ ᱠᱟᱱᱟ, 20 ᱢᱤᱱᱤᱴ ᱠᱳᱱᱳ ᱦᱚᱲ ᱜᱮ ᱵᱟᱠᱚ ᱦᱮᱡ ᱞᱮᱱᱟ᱾ ᱪᱮᱫ ᱡᱮ ᱦᱩᱭᱩᱜᱼᱟ? ᱟᱭ ᱦᱟᱭ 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 ᱦᱟᱭ᱾ ᱢᱮᱨᱚᱢ ᱠᱚᱧ ᱜᱩᱯᱤ ᱵᱟᱲᱟᱭᱮᱫ ᱠᱚᱣᱟ ᱱᱚᱝᱠᱟ᱾ ᱱᱤᱛ ᱦᱚᱸ ᱚᱱᱠᱟ ᱜᱮ ᱦᱟᱸᱜ, ᱮᱱᱟᱝ ᱥᱮᱛᱟᱜ ᱞᱮᱠᱟ ᱜᱮ ᱦᱟᱸᱜ ᱤᱧ ᱵᱩᱡᱷᱟᱹᱣ ᱮᱫᱟ᱾ ᱱᱤᱛ ᱦᱚᱸ ᱤᱱᱠᱟᱹᱜ ᱠᱷᱟᱱ ᱟᱫᱚ ᱠᱚᱴᱟ ᱫᱤᱱ ᱫᱚ ᱞᱟᱭᱤᱵᱷ ᱦᱟᱯᱮ ᱦᱟᱸᱜ ᱵᱟᱹᱧ ᱦᱮᱡ ᱦᱟᱛᱟᱲᱚᱜᱼᱟ᱾ ᱟᱨ ᱞᱟᱭᱤᱵᱷ ᱨᱮ ᱵᱟᱝ ᱦᱮᱡ ᱞᱮᱱᱠᱷᱟᱱ ᱛᱚ ᱣᱟᱪ ᱴᱟᱭᱤᱢ ᱠᱚᱦᱚᱸ ᱵᱟᱝ ᱵᱟᱲᱦᱟᱜ ᱠᱟᱱᱟ᱾ ᱟᱨ ᱵᱷᱤᱰᱤᱭᱳ ᱠᱚᱦᱚᱸ ᱱᱤᱭᱟᱹ ᱢᱚᱱᱮ ᱠᱚ ᱵᱟᱹᱲᱤᱡ ᱪᱟᱵᱟ ᱟᱠᱟᱱᱟ, ᱵᱷᱤᱰᱤᱭᱳ ᱠᱚᱦᱚᱸ ᱟᱯᱞᱳᱰ ᱞᱮᱠᱟ ᱦᱚᱸ ᱵᱟᱹᱧ ᱟᱯᱞᱳᱰ ᱫᱟᱲᱮᱭᱟᱜ ᱠᱟᱱᱟ᱾ ᱟᱹᱰᱤ ᱛᱮᱫ ᱜᱮ ᱮᱴᱟᱜ ᱮᱴᱟᱜ ᱫᱤᱱ ᱠᱷᱚᱱᱟᱜ ᱫᱚ ᱱᱤᱭᱟᱹ ᱫᱷᱟᱣ ᱫᱚ ᱟᱹᱰᱤ ᱛᱮᱫ ᱜᱮ ᱠᱚᱥᱴᱚ ᱧᱚᱜ ᱤᱧ ᱵᱩᱡᱷᱟᱹᱣ ᱮᱫᱟ᱾ ᱪᱮᱫᱟᱜ ᱵᱟᱹᱧ ᱢᱮᱱᱴᱮᱱ ᱫᱟᱲᱮᱭᱟᱜ ᱠᱟᱱᱟ, ᱚᱱᱟᱜᱮ ᱟᱹᱰᱤ ᱢᱩᱥᱠᱤᱞ ᱧᱚᱜ ᱜᱤᱧ ᱵᱩᱡᱷᱟᱹᱣ ᱮᱫᱟ᱾ ᱱᱚᱣᱟ ᱟᱸᱡᱷᱟᱴ ᱜᱮ ᱵᱟᱹᱧ ᱯᱟᱨᱚᱢ ᱫᱟᱲᱮᱭᱟᱜ ᱠᱟᱱᱟ, ᱵᱟᱝᱠᱷᱟᱱ ᱩᱱᱟᱹᱜ ᱜᱟᱱ ᱥᱚᱢᱚᱥᱥᱟ ᱦᱩᱭᱩᱜᱼᱟ᱾ ᱢᱚᱴᱟᱢᱩᱴᱤ ᱡᱟᱦᱟᱸ ᱞᱮᱠᱟ ᱠᱟᱛᱮ ᱢᱮᱱᱴᱮᱱ ᱠᱟᱛᱮ ᱤᱧ ᱠᱚᱱᱴᱨᱳᱞ ᱠᱟᱛᱮ ᱤᱧ ᱯᱟᱨᱚᱢ ᱤᱫᱤ ᱫᱟᱲᱮᱭᱟᱜᱼᱟ᱾ ᱱᱤᱭᱟᱹ ᱫᱷᱟᱣ ᱫᱚ ᱵᱟᱹᱧ, ᱥᱩᱫᱷᱩ ᱱᱚᱣᱟ ᱨᱮᱜᱮ ᱢᱚᱱᱮ ᱛᱟᱹᱠᱤᱡᱚᱜ ᱠᱟᱱ ᱛᱤᱧᱟᱹ, ᱡᱷᱚᱛᱚ ᱰᱟᱣᱩᱱ ᱨᱮ ᱪᱟᱞᱟᱜ ᱠᱟᱱᱟ, ᱡᱷᱚᱛᱚᱢ ᱞᱮᱠᱟᱱᱟᱜ ᱰᱟᱣᱩᱱ ᱨᱮ ᱪᱟᱞᱟᱜ ᱠᱟᱱᱟ᱾ ᱚᱱᱟ ᱦᱚᱛᱮᱡ ᱛᱮ ᱢᱚᱱᱮ ᱵᱟᱨ ᱵᱟᱨ ᱚᱱᱟ ᱡᱟᱭᱜᱟ ᱨᱮᱜᱮ ᱦᱤᱡᱩᱜ ᱠᱟᱱᱟ, ᱩᱭᱦᱟᱹᱨ ᱦᱤᱡᱩᱜ ᱠᱟᱱᱟ᱾ ᱪᱤᱠᱟᱹᱭᱟᱢ, ᱱᱚᱣᱟ ᱫᱚ ᱚᱠᱚᱭ ᱛᱮ ᱚᱠᱚᱭ ᱪᱮᱫ ᱮᱢ ᱞᱟᱹᱭ ᱫᱟᱲᱮᱭᱟᱭᱟ? ᱡᱩᱫᱤ ᱮᱞᱜᱳᱨᱤᱫᱟᱢ ᱜᱮ ᱯᱩᱨᱟᱹ ᱰᱟᱣᱩᱱ ᱨᱮ ᱛᱟᱦᱮᱱᱟ, ᱚᱠᱚᱭ ᱦᱚᱸ ᱪᱮᱫ ᱦᱚᱸ ᱵᱟᱢ ᱞᱟᱹᱭ ᱫᱟᱲᱮᱭᱟᱭᱟ᱾ ᱟᱨ ᱞᱟᱹᱭ ᱛᱮᱱᱟᱜ ᱢᱟ ᱚᱠᱚᱭ ᱴᱷᱮᱱ ᱦᱚᱸ ᱪᱮᱫ ᱦᱚᱸ ᱵᱟᱢ ᱞᱟᱹᱭ ᱫᱟᱲᱮᱭᱟᱜᱼᱟ᱾ ᱱᱚᱣᱟ ᱡᱟᱦᱟᱱ ᱢᱮᱥᱤᱱ ᱨᱮ ᱠᱟᱹᱢᱤᱜᱼᱟ, ᱚᱱᱟ ᱢᱮᱥᱤᱱ ᱠᱷᱚᱱᱟᱜ ᱜᱮ ᱡᱩᱫᱤ ᱡᱚᱛᱚ ᱠᱚ ᱰᱟᱣᱩᱱ ᱨᱮᱠᱚ ᱫᱚᱦᱚ ᱠᱟᱜᱼᱟ, ᱞᱟᱹᱭ ᱛᱮᱱᱟᱜ ᱢᱟ ᱚᱠᱚᱭ ᱪᱮᱫ ᱦᱚᱸ ᱵᱟᱝ᱾ ᱵᱟᱝᱠᱷᱟᱱ ᱱᱤᱭᱟᱹ ᱠᱚ ᱵᱷᱤᱰᱤᱭᱳ ᱠᱚᱜᱮ ᱟᱲᱟᱜᱚᱜᱼᱟ, ᱠᱷᱩᱵ ᱵᱮᱥ ᱥᱟᱺᱦᱤᱡ ᱜᱮ ᱵᱷᱤᱭᱩᱡᱽ ᱠᱚ ᱪᱟᱞᱟᱜᱼᱟ᱾ ᱢᱮᱠᱥᱤᱢᱟᱢ ᱥᱚᱨᱴ ᱨᱮᱦᱚᱸ ᱵᱷᱟᱜᱮ ᱜᱮ ᱦᱤᱡᱩᱜᱼᱟ ᱵᱷᱤᱭᱩᱡᱽ, ᱞᱚᱝ ᱨᱮᱦᱚᱸ ᱛᱤᱱᱟᱹᱜ ᱫᱚᱨᱠᱟᱨ ᱠᱟᱱᱟ ᱩᱱᱟᱹᱜ ᱫᱚ ᱦᱤᱡᱩᱜ ᱜᱮᱭᱟ᱾ ᱟᱫᱚ ᱱᱤᱛᱚᱜ ᱢᱟ ᱯᱩᱨᱟᱹ ᱱᱳᱴᱤᱯᱷᱤᱠᱮᱥᱚᱱ ᱪᱟᱞᱟᱣ ᱜᱮ ᱯᱩᱨᱟᱹ ᱵᱚᱱᱫᱷ ᱨᱮ ᱢᱮᱱᱟᱜ ᱛᱤᱧᱟᱹ᱾ ᱪᱤᱠᱟᱹ ᱠᱟᱱᱟ? ᱱᱚᱣᱟ ᱨᱮᱱᱟᱜ ᱛᱚᱛᱛᱷᱚ ᱜᱮ ᱵᱟᱹᱧ ᱧᱟᱢ ᱫᱟᱲᱮᱭᱟᱜ ᱠᱟᱱᱟ, ᱢᱩᱥᱠᱤᱞ ᱜᱤᱧ ᱵᱩᱡᱷᱟᱹᱣᱟ᱾ 8 ᱢᱤᱱᱤᱴ ᱦᱩᱭᱱᱟ, ᱱᱚᱜᱼᱚᱭ ᱛᱚ ᱱᱩᱭ ᱟᱵᱚᱭᱤᱡ ᱫᱟᱫᱟ ᱦᱚᱲ ᱜᱮ ᱢᱮᱱᱟᱭ ᱛᱟᱵᱚᱱᱟ, ᱟᱨ ᱵᱟᱹᱱᱩᱜ ᱢᱟ ᱵᱟᱹᱱᱩᱜ ᱠᱚᱜᱮ᱾ ᱟᱨᱵᱤᱱ ᱡᱚᱦᱟᱨ ᱜᱮ ᱫᱟᱫᱟ, ᱞᱟᱹᱭ ᱢᱮ᱾ ᱵᱤᱜᱤ ᱪᱷᱩᱲᱟ, ᱵᱤᱜᱤ ᱪᱷᱩᱲᱟ, ᱪᱮᱫ ᱞᱮᱠᱟ ᱢᱮᱱᱟᱜ ᱢᱮᱭᱟ? ᱢᱮᱱᱟᱜ ᱢᱮᱭᱟ, ᱞᱟᱹᱭ ᱢᱮ᱾ ᱫᱚᱢᱮ ᱵᱷᱟᱜᱮ ᱫᱚ ᱦᱟᱸᱜ ᱵᱟᱹᱱᱩᱜ ᱤᱧᱟ, ᱟᱨᱵᱤᱱ᱾ ᱟᱨᱵᱤᱱ ᱫᱚ ᱟᱹᱰᱤ ᱢᱚᱱᱮ ᱠᱚ ᱠᱷᱟᱨᱟᱯ ᱪᱟᱵᱟᱜ ᱠᱟᱱ ᱛᱤᱧᱟᱹ᱾ ᱤᱭᱩᱴᱩᱵᱽ ᱜᱤᱧ ᱵᱟᱹᱜᱤᱭᱟᱹᱧ ᱥᱮᱧ ᱪᱤᱠᱟᱹᱭᱟ, ᱪᱮᱫ ᱦᱚᱸ ᱵᱟᱹᱧ ᱵᱷᱟᱹᱵᱤᱛ ᱫᱟᱲᱮᱭᱟᱜ ᱠᱟᱱᱟ᱾ ᱱᱩᱱᱟᱹᱜ ᱠᱚᱥᱴᱚ ᱵᱩᱡᱷᱟᱹᱜ ᱠᱟᱱᱟ᱾ ᱠᱤᱪᱷᱩ ᱫᱤᱱ ᱞᱟᱦᱟᱨᱮ ᱢᱤᱫᱴᱟᱝ ᱵᱷᱤᱰᱤᱭᱳᱧ ᱟᱯᱞᱳᱰ ᱮᱫᱟ, ᱚᱱᱟ ᱫᱚ ᱯᱩᱨᱟᱹ ᱠᱚ ᱚᱪᱚᱜ ᱠᱮᱫ ᱛᱤᱧᱟᱹ᱾ ᱟᱪᱪᱷᱟ, ᱚᱱᱟ ᱵᱮᱥ ᱮᱱᱟ, ᱚᱪᱚᱜ ᱠᱮᱫᱟ ᱠᱚ, ᱱᱟᱯᱟᱭ ᱠᱟᱱᱟ᱾ ᱠᱷᱟᱨᱟᱯ ᱵᱷᱤᱰᱤᱭᱳ ᱛᱟᱦᱮᱸ ᱠᱟᱱᱟ, ᱛᱮᱢᱚᱱ ᱠᱷᱟᱨᱟᱯ ᱫᱚ ᱵᱟᱝ ᱛᱟᱦᱮᱸ ᱠᱟᱱᱟ, ᱱᱟᱥᱮ ᱫᱷᱟᱨᱟ ᱠᱷᱟᱨᱟᱯ ᱛᱟᱦᱮᱸ ᱠᱟᱱᱟ᱾ ᱛᱚ ᱚᱱᱟ ᱠᱚ ᱚᱪᱚᱜ ᱜᱤᱰᱤ ᱠᱮᱫᱟ ᱠᱚ᱾ ᱚᱱᱟ ᱯᱚᱨᱮ ᱫᱚ ᱡᱷᱚᱛᱚᱢᱟᱜ ᱞᱟᱛᱟᱨ ᱥᱮᱫ ᱠᱚ ᱟᱬᱜᱚ ᱠᱟᱫᱟ ᱠᱚ᱾ ᱡᱷᱚᱛᱚ ᱢᱟ ᱛᱤᱱᱟᱹᱜ ᱡᱟᱦᱟᱸ ᱨᱟᱠᱟᱵ ᱫᱚᱨᱠᱟᱨᱚᱜ ᱠᱟᱱᱟ, ᱵᱷᱤᱭᱩᱡᱽ ᱠᱷᱚᱱᱟᱜ, ᱣᱟᱪ ᱴᱟᱭᱤᱢ ᱠᱷᱚᱱᱟᱜ, ᱟᱹᱰᱤ ᱢᱩᱥᱠᱤᱞ ᱜᱤᱧ ᱵᱩᱡᱷᱟᱹᱣ ᱠᱟᱫᱟ᱾ ᱮᱠ ᱢᱤᱫᱴᱟᱝ ᱫᱷᱟᱠᱠᱟ ᱯᱟᱨᱚᱢᱮᱱᱟ 2024 ᱨᱮᱭᱟᱜ ᱡᱟᱦᱟᱸ ᱪᱮᱱᱮᱞ 23 ᱨᱤᱧ ᱞᱟᱲᱟᱣ ᱞᱮᱫᱟ, ᱢᱤᱫ ᱥᱟᱞᱛᱮ ᱚᱱᱟ ᱠᱚ ᱡᱤᱱᱤᱥ ᱡᱟᱦᱟᱸ ᱠᱨᱟᱭᱴᱮᱨᱤᱭᱟ ᱛᱟᱦᱮᱸ ᱠᱟᱱᱟ, ᱚᱱᱟ ᱠᱚᱢᱟ ᱵᱟᱝ ᱯᱩᱨᱟᱹᱣ ᱞᱮᱱᱟ, ᱚᱸᱰᱮ ᱠᱤᱪᱷᱩ ᱢᱟᱭᱱᱟᱥ ᱪᱟᱞᱟᱣ ᱠᱟᱱᱟ᱾ ᱯᱷᱤᱨ ᱟᱨ ᱦᱚᱸᱜᱼᱚᱭ ᱱᱤᱛᱚᱜ ᱚᱱᱠᱟ ᱢᱟᱭᱱᱟᱥ ᱞᱮᱠᱟ ᱦᱮᱡ ᱟᱠᱟᱱᱟ᱾ ᱚᱱᱟ ᱦᱚᱛᱮᱡ ᱛᱮ ᱢᱚᱱᱮ ᱠᱚ ᱵᱟᱹᱲᱤᱡ ᱪᱟᱵᱟ ᱜᱤᱧ ᱵᱩᱡᱷᱟᱹᱣ ᱮᱫᱟ, ᱵᱮᱥ ᱥᱟᱺᱦᱤᱡ ᱫᱚ ᱵᱟᱹᱧ ᱵᱩᱡᱷᱟᱹᱣ ᱮᱫᱟ᱾ ᱢᱟᱱᱮ ᱢᱤᱫᱴᱟᱝ ᱮᱱᱟᱨᱡᱤ ᱵᱟᱹᱧ ᱵᱩᱡᱷᱟᱹᱣ ᱮᱫᱟ ᱵᱷᱟᱜᱮ ᱧᱚᱜ᱾ ᱢᱳᱵᱟᱭᱤᱞᱤᱧ ᱥᱟᱵ ᱠᱟᱜ ᱥᱮ YT studio ᱜᱮ ᱞᱟᱲᱟ ᱠᱟᱛᱮ ᱧᱮᱞ ᱞᱮᱠᱷᱟᱱ ᱜᱮ ᱥᱩᱫᱷᱩ ᱚᱱᱟ ᱦᱤᱡᱩᱜ ᱠᱟᱱᱟ, ᱢᱚᱱᱮ ᱨᱮ ᱠᱚᱥᱴᱚ ᱧᱚᱜ ᱵᱩᱡᱷᱟᱹᱜ ᱠᱟᱱᱟ ᱥᱩᱫᱷᱩ᱾ ᱪᱮᱫ ᱮᱢ ᱞᱟᱹᱭᱟ ᱢᱟᱥᱮ ᱞᱟᱹᱭ ᱢᱮ, ᱟᱹᱰᱤ ᱢᱩᱥᱠᱤᱞ ᱜᱮ᱾ ᱪᱮᱫ ᱞᱮᱠᱟ ᱢᱮᱱᱟᱜ ᱢᱮ ᱛᱟᱵᱚᱱᱟ ᱟᱨᱵᱤᱱᱫᱚ, ᱞᱟᱹᱭ ᱛᱟᱵᱚᱱ ᱢᱮ ᱦᱟᱸᱜ᱾ ᱟᱨ ᱤᱧ ᱢᱟ ᱦᱚᱸᱜᱼᱚ ᱱᱚᱝᱠᱟ, ᱟᱨ ᱞᱟᱭᱤᱵᱷ ᱤᱧ ᱞᱟᱲᱟ ᱟᱠᱟᱫ ᱥᱮ ᱦᱚᱲ ᱜᱮ ᱵᱟᱝ ᱠᱚ ᱡᱚᱲᱟᱜ ᱠᱟᱱᱟ ᱠᱚ᱾ ᱫᱩᱠ ᱵᱩᱡᱷᱟᱹᱜᱼᱟ, ᱮᱱᱛᱮ ᱨᱮᱦᱚᱸ ᱪᱤᱠᱟᱹᱭᱟᱢ? ᱫᱩᱠ ᱢᱟ ᱫᱩᱠ ᱜᱮ ᱵᱩᱡᱷᱟᱹᱜ ᱠᱟᱱᱟ᱾ ᱤᱧ ᱢᱟ ᱟᱹᱰᱤ ᱫᱩᱠ ᱛᱮᱫ ᱜᱤᱧ ᱵᱩᱡᱷᱟᱹᱣ ᱠᱟᱫᱟ, ᱱᱩᱱᱟᱹᱜ ᱫᱩᱠ ᱤᱧ ᱵᱩᱡᱷᱟᱹᱣ ᱠᱟᱫᱟ᱾ ᱢᱤᱫ ᱥᱟᱞ ᱨᱮ ᱡᱟᱦᱟᱸ ᱠᱚᱨᱟᱣ ᱨᱮᱭᱟᱜ ᱫᱚᱨᱠᱟᱨ ᱛᱟᱦᱮᱸ ᱠᱟᱱᱟ, ᱚᱸᱰᱮ ᱠᱷᱚᱱᱟᱜ ᱠᱤᱪᱷᱩ ᱢᱟᱭᱱᱟᱥ ᱪᱟᱞᱟᱣ ᱠᱟᱱᱟ, ᱟᱨᱦᱚᱸ ᱱᱤᱛᱚᱜ ᱟᱨᱦᱚᱸ ᱯᱷᱤᱨ ᱢᱟᱭᱱᱟᱥ ᱠᱟᱱᱟ᱾ ᱢᱤᱫᱴᱟᱝ ᱜᱟᱹᱞᱛᱤ ᱠᱟᱨᱚᱱ ᱛᱮ, ᱜᱟᱹᱞᱛᱤ ᱫᱚᱧ ᱢᱟᱱᱟᱣ ᱠᱮᱫᱟ, ᱴᱷᱤᱠ ᱜᱮᱭᱟ, ᱜᱟᱹᱞᱛᱤ ᱛᱟᱦᱮᱸ ᱠᱟᱱᱟ, ᱪᱟᱵᱟ ᱟᱠᱟᱱᱟ, ᱚᱱᱟ ᱫᱚᱧ ᱥᱩᱫᱷᱟᱹᱨ ᱠᱮᱫᱟ, ᱴᱷᱤᱠ ᱜᱮᱭᱟ᱾ ᱢᱳᱵᱟᱭᱤᱞ ᱱᱟᱢᱵᱟᱨ ᱞᱟᱹᱭ ᱱᱤᱛᱚᱜ ᱞᱟᱹᱠᱛᱤ ᱤᱧᱟᱹᱜ ᱟᱭᱢᱟ ᱫᱤᱱ ᱠᱷᱚᱡᱚᱜ ᱠᱚ ᱢᱮᱭᱟ᱾ ᱟᱭᱢᱟ ᱫᱤᱱ ᱠᱷᱚᱱᱟᱜ ᱮᱢ ᱠᱷᱚᱡ ᱠᱟᱹᱫᱤᱧ ᱛᱟᱵᱚᱱᱟ᱾ ᱟᱪᱪᱷᱟ, ᱢᱟ ᱨᱟᱠᱟᱵ ᱢᱮ, ᱢᱟ ᱦᱟᱸᱜ ᱤᱧ ᱞᱟᱹᱭᱫᱟ᱾ 9641195293᱾ ᱦᱩᱭᱱᱟ ᱥᱮ ᱵᱟᱝ ᱦᱟᱸᱜ ᱞᱟᱹᱭ ᱛᱟᱞᱟᱝ ᱢᱮ᱾ ᱞᱟᱭᱤᱵᱷ ᱨᱮ ᱢᱟ ᱵᱟᱠᱚ ᱞᱟᱹᱭᱟ ᱠᱚ, ᱤᱧ ᱢᱟᱧ ᱞᱟᱹᱭᱫᱟ ᱮᱱᱛᱮ ᱨᱮᱦᱚᱸ᱾ ᱴᱷᱤᱠ ᱜᱮᱭᱟ, ᱪᱚᱞᱚ᱾ ᱢᱚᱱᱮ ᱠᱚ ᱠᱷᱟᱨᱟᱯ ᱪᱟᱵᱟ ᱵᱩᱡᱷᱟᱹᱜ ᱠᱟᱱᱟ᱾ ᱟᱪᱪᱷᱟ, ᱱᱟᱢᱵᱟᱨᱮᱢ ᱱᱳᱴ ᱠᱮᱫᱟ ᱥᱮ ᱵᱟᱝ ᱦᱟᱸᱜ? ᱟᱨ ᱞᱟᱹᱭ ᱛᱟᱞᱟᱝ ᱢᱮ᱾ ᱪᱟᱞᱟᱜ ᱫᱷᱤᱨᱮ 9641᱾ ᱯᱚᱱᱭᱟ ᱦᱩᱭ ᱠᱟᱱᱟ, 9641 195293᱾ ᱵᱟᱝᱞᱟ ᱛᱤᱧ ᱞᱟᱹᱭᱟᱢ ᱠᱟᱱᱟ ᱦᱟᱸᱜ᱾ ᱦᱩᱭ ᱠᱟᱱ ᱠᱷᱟᱱ ᱞᱟᱹᱭ ᱢᱮ ᱦᱟᱸᱜ, ᱟᱨ ᱵᱟᱝᱠᱷᱟᱱ ᱟᱨᱚ ᱫᱚᱦᱲᱟ ᱞᱟᱹᱭ ᱦᱩᱭᱩᱜᱼᱟ᱾ ᱱᱟᱢᱵᱟᱨ ᱛᱚ ᱵᱟᱹᱧ, ᱟᱨᱵᱤᱱᱫᱚ, ᱱᱟᱢᱵᱟᱨᱮᱢ ᱱᱳᱴ ᱠᱮᱫᱟ ᱥᱮ ᱵᱟᱝ, ᱞᱟᱹᱭ ᱛᱟᱞᱟᱝ ᱢᱮ᱾ ᱢᱚᱱᱮ ᱠᱚ ᱠᱷᱟᱨᱟᱯ ᱪᱟᱵᱟ ᱟᱠᱟᱱ ᱛᱤᱧᱟᱹ, ᱟᱹᱰᱤ ᱵᱟᱝ ᱴᱷᱤᱠ ᱜᱤᱧ ᱵᱩᱡᱷᱟᱹᱣ ᱮᱫᱟ᱾ ᱱᱟᱢᱵᱟᱨ ᱦᱩᱭᱱᱟ ᱥᱮ ᱵᱟᱝ ᱦᱟᱸᱜ ᱞᱟᱹᱭ ᱛᱟᱞᱟᱝ ᱢᱮ, ᱵᱟᱠᱷᱟᱱ ᱟᱨᱦᱚᱸ ᱫᱚᱦᱲᱟᱧ ᱞᱟᱹᱭᱫᱟ ᱦᱟᱸᱜ᱾ ᱦᱮᱸ ᱢᱟ, ᱴᱷᱤᱠ ᱜᱮᱭᱟ, ᱢᱤᱞᱟᱹᱣ ᱫᱟ᱾ ᱱᱚᱰᱮ ᱫᱚ ᱵᱟᱝ ᱦᱤᱡᱩᱜᱼᱟ, ᱚᱞ ᱞᱮᱠᱷᱟᱱᱮᱢ ᱯᱟᱞᱮᱱ ᱵᱟᱝ ᱦᱮᱡ ᱵᱟᱲᱟ ᱟᱠᱟᱱᱟ᱾ ᱞᱟᱭᱤᱵᱷ ᱠᱚᱢᱮᱱᱴ ᱨᱮᱫᱚ ᱦᱤᱡᱩᱜᱼᱟ ᱥᱮ ᱵᱟᱝ, ᱵᱟᱝ ᱦᱤᱡᱩᱜ ᱞᱮᱠᱟᱧ ᱵᱷᱟᱹᱵᱤᱛ ᱫᱟ᱾ ᱟᱨᱵᱤᱱᱫᱚ, ᱱᱟᱢᱵᱟᱨ ᱞᱟᱹᱭ ᱛᱟᱞᱟᱝ ᱢᱮ ᱢᱟ, ᱢᱤᱞᱟᱹᱣ ᱫᱟᱹᱧ ᱢᱟ᱾ ᱱᱟᱢᱵᱟᱨᱤᱧ ᱢᱤᱞᱟᱹᱣᱟ, ᱞᱟᱹᱭ ᱛᱟᱞᱟᱝ ᱢᱮ᱾ ᱟᱨᱦᱚᱸ ᱞᱟᱭᱤᱵᱷ ᱨᱮ ᱡᱟᱦᱟᱸᱭ ᱢᱮᱱᱟᱜ ᱯᱮ ᱛᱟᱵᱚᱱᱟ, ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ, ᱞᱟᱭᱤᱵᱷ ᱪᱮᱴ ᱠᱚᱨᱟᱣ ᱛᱟᱵᱚᱱ ᱯᱮ, ᱨᱚᱯᱚᱲᱟᱵᱚᱱ᱾ ᱟᱨ ᱤᱧ ᱫᱚ ᱪᱮᱫ ᱤᱧ ᱢᱮᱛᱟ ᱯᱮᱭᱟ, ᱞᱟᱭᱤᱵᱷ ᱨᱮ ᱦᱚᱲ ᱜᱮ ᱵᱟᱝ ᱠᱚ ᱦᱤᱡᱩᱜ ᱠᱟᱱ ᱛᱤᱧᱟ ᱠᱚ᱾ ᱥᱮᱛᱟᱜ ᱢᱟ 20 ᱢᱤᱱᱤᱴ ᱤᱧ ᱞᱟᱭᱤᱵᱷ ᱞᱮᱫᱟ, ᱦᱚᱲ ᱜᱮ ᱵᱟᱝ ᱠᱚ ᱥᱮᱴᱮᱨ ᱞᱮᱱᱟ, ᱢᱤᱫ ᱦᱚᱲ ᱦᱚᱸ ᱵᱟᱝ ᱠᱚ ᱥᱮᱴᱮᱨ ᱞᱮᱱᱟ᱾ ᱟᱹᱰᱤ ᱫᱩᱠᱤᱧ ᱵᱩᱡᱷᱟᱹᱣ ᱠᱮᱫᱟ᱾ ᱟᱨ ᱪᱮᱫ ᱤᱧ ᱢᱮᱱᱟ, ᱱᱤᱝᱠᱟᱹ ᱜᱮ ᱪᱟᱞᱟᱜ ᱠᱟᱱᱟ᱾ ᱟᱹᱰᱤ ᱫᱩᱠ ᱧᱚᱜ ᱫᱤᱱ ᱪᱟᱞᱟᱜ ᱠᱟᱱ ᱛᱤᱧᱟ, ᱵᱮᱥ ᱥᱟᱺᱦᱤᱡ ᱫᱚ ᱵᱟᱭ ᱪᱟᱞᱟᱜ ᱠᱟᱱ ᱛᱤᱧᱟ, ᱫᱩᱠ ᱧᱚᱜ᱾ ᱱᱤᱭᱟᱹ ᱦᱟᱯᱛᱟ ᱫᱚ ᱯᱩᱨᱟᱹᱴᱟ ᱜᱮ ᱱᱤᱝᱠᱟᱹ ᱜᱮ ᱪᱟᱞᱟᱜ ᱠᱟᱱᱟ᱾ ᱞᱟᱭᱤᱵᱷ ᱨᱮ ᱦᱚᱲ ᱠᱚ ᱡᱚᱲᱟᱣ ᱞᱮᱱᱠᱷᱟᱱ ᱛᱟᱣ ᱢᱤᱫ ᱵᱟᱨ ᱨᱚᱯᱚᱲ ᱠᱟᱛᱮ ᱢᱚᱱᱮ ᱠᱚ ᱜᱚᱴᱟ ᱜᱟᱱ ᱠᱚᱜᱼᱟ᱾ ᱞᱟᱭᱤᱵᱷ ᱨᱮᱦᱚᱸ ᱪᱮᱱᱮᱞ ᱴᱟᱜ ᱜᱮ ᱫᱩᱠ ᱠᱟᱱ ᱛᱤᱧᱟ, ᱪᱮᱱᱮᱞ ᱜᱮ ᱫᱩᱠ ᱨᱮ ᱠᱷᱟᱸᱡᱚ ᱟᱠᱟᱱᱟ᱾ ᱪᱮᱫ ᱮᱢ ᱞᱟᱹᱭᱟ, ᱪᱮᱱᱮᱞ ᱫᱩᱠ ᱠᱟᱱᱟ ᱢᱟᱱᱮ ᱤᱧ ᱦᱚᱧ ᱫᱩᱠ ᱠᱟᱱᱟ, ᱱᱤᱝᱠᱟᱹ ᱠᱟᱱᱟ ᱯᱚᱨᱤᱥᱛᱷᱤᱛᱤ᱾ ᱵᱷᱤᱰᱤᱭᱳ ᱠᱚᱦᱚᱸ, ᱞᱚᱝ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱚᱱᱟ ᱠᱟᱨᱚᱱ ᱫᱩᱠ ᱧᱚᱜ ᱜᱤᱧ ᱵᱩᱡᱷᱟᱹᱣ ᱠᱮᱫᱟ, ᱪᱮᱱᱮᱞ ᱠᱚᱨᱮ ᱦᱚᱸ ᱫᱩᱠ ᱮᱱᱟ᱾ ᱧᱮᱞ ᱢᱮ, ᱱᱟᱢᱵᱟᱨ ᱥᱟᱹᱦᱤ ᱜᱮᱭᱟ᱾ ᱟᱪᱪᱷᱟ ᱢᱟ, ᱧᱮᱞ ᱫᱟᱹᱧ ᱱᱟᱢᱵᱟᱨ᱾ ᱱᱟᱢᱵᱟᱨᱤᱧ ᱧᱮᱞ ᱮᱫᱟ, ᱢᱟ ᱵᱷᱮᱡᱟᱭ ᱢᱮ᱾ ᱱᱟᱢᱵᱟᱨ ᱵᱷᱮᱡᱟᱭ ᱢᱮ, ᱧᱮᱞ ᱫᱟ ᱦᱟᱸᱜ, ᱥᱟᱹᱦᱤ ᱜᱮᱭᱟ ᱥᱮ ᱜᱟᱞᱟᱛ ᱜᱮᱭᱟ ᱦᱟᱸᱜ, ᱤᱧ ᱧᱮᱞ ᱫᱟ᱾ ᱱᱟᱢᱵᱟᱨ ᱴᱩᱠᱩᱱ ᱵᱷᱮᱡᱟᱭ ᱢᱮ ᱢᱟ᱾ ᱟᱥᱟ ᱠᱚᱨᱟ ᱡᱟᱭ ᱥᱟᱹᱦᱤᱜᱼᱟ ᱦᱟᱸᱜ, ᱵᱟᱝ ᱜᱟᱞᱚᱛᱚᱜᱼᱟ᱾ 16 ᱢᱤᱱᱤᱴ ᱦᱩᱭᱮᱱ ᱛᱟᱵᱚᱱᱟ᱾ ᱦᱚᱲ ᱞᱟᱦᱟ ᱡᱮᱢᱚᱱ ᱞᱟᱭᱤᱵᱷ ᱤᱧ ᱞᱟᱲᱟ ᱞᱮᱠᱷᱟᱱ ᱜᱮ ᱟᱹᱰᱤ ᱜᱟᱱ ᱢᱮᱠᱥᱤᱢᱟᱢ ᱦᱚᱲ ᱠᱚ ᱦᱮᱡ ᱠᱚᱜᱼᱟ, ᱛᱤᱱᱟᱹᱜ ᱜᱟᱱ ᱦᱚᱲ ᱛᱟᱦᱮᱸ ᱫᱚᱨᱠᱟᱨ᱾ ᱱᱮᱛᱟᱨ ᱢᱟ ᱪᱤᱠᱟᱹ ᱠᱟᱱ ᱪᱚ, ᱚᱱᱮᱧ ᱞᱟᱹᱭ ᱠᱮᱫ ᱞᱮᱠᱟ, ᱪᱮᱱᱮᱞ ᱜᱮ ᱯᱩᱨᱟᱹ ᱞᱟᱛᱟᱨ ᱨᱮ, ᱡᱷᱚᱛᱚ ᱜᱨᱟᱯᱷ ᱞᱟᱛᱟᱨ ᱨᱮ ᱟᱬᱜᱚ ᱢᱮᱱᱟᱜᱼᱟ, ᱢᱟᱱᱮ ᱡᱷᱚᱛᱚ ᱠᱚ ᱟᱬᱜᱚ ᱪᱟᱵᱟ ᱟᱠᱟᱫ ᱛᱤᱧᱟᱹ ᱱᱩᱱᱟᱹᱜ᱾ ᱟᱥᱚᱞᱮ ᱜᱟᱹᱞᱛᱤ ᱫᱚ ᱡᱩᱫᱤᱭᱳ ᱛᱟᱦᱮᱸ ᱠᱟᱱᱟ, ᱜᱟᱹᱞᱛᱤ ᱢᱟᱧ ᱥᱩᱫᱷᱟᱹᱨ ᱟᱠᱟᱫ ᱛᱤᱧᱟᱹ, ᱴᱷᱤᱠ ᱜᱮᱭᱟ᱾ ᱮᱱᱛᱮ ᱨᱮᱦᱚᱸ ᱟᱫᱚ ᱱᱚᱣᱟ ᱫᱚ ᱦᱤᱥᱟᱹᱵ ᱨᱮᱫᱚ ᱱᱚᱝᱠᱟ ᱫᱚ ᱫᱷᱟᱠᱟ ᱮᱢ ᱵᱟᱝ ᱞᱟᱹᱠᱛᱤ ᱠᱟᱱᱟ᱾ ᱱᱚᱣᱟ ᱫᱚ ᱟᱹᱰᱤ ᱢᱟᱨᱟᱝ ᱢᱤᱫᱴᱟᱝ ᱫᱷᱟᱠᱟ ᱞᱮᱠᱟ ᱵᱩᱡᱷᱟᱹᱜ ᱠᱟᱱᱟ᱾ ᱱᱟᱣᱟ ᱦᱚᱲ ᱴᱷᱮᱱ ᱢᱟ ᱱᱚᱣᱟ ᱟᱹᱰᱤ ᱢᱟᱨᱟᱝ ᱢᱩᱥᱠᱤᱞ ᱧᱚᱜ ᱜᱮ ᱵᱩᱡᱷᱟᱹᱜ ᱠᱟᱱᱟ᱾ ᱮᱢᱱᱤ ᱛᱮᱜᱮ ᱟᱹᱰᱤ ᱠᱚᱢ ᱠᱟᱛᱮ ᱵᱷᱤᱭᱩᱡᱽ ᱠᱚ ᱪᱟᱞᱟᱜᱼᱟ ᱞᱚᱝ ᱵᱷᱤᱰᱤᱭᱳ, ᱥᱚᱨᱴ ᱵᱷᱤᱰᱤᱭᱳ ᱠᱚᱨᱮ᱾ ᱢᱤᱞᱤᱭᱚᱱ ᱨᱮᱢᱟ ᱵᱟᱭ ᱪᱟᱞᱟᱜ ᱜᱮᱭᱟ, ᱠᱮ ᱨᱮᱦᱚᱸ ᱠᱷᱩᱵ ᱠᱚᱢ ᱪᱟᱞᱟᱜᱼᱟ, ᱢᱤᱫ ᱵᱟᱨ ᱵᱷᱤᱰᱤᱭᱳ ᱠᱚᱜᱮ ᱪᱟᱞᱟᱜᱼᱟ᱾ ᱚᱱᱟ ᱵᱷᱤᱛᱟᱹᱨ ᱨᱮᱦᱚᱸ ᱡᱩᱫᱤ ᱱᱚᱝᱠᱟ ᱢᱤᱫᱴᱟᱝ ᱜᱟᱹᱞᱛᱤ, ᱜᱟᱹᱞᱛᱤ ᱢᱟ ᱦᱩᱭ ᱠᱟᱱᱟ, ᱚᱱᱟ ᱢᱟᱧ ᱥᱤᱠᱟᱹᱨᱚᱜ ᱠᱟᱱᱟ, ᱦᱩᱭ ᱠᱟᱱᱟ᱾ ᱟᱫᱚ ᱱᱚᱣᱟ ᱠᱚ ᱡᱤᱱᱤᱥ ᱦᱟᱯᱮ ᱛᱤᱱ ᱫᱤᱱ ᱛᱟᱦᱮᱱᱟ ᱱᱚᱣᱟ, ᱛᱟᱨᱯᱚᱨᱮ ᱦᱟᱸᱜ ᱠᱚ ᱥᱩᱫᱷᱟᱹᱨᱟᱠᱚ ᱥᱮ ᱪᱤᱠᱟᱹᱭᱟᱠᱚ, ᱟᱠᱚ ᱜᱮᱠᱚ ᱵᱟᱲᱟᱭᱟᱠᱚ᱾ ᱢᱩᱥᱠᱤᱞ ᱜᱤᱧ ᱵᱩᱡᱷᱟᱹᱣ ᱵᱟᱲᱟ ᱟᱠᱟᱫᱟ ᱫᱚᱢᱮ ᱜᱮ᱾ ᱡᱟᱹᱯᱤᱫ ᱠᱚᱦᱚᱸ ᱴᱷᱤᱠ ᱴᱷᱟᱠ ᱵᱟᱭ ᱦᱩᱭᱩᱜ ᱠᱟᱱᱟ, ᱱᱚᱣᱟ ᱜᱮ ᱪᱤᱱᱛᱟᱹ ᱦᱤᱡᱩᱜ ᱠᱟᱱᱟ ᱵᱟᱨ ᱵᱟᱨ᱾ ᱱᱤᱭᱟᱹ ᱦᱚᱯᱛᱟ ᱫᱚ ᱯᱩᱨᱟᱹᱴᱟ ᱜᱮ ᱵᱷᱤᱰᱤᱭᱳ ᱠᱚᱦᱚᱸ ᱴᱷᱤᱠ ᱥᱟᱺᱦᱤᱡ ᱦᱚᱸ ᱵᱟᱹᱧ ᱵᱮᱱᱟᱣ ᱫᱟᱲᱮᱭᱟᱫᱟ᱾ ᱫᱮᱠᱷᱤ ᱪᱮᱥᱴᱟ ᱦᱩᱭᱩᱜᱼᱟ, ᱪᱮᱫ ᱪᱤᱠᱟᱹ ᱜᱟᱱᱚᱜᱼᱟ ᱵᱟᱝ ᱜᱟᱱᱚᱜᱼᱟ, ᱧᱮᱞ ᱦᱩᱭᱩᱜᱼᱟ᱾ ᱱᱟᱢᱵᱟᱨ ᱵᱷᱮᱡᱟᱭ ᱢᱟ, ᱧᱮᱞ ᱫᱟ, ᱧᱮᱞ ᱢᱮ, ᱱᱟᱢᱵᱟᱨ ᱥᱟᱹᱦᱤ ᱜᱮᱭᱟ᱾ ᱵᱷᱮᱡᱟᱭ ᱢᱮ ᱱᱟᱢᱵᱟᱨ ᱦᱟᱸᱜ, ᱤᱧ ᱧᱮᱞ ᱫᱟ ᱦᱤᱡᱩᱜ ᱠᱟᱱᱟ ᱥᱮ ᱵᱟᱝ᱾ ᱠᱚᱢᱮᱱᱴ ᱠᱚᱦᱚᱸ ᱵᱚᱱᱫᱚᱭᱮᱱᱟ ᱥᱮ ᱪᱤᱠᱟᱹᱭᱮᱱᱟ? ᱟᱨᱵᱤᱱᱫᱚ, ᱢᱮᱱᱟᱢ ᱠᱷᱟᱱ ᱠᱚᱢᱮᱱᱴ ᱢᱮ, ᱟᱨ ᱱᱟᱢᱵᱟᱨ ᱵᱷᱮᱡᱟᱭ ᱢᱮ ᱢᱟ, ᱧᱮᱞ ᱫᱟ ᱥᱟᱹᱦᱤ ᱜᱮᱭᱟ ᱥᱮ ᱜᱚᱞᱚᱛ ᱠᱟᱱᱟ ᱦᱟᱸᱜ᱾ ᱟᱨᱵᱤᱱᱫᱚ, ᱢᱮᱱᱟᱢ ᱠᱷᱟᱱ ᱨᱤᱯᱞᱟᱭ ᱮᱢ ᱢᱮ᱾ ᱟᱨᱵᱤᱱᱫ᱾ ᱟᱹᱰᱤ ᱢᱟᱨᱟᱝ ᱯᱚᱨᱤᱥᱛᱷᱤᱛᱤ᱾ ᱱᱚᱛᱮ ᱢᱳᱵᱟᱭᱤᱞ ᱦᱚᱸᱧ ᱯᱟᱞᱴᱟᱣᱟᱹᱧ ᱵᱷᱟᱹᱵᱤ, ᱪᱮᱫ ᱠᱚᱪᱚ ᱪᱤᱱᱛᱟᱹ ᱠᱚ ᱦᱮᱡ ᱟᱹᱧ ᱠᱟᱱᱟ, ᱟᱡᱮ ᱵᱟᱡᱮ ᱪᱤᱱᱛᱟᱹ ᱠᱚᱦᱚᱸ᱾ ᱟᱨᱵᱤᱱᱫᱚ, ᱠᱚᱢᱮᱱᱴ ᱢᱮ ᱢᱮᱱᱟᱢ ᱠᱷᱟᱱ, ᱱᱟᱢᱵᱟᱨ ᱥᱟᱹᱦᱤ ᱠᱟᱱᱟ ᱥᱮ ᱵᱟᱝ ᱵᱷᱮᱡᱟᱭ ᱢᱮ, ᱢᱟᱧ ᱧᱮᱞ ᱮᱫᱟ᱾ ᱟᱨ ᱵᱟᱝᱠᱷᱟᱱ ᱢᱮᱱᱟᱢ ᱠᱷᱟᱱ ᱨᱤᱯᱞᱟᱭ ᱮᱢ ᱢᱮ ᱢᱤᱱᱟᱹᱧᱟ ᱢᱮᱱᱛᱮ, ᱟᱨ ᱫᱚᱦᱲᱟᱧ ᱞᱟᱹᱭ ᱛᱟᱢᱟ᱾ ᱢᱮᱞᱟᱣ ᱞᱟᱹᱭ ᱢᱮ, ᱞᱟᱥᱴ ᱪᱮᱱᱥ ᱮᱢᱟᱹᱧ᱾ ᱢᱤᱫ ᱫᱷᱟᱣ ᱞᱟᱹᱭ, ᱞᱟᱥᱴ ᱪᱟᱱᱥ ᱮᱢᱟᱹᱧ ᱢᱮ ᱥᱮ ᱪᱮᱫ? ᱟᱪᱪᱷᱟ ᱢᱟ, ᱧᱮᱞ ᱢᱮ, ᱢᱤᱫ ᱵᱷᱮᱜᱟᱨ ᱵᱷᱮᱜᱟᱨᱤᱧ ᱞᱟᱹᱭᱫᱟ, ᱦᱮᱸ? 9 ᱟᱨ 6, 41, 19, 52, 93᱾ ᱟᱨᱵᱤᱱᱫᱚ ᱪᱟᱞᱟᱣᱱᱟ, ᱢᱤᱞᱟᱹᱣ ᱠᱮᱫᱟᱢ ᱥᱮ ᱵᱟᱝ ᱦᱩᱭ ᱞᱮᱱᱟ? ᱰᱤᱥᱠᱨᱤᱯᱥᱚᱱ ᱨᱮ ᱰᱟᱞᱟᱣ ᱤᱧ ᱫᱤᱱᱤᱧ ᱵᱷᱟᱹᱵᱤᱛ ᱫᱟ, ᱵᱟᱹᱧ ᱰᱟᱞᱟᱣ ᱠᱟᱫᱟ᱾ ᱚᱸᱰᱮ ᱦᱚᱸ ᱞᱟᱭᱤᱵᱷ ᱨᱮ ᱞᱟᱹᱭ ᱵᱟᱝ ᱦᱩᱭ ᱠᱚᱜᱼᱟ᱾ ᱛᱮᱦᱮᱧ ᱫᱚ ᱥᱟᱹᱨᱤ ᱥᱟᱹᱨᱤ ᱜᱮ ᱰᱟᱞᱟᱣ ᱩᱛᱟᱹᱨᱟ᱾ ᱤᱱᱟᱹ ᱦᱤᱞᱳᱜ ᱦᱚᱸ ᱠᱮᱴᱮᱡ ᱠᱚᱲᱟ ᱴᱩ ᱥᱟᱝ ᱦᱚᱸ ᱱᱟᱢᱵᱟᱨ ᱮᱯᱮᱢ ᱪᱟᱯᱟᱞ ᱨᱮᱭᱟᱜ ᱠᱟᱛᱷᱟ ᱛᱟᱦᱮᱸ ᱠᱟᱱᱟ, ᱵᱟᱝ ᱦᱩᱭ ᱞᱮᱱᱟ᱾ ᱤᱧ ᱦᱚᱸ ᱩᱱᱟᱹᱜ ᱪᱮᱫ ᱠᱚᱨᱮ ᱪᱚᱧ ᱡᱷᱟᱢᱮᱞᱟᱭᱮᱱᱟ᱾ ᱛᱮᱦᱮᱧ ᱫᱚ ᱥᱟᱹᱨᱤᱜᱤᱧ ᱰᱟᱞᱟᱣ ᱩᱛᱟᱹᱨ ᱠᱟᱜᱼᱟ᱾ ᱵᱟᱹᱧ ᱰᱟᱞᱟᱣ ᱠᱟᱫᱟ᱾ ᱚᱸᱰᱮ ᱰᱟᱞᱟᱣ ᱞᱮᱠᱷᱟᱱ ᱵᱷᱟᱜᱮᱜᱼᱟ, ᱢᱤᱫᱴᱟᱝ ᱨᱚᱯᱚᱲ ᱠᱚᱦᱚᱸ ᱴᱷᱤᱠ ᱴᱷᱟᱠ ᱦᱩᱭᱩᱜᱼᱟ᱾ ᱟᱹᱰᱤ ᱢᱩᱥᱠᱤᱞ ᱜᱮ, ᱪᱮᱫ ᱠᱚᱪᱚ ᱪᱮᱫ ᱠᱚᱪᱚ ᱵᱚᱦᱚᱜ ᱵᱟᱹᱲᱤᱡ ᱪᱟᱵᱟ ᱟᱠᱟᱱ ᱛᱤᱧᱟᱹ᱾ ᱵᱮᱥ ᱜᱮ ᱵᱟᱹᱧ ᱵᱩᱡᱷᱟᱹᱣ ᱮᱫᱟ᱾ ᱦᱩᱭ ᱠᱟᱱᱟ ᱥᱮ ᱵᱟᱝ ᱟᱨᱵᱤᱱ ᱫᱚ ᱵᱟᱲᱟᱭ ᱦᱚᱪᱚᱧ ᱛᱟᱞᱟᱝ ᱢᱮ ᱦᱟᱸᱜ᱾ ᱞᱟᱭᱤᱵᱷ ᱠᱷᱚᱱ ᱩᱰᱩᱠ ᱠᱟᱛᱮ ᱠᱚᱞᱟᱹᱧ ᱢᱮ᱾ ᱢᱮᱱᱟᱜ ᱢᱮᱭᱟ ᱥᱮ ᱫᱟᱹᱲ ᱪᱟᱵᱟ ᱠᱮᱫᱟ ᱠᱚ ᱦᱟᱸᱜ᱾ ᱟᱨᱵᱤᱱ ᱫᱚ ᱦᱩᱭᱱᱟ ᱥᱮ ᱵᱟᱝ ᱞᱟᱹᱭ ᱢᱮ, ᱠᱷᱚᱵᱚᱨ ᱮᱢᱟᱹᱧ ᱛᱟᱞᱟᱝ ᱢᱮ, ᱨᱤᱯᱞᱟᱭ ᱮᱢ ᱢᱮ᱾ ᱟᱨᱵᱤᱱ ᱫᱚ ᱢᱮᱱᱟᱢ ᱠᱷᱟᱱ ᱨᱤᱯᱞᱟᱭ ᱮᱢ ᱢᱮ᱾ ᱦᱚᱲ ᱜᱮ ᱵᱟᱹᱱᱩᱜ ᱠᱚᱫᱚ, ᱚᱠᱚᱭ ᱫᱚ ᱨᱤᱯᱞᱟᱭ ᱮᱢᱟᱭ? चांदनी कहाँ कोई चीज़ दिल का कोई। ᱟᱨᱵᱤᱱ ᱫᱚ ᱢᱮᱱᱟᱢ ᱛᱟᱵᱚᱱ ᱠᱷᱟᱱ ᱨᱤᱯᱞᱟᱭ ᱮᱢ ᱢᱮ᱾ ᱟᱨᱵᱤᱱ ᱫᱚ ᱨᱤᱯᱞᱟᱭ ᱢᱟ ᱮᱢ ᱢᱮ, ᱢᱤᱫ ᱫᱷᱟᱣ ᱞᱟᱹᱭ ᱢᱮ, ᱡᱟᱥᱴ ᱪᱟᱱᱥ ᱤᱢᱟᱹᱧ ᱢᱮ᱾ ᱛᱮᱦᱮᱧ ᱫᱩᱧ ᱰᱟᱞᱟᱣᱟ, ᱰᱤᱥᱠᱨᱤᱯᱥᱚᱱ ᱨᱮᱜᱮᱧ ᱰᱟᱞᱟᱣ ᱠᱟᱜᱼᱟ ᱦᱟᱸᱜ᱾ ᱦᱟᱱᱮ ᱢᱤᱫ ᱫᱤᱱ ᱦᱚᱸ ᱚᱱᱠᱟ ᱜᱤᱧ ᱞᱟᱹᱭ ᱠᱮᱫᱟ, ᱵᱟᱹᱧ ᱰᱟᱞᱟᱣ ᱠᱟᱫᱟ ᱦᱟᱸᱜ, ᱤᱧ ᱰᱟᱞᱟᱣ ᱫᱟ ᱛᱮᱦᱮᱧ ᱫᱚ᱾ ᱟᱨ ᱟᱨᱵᱤᱱ ᱫᱚ ᱢᱮᱱᱟᱢ ᱠᱷᱟᱱ ᱨᱤᱯᱞᱟᱭ ᱢᱮ, ᱨᱤᱯᱞᱟᱭ ᱢᱮ᱾ ᱦᱚᱲ ᱢᱟ ᱵᱟᱹᱱᱩᱜ ᱠᱚᱜᱮᱭᱟ᱾ हमने तुमसे प्यार हो गया गा तेरे। ᱫᱟᱬᱟ ᱵᱟᱲᱟ ᱛᱟᱵᱚᱱ ᱜᱤᱧ, ᱪᱤᱠᱟᱹᱭᱟ ᱢᱟᱥᱮ ᱞᱟᱹᱭ ᱢᱮ? ᱞᱟᱭᱤᱵᱷ ᱨᱮᱦᱚᱸ ᱦᱚᱲ ᱵᱟᱹᱱᱩᱜ ᱠᱚ ᱛᱟᱵᱚᱱᱟ᱾ ᱟᱨ ᱢᱤᱫ ᱜᱷᱟᱹᱲᱤ ᱛᱟᱦᱮᱸ ᱵᱟᱲᱟ ᱠᱟᱛᱮᱫ ᱦᱟᱸᱜ ᱚᱱᱛᱮ ᱢᱮᱨᱚᱢ ᱠᱚᱜᱮᱧ ᱧᱮᱞ ᱵᱟᱲᱟ ᱞᱮᱠᱚ ᱛᱤᱧ ᱜᱮ᱾ ᱚᱠᱟ ᱥᱮᱫ ᱠᱚ ᱪᱟᱣ ᱠᱟᱱᱟ ᱠᱚ, ᱦᱟᱱᱟ ᱠᱚᱨᱮ ᱠᱚ ᱛᱟᱦᱮᱱ ᱠᱟᱱᱟ ᱥᱮ ᱪᱤᱠᱟᱹᱜ ᱠᱟᱱᱟ ᱠᱚ᱾ ᱵᱟᱲᱜᱮ ᱠᱚᱨᱮ ᱜᱮᱠᱚ ᱟᱹᱛᱤᱧ, ᱠᱟᱹᱴᱤᱡ ᱠᱟᱹᱴᱤᱡ ᱢᱮᱨᱚᱢ ᱠᱚ ᱢᱮᱱᱟᱜ ᱠᱚᱣᱟ᱾ ᱠᱚᱢᱮᱱᱴ ᱠᱚᱜᱮ, ᱟᱞᱮ ᱵᱟᱹᱭᱦᱟᱹᱲ ᱫᱚ ᱯᱩᱨᱟᱹᱴᱟ ᱠᱚ ᱨᱚᱦᱚᱭ ᱪᱟᱵᱟ ᱠᱮᱫᱟ ᱠᱚ ᱱᱚᱜᱼᱚᱭ᱾ ᱢᱤᱫ ᱫᱤᱱᱤᱧ ᱩᱫᱩᱜ ᱟᱵᱚᱱᱟ, ᱵᱞᱚᱜ ᱵᱷᱤᱰᱤᱭᱳ ᱵᱮᱱᱟᱣ ᱠᱟᱛᱮ ᱤᱧ ᱪᱟᱞᱟᱜᱼᱟ ᱦᱟᱸᱜ᱾ ᱟᱨ ᱵᱟᱹᱭᱦᱟᱹᱲ ᱨᱮ ᱪᱮᱫ ᱞᱮᱠᱟ ᱥᱤᱛᱩᱝ ᱫᱤᱱ ᱨᱮᱱᱟᱜ ᱦᱩᱲᱩ ᱠᱚᱠᱚ ᱨᱚᱦᱚᱭ ᱠᱮᱫᱟ ᱠᱚ, ᱚᱱᱟ ᱠᱚᱦᱚᱸᱧ ᱩᱫᱩᱜ ᱟᱵᱚᱱᱟ ᱦᱟᱸᱜ᱾ ᱟᱨ ᱱᱚᱜᱼᱚᱭ ᱯᱩᱨᱟᱹ ᱟᱨ ᱢᱤᱫ ᱦᱚᱯᱛᱟ ᱞᱮᱠᱟ ᱠᱷᱟᱱ ᱜᱮᱠᱚ ᱠᱚᱢᱯᱞᱤᱴ ᱪᱟᱵᱟᱭᱟᱠᱚ, ᱜᱚᱴᱟ ᱠᱚ ᱨᱚᱦᱚᱭ ᱪᱟᱵᱟᱭᱮᱫᱟ᱾ ᱦᱩᱲᱩ ᱨᱚᱦᱚᱭ, ᱟᱞᱮ ᱱᱚᱛᱮ ᱢᱟ ᱦᱩᱲᱩ ᱨᱚᱦᱚᱭ ᱪᱟᱞᱟᱜ ᱠᱟᱱᱟ ᱠᱟᱹᱢᱤ, ᱟᱨ ᱡᱷᱚᱛᱚ ᱠᱚ ᱨᱚᱦᱚᱭ ᱡᱩᱱᱩᱜ ᱠᱟᱱᱟ ᱠᱚ᱾ ᱟᱞᱮ ᱦᱚᱸᱞᱮ ᱨᱚᱦᱚᱭ ᱠᱟᱣᱱᱟ ᱵᱟᱨᱭᱟ ᱜᱟᱱ ᱡᱚᱢ ᱞᱟᱹᱜᱤᱫ᱾ ᱟᱨ ᱱᱚᱣᱟ ᱥᱩᱨᱥᱟᱹ ᱧᱮᱞ ᱧᱮᱞ ᱛᱮᱜᱮ ᱵᱟᱦᱟ ᱠᱷᱚᱱᱟᱜ ᱛᱩᱲᱤ, ᱡᱟᱦᱟᱸ ᱟᱞᱮ ᱱᱚᱛᱮ ᱫᱚ ᱥᱩᱨᱥᱟᱹ ᱜᱮ ᱵᱟᱹᱲᱛᱤ ᱠᱚ ᱞᱟᱹᱭᱟ ᱠᱚ, ᱧᱮᱞ ᱧᱮᱞ ᱛᱮᱜᱮ ᱱᱚᱣᱟ ᱦᱚᱸ ᱦᱩᱭᱮᱱᱟ᱾ ᱟᱨ ᱢᱤᱫᱴᱟᱝ ᱵᱚᱫᱢᱟᱥᱤ ᱢᱮᱨᱚᱢ ᱢᱮᱱᱟᱭ ᱛᱟᱵᱚᱱᱟ, ᱥᱩᱫᱷᱩ ᱱᱚᱰᱮ ᱜᱮ ᱵᱚᱞᱚᱱᱟᱭ᱾ ᱠᱚᱯᱤ ᱢᱟ ᱦᱩᱭ ᱩᱛᱟᱹᱨ ᱟᱠᱟᱱᱟ, ᱱᱚᱜᱼᱚᱭ ᱟᱹᱠᱷᱨᱤᱧ ᱪᱟᱞᱟᱜ ᱠᱟᱱᱟ᱾ ᱱᱚᱰᱮ ᱢᱤᱫᱴᱟᱝ ᱵᱚᱫᱢᱟᱥ ᱢᱮᱨᱚᱢ ᱢᱮᱱᱟᱭ ᱛᱟᱵᱚᱱᱟ, ᱥᱩᱫᱷᱩ ᱱᱚᱰᱮ ᱜᱮ ᱦᱤᱡᱩᱜ ᱟᱭ, ᱟᱹᱛᱤᱧᱟᱭ᱾ ᱪᱟ, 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 ᱪᱟ᱾ ᱪᱟ, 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 ᱪᱟ᱾ ᱪᱟ᱾ ᱚᱲᱟᱜ ᱵᱟᱲᱜᱮ ᱨᱮ ᱡᱩᱫᱤ ᱦᱚᱸᱜᱼᱚᱭ ᱦᱚᱛᱚᱫ ᱠᱚᱠᱚ ᱤᱭᱟᱹ ᱠᱟᱫᱟ, ᱡᱚᱢ ᱢᱟᱭ᱾ ᱱᱩᱠᱩ ᱠᱤ ᱵᱷᱟᱜᱮ ᱠᱚ ᱫᱚᱦᱚᱧᱟ ᱠᱚ? ᱪᱮᱫ? ᱥᱤᱛᱩᱝ ᱠᱟᱫᱟᱭ᱾ ᱦᱩᱨ, ᱦᱩᱨ, ᱪᱚ, ᱪᱚ, ᱪᱚ᱾ ᱪᱟ, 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 ᱪᱟ᱾ आप लोग कमेंट कीजिए और चैनल पे नया है तो सब्सक्राइब कर लीजिए। और हम बकरी चरा रहा है, ᱢᱤᱫᱴᱟᱝ बकरी का ᱟᱫ हो गया नहीं, इधर आ गया था, हम उसको भगाने के लिए आया था और उधर खेती बाड़ी में घुस गया। सब्जी का खेती है, उधर घुस गया, वही बकरी को मैं भगा के ले जा रहा हूँ। ये देख लीजिए। और इधर छोटा छोटा बकरी है और ये वाला है। ᱟᱹᱰᱤ ᱥᱟᱺᱜᱤᱧ ᱪᱟᱞᱟᱣᱱᱟ, ᱩᱞᱴᱟᱹ ᱯᱟᱞᱴᱟ ᱟᱠᱟᱱᱟ ᱛᱟᱦᱚᱞᱮ᱾ ᱟᱪᱪᱷᱟ, ᱟᱨᱵᱤᱱᱫᱚ, ᱢᱤᱫᱴᱟᱝ ᱠᱟᱛᱷᱟᱧ ᱞᱟᱹᱭᱟᱢ ᱛᱟᱞᱟᱝᱟ ᱦᱟᱸᱜ᱾ ᱱᱟᱥᱮᱱᱟᱜ ᱠᱟᱹᱴᱤᱡ ᱪᱩᱞᱩᱝ ᱢᱮᱱᱟᱢ ᱛᱟᱞᱟᱝ ᱠᱷᱟᱱ ᱟᱸᱡᱚᱢ ᱛᱟᱞᱟᱝ ᱢᱮ᱾ ᱟᱨᱵᱤᱱᱫᱚ ᱵᱷᱟᱭ, ᱱᱟᱢᱵᱟᱨ ᱫᱚ ᱩᱞᱴᱟᱹ ᱯᱟᱞᱴᱟ ᱟᱠᱟᱱᱟ, ᱴᱷᱤᱠ ᱜᱮᱭᱟ, ᱠᱳᱭ ᱵᱟᱛ ᱵᱟᱝ ᱠᱟᱱᱟ, ᱦᱚᱭᱛᱳ ᱵᱷᱩᱞ ᱵᱷᱟᱞ ᱪᱟᱞᱟᱣ ᱟᱠᱟᱱᱟ᱾ ᱟᱪᱪᱷᱟ, ᱤᱧ ᱛᱮᱦᱮᱧ ᱰᱮᱥᱠᱨᱤᱯᱥᱚᱱ ᱨᱮᱧ ᱰᱟᱞᱟᱣ ᱮᱫᱟ, ᱪᱮᱱᱮᱞ ᱨᱮᱱᱟᱜ ᱰᱮᱥᱠᱨᱤᱯᱥᱚᱱ ᱨᱮ ᱦᱟᱸᱜ ᱱᱟᱢᱵᱟᱨᱤᱧ ᱰᱟᱞᱟᱣ ᱮᱫᱟ, ᱚᱸᱰᱮ ᱛᱮᱦᱮᱧ ᱫᱚᱧ ᱮᱢ ᱮᱫᱟ ᱥᱟᱹᱨᱤ ᱥᱟᱹᱨᱤ ᱦᱟᱸᱜ᱾ ᱟᱨ ᱩᱱᱫᱤᱱ ᱜᱤᱧ ᱞᱟᱹᱭ ᱠᱟᱫᱟ ᱦᱟᱸᱜ, ᱵᱟᱹᱧ ᱮᱢ ᱠᱟᱫᱟ, ᱛᱮᱦᱮᱧ ᱫᱚᱧ ᱮᱢ ᱮᱫᱟ ᱦᱟᱸᱜ᱾ ᱤᱧ ᱞᱟᱭᱤᱵᱷ ᱠᱷᱚᱱᱤᱧ ᱩᱰᱩᱠ ᱞᱮᱱᱠᱷᱟᱱ ᱜᱮ ᱛᱩᱨᱚᱱᱛ ᱪᱮᱠ ᱢᱮ, ᱦᱮᱸ᱾ ᱪᱮᱱᱮᱞ ᱨᱮᱱᱟᱜ ᱰᱤᱥᱠᱨᱤᱯᱥᱚᱱ ᱨᱮᱧ ᱮᱢ ᱠᱟᱜ ᱠᱟᱱᱟ ᱱᱟᱢᱵᱟᱨ᱾ ᱟᱨᱵᱤᱱᱫᱚ ᱢᱮᱱᱟᱢ ᱠᱷᱟᱱ ᱨᱤᱯᱞᱟᱭ ᱢᱮ, ᱩᱞᱴᱟᱹ ᱯᱟᱞᱴᱟ ᱟᱠᱟᱱᱟ ᱱᱟᱢᱵᱟᱨ ᱛᱟᱦᱚᱞᱮ᱾ ᱤᱭᱩᱯᱤ ᱨᱮ ᱪᱟᱞᱟᱣ ᱠᱟᱱᱟ ᱢᱟᱱᱮ ᱟᱹᱰᱤ ᱢᱩᱥᱠᱤᱞ ᱜᱮ᱾ ᱦᱮᱸ, ᱨᱚᱲ ᱛᱟᱞᱟᱝ ᱢᱮ᱾ ᱞᱟᱹᱭᱫᱟᱹᱧ, ᱪᱮᱱᱮᱞ ᱨᱮᱱᱟᱜ ᱰᱤᱥᱠᱨᱤᱯᱥᱚᱱ ᱨᱮ ᱱᱟᱢᱵᱟᱨᱤᱧ ᱰᱟᱞᱟᱣ ᱫᱟ ᱦᱟᱸᱜ, ᱞᱟᱭᱤᱵᱷ ᱠᱷᱚᱱ ᱩᱰᱩᱠ ᱥᱟᱶ ᱛᱮᱜᱮᱧ ᱰᱟᱞᱟᱣ ᱫᱟ᱾ ᱚᱸᱰᱮᱧ ᱫᱚᱦᱚᱭᱮᱫᱟ ᱱᱟᱢᱵᱟᱨ, ᱤᱧᱟᱹᱜ ᱱᱟᱢᱵᱟᱨᱤᱧ ᱫᱚᱦᱚᱭᱮᱫᱟ, ᱚᱸᱰᱮ ᱠᱷᱚᱱ ᱦᱟᱸᱜ ᱦᱟᱛᱟᱣ ᱢᱮ, ᱦᱮᱸ᱾ ᱟᱨ ᱱᱚᱰᱮ ᱢᱟ ᱮᱠᱪᱩᱭᱮᱞᱤ ᱵᱟᱝ ᱞᱟᱹᱭ ᱞᱮᱠᱷᱟᱱ ᱜᱮ ᱵᱮᱴᱟᱨ ᱠᱚᱜᱼᱟ, ᱮᱱᱛᱮ ᱨᱮᱦᱚᱸ ᱵᱟᱝ ᱞᱟᱹᱭ ᱜᱮ ᱵᱮᱥᱟ᱾ ᱱᱚᱰᱮ ᱫᱚ ᱦᱟᱸᱜ ᱱᱚᱣᱟ ᱞᱟᱭᱤᱵᱷ ᱵᱷᱤᱰᱤᱭᱳ ᱢᱟ ᱛᱟᱦᱮᱱᱟ ᱦᱟᱸᱜ, ᱯᱩᱨᱟᱹ ᱯᱟᱵᱽᱞᱤᱠ ᱩᱛᱟᱹᱨᱚᱜᱼᱟ᱾ ᱟᱫᱚ ᱪᱮᱱᱮᱞ ᱨᱮᱱᱟᱜ ᱰᱤᱥᱠᱨᱤᱯᱥᱚᱱ ᱨᱮ ᱦᱟᱸᱜ ᱤᱧ ᱰᱟᱞᱟᱣ ᱫᱟ, ᱞᱟᱭᱤᱵᱷ ᱠᱷᱚᱱ ᱩᱰᱩᱠ ᱥᱟᱶ ᱛᱮᱜᱮ ᱦᱟᱸᱜ᱾ ᱟᱨ ᱦᱚᱲ ᱢᱟ ᱵᱟᱹᱱᱩᱜ ᱠᱚᱜᱮ ᱦᱟᱸᱜ, ᱤᱧ ᱟᱹᱰᱤ ᱞᱚᱜᱚᱱ ᱜᱮ ᱦᱟᱸᱜ ᱤᱧ ᱩᱰᱩᱠᱚᱜ ᱠᱟᱱᱟ, ᱞᱟᱭᱤᱵᱷ ᱤᱧ ᱵᱚᱱᱫ ᱫᱟ᱾ ᱟᱨ ᱞᱟᱭᱤᱵᱷ ᱵᱚᱱᱫ ᱥᱟᱶ ᱥᱟᱶ ᱛᱮᱜᱮ ᱤᱧᱤᱧ ᱚᱸᱰᱮᱧ ᱫᱚᱦᱚᱭᱮᱫᱟ ᱦᱟᱸᱜ ᱠᱷᱟᱡ, ᱪᱮᱱᱮᱞ ᱰᱤᱥᱠᱨᱤᱯᱥᱚᱱ ᱨᱮᱜᱮ ᱦᱟᱸᱜ ᱤᱧ ᱱᱟᱢᱵᱟᱨᱤᱧ ᱰᱟᱞᱟᱣ ᱠᱟᱜ ᱠᱟᱱᱟ, ᱚᱸᱰᱮ ᱪᱮᱠ ᱛᱟᱞᱟᱝ ᱢᱮ, ᱦᱮᱸ, ᱚᱸᱰᱮᱧ ᱫᱚᱦᱚᱭᱮᱫᱟ᱾ ᱟᱨ ᱞᱟᱭᱤᱵᱷ ᱨᱮᱫᱚ ᱪᱤᱠᱟᱹᱜ ᱠᱟᱱᱟ, ᱟᱥᱚᱞᱮ ᱯᱟᱵᱽᱞᱤᱠ ᱩᱛᱟᱹᱨ ᱨᱮ ᱛᱟᱦᱮᱱᱟ ᱦᱟᱸᱜ ᱟᱹᱰᱤᱜᱟᱱ᱾ ᱟᱫᱚ ᱯᱷᱳᱱ ᱫᱟᱠᱚ ᱫᱚᱢᱮ ᱜᱮ ᱦᱟᱸᱜ, ᱟᱫᱚ ᱢᱟᱱᱮ ᱞᱟᱹᱠᱛᱤ ᱠᱷᱟᱱ ᱫᱚ ᱴᱷᱤᱠ ᱜᱮᱭᱟ, ᱠᱤᱪᱷᱩ ᱠᱤᱪᱷᱩ ᱫᱚ ᱵᱚᱫᱢᱟᱥᱤ ᱴᱟᱭᱤᱯ ᱦᱚᱸᱠᱚ ᱯᱷᱳᱱ ᱫᱟᱠᱚ᱾ ᱢᱟᱲᱟᱝ ᱫᱷᱟᱣ ᱱᱚᱝᱠᱟ ᱞᱟᱭᱤᱵᱷ ᱨᱮ ᱢᱤᱫ ᱫᱷᱟᱣ ᱤᱧ ᱞᱟᱹᱭ ᱞᱮᱫᱟ, ᱠᱤᱪᱷᱩ ᱜᱟᱱ ᱠᱚ ᱨᱤᱥᱤᱵᱷ ᱞᱮᱫᱟ ᱠᱚ, ᱟᱹᱰᱤ ᱜᱟᱱ ᱦᱚᱲ ᱢᱮᱱᱟᱜ ᱠᱚᱣᱟ, ᱢᱟᱱᱮ ᱞᱟᱹᱠᱛᱤ ᱞᱮᱠᱟ ᱫᱚ ᱵᱟᱝ, ᱵᱩᱜᱤ ᱵᱟᱹᱲᱤᱡ ᱨᱚᱯᱚᱲ ᱞᱟᱹᱜᱤᱫ ᱛᱮᱫᱚ ᱴᱷᱤᱠ ᱜᱮᱭᱟ᱾ ᱟᱨ ᱠᱤᱪᱷᱩ ᱠᱤᱪᱷᱩ ᱵᱟᱠᱚ ᱢᱮᱛᱟ ᱠᱚᱣᱟ ᱪᱷᱟᱹᱯᱨᱤ ᱠᱚᱦᱚᱸ, ᱥᱟᱹᱨᱤ ᱜᱮ ᱛᱤᱧ ᱟᱢ ᱢᱮ ᱱᱟᱢᱵᱟᱨ᱾ ᱦᱮᱸ, ᱛᱮᱦᱮᱧ ᱫᱚᱧ ᱫᱚᱦᱚ ᱠᱟᱜ ᱠᱟᱱᱟ ᱞᱟᱭᱤᱵᱷ ᱩᱰᱩᱠ ᱥᱟᱶ ᱥᱟᱶ ᱛᱮᱜᱮ᱾ ᱟᱪᱪᱷᱟ, ᱜᱩᱰ ᱢᱚᱨᱱᱤᱝ, ᱡᱚᱦᱟᱨ᱾ ᱡᱤᱭᱟᱹᱞ ᱡᱷᱟᱨᱱᱟ, ᱜᱩᱰ ᱢᱚᱨᱱᱤᱝ, ᱡᱚᱦᱟᱨ ᱫᱟᱫᱟ᱾ ᱦᱮᱸ, ᱡᱚᱦᱟᱨ ᱜᱮ, ᱞᱟᱭᱤᱠ ᱰᱟᱱ, ᱟᱭᱢᱟ ᱥᱟᱨᱦᱟᱣ᱾ ᱟᱨ ᱪᱮᱫ ᱞᱮᱠᱟ ᱢᱮᱱᱟᱜ ᱢᱮᱭᱟ, ᱞᱟᱹᱭ ᱛᱟᱵᱚᱱ ᱢᱮ᱾ ᱟᱨ ᱟᱨᱵᱤᱱ ᱫᱚᱧ ᱞᱟᱹᱭᱫᱟ, ᱞᱟᱭᱤᱵᱷ ᱩᱰᱩᱠ ᱥᱟᱶ ᱥᱟᱶ ᱛᱮᱜᱮ ᱦᱟᱸᱜ ᱚᱸᱰᱮ ᱱᱟᱢᱵᱟᱨᱤᱧ ᱫᱚᱦᱚᱭᱮᱫᱟ, ᱚᱸᱰᱮ ᱠᱷᱚᱱᱟᱜ ᱮᱰᱡᱟᱥᱴ ᱢᱮ᱾ ᱪᱮᱱᱮᱞ ᱨᱮᱱᱟᱜ ᱰᱤᱥᱠᱨᱤᱯᱥᱚᱱ ᱨᱮᱜᱮ ᱦᱟᱸᱜ ᱤᱧ ᱫᱚᱦᱚ ᱠᱟᱜ ᱠᱟᱱᱟ, ᱰᱤᱥᱠᱨᱤᱯᱥᱚᱱ ᱨᱮᱜᱮ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱡᱷᱚᱛᱚ ᱜᱮ ᱱᱟᱯᱟᱭ ᱜᱮᱭᱟᱞᱮ, ᱤᱧ ᱜᱤᱧ ᱫᱩᱠ ᱠᱟᱱᱟ, ᱵᱷᱟᱜᱮ ᱵᱟᱹᱧ ᱵᱩᱡᱷᱟᱹᱣ ᱮᱫᱟ᱾ ᱥᱮᱛᱟᱜ ᱦᱚᱸ ᱢᱤᱫ ᱜᱷᱟᱹᱲᱤᱧ ᱞᱟᱭᱤᱵᱷ ᱞᱮᱫᱟ, ᱦᱚᱲ ᱜᱮ ᱵᱟᱝ ᱠᱚ ᱥᱮᱴᱮᱨ ᱞᱮᱱᱟ ᱠᱚ, ᱪᱮᱱᱮᱞ ᱯᱩᱨᱟᱹ ᱮᱠᱫᱚᱢ ᱵᱚᱨᱵᱟᱫ ᱟᱠᱟᱱ ᱛᱤᱧ ᱞᱮᱠᱟᱧ ᱵᱩᱡᱷᱟᱹᱣ ᱮᱫᱟ᱾ ᱪᱮᱫ ᱦᱚᱸ ᱵᱟᱭ ᱪᱟᱞᱟᱜ ᱠᱟᱱᱟ, ᱡᱷᱚᱛᱚ ᱜᱨᱟᱯᱷ ᱰᱟᱣᱩᱱ ᱪᱟᱵᱟ ᱟᱠᱟᱱ ᱛᱤᱧᱟ, ᱟᱹᱰᱤ ᱵᱟᱝ ᱴᱷᱤᱠ ᱜᱤᱧ ᱵᱩᱡᱷᱟᱹᱣ ᱮᱫᱟ᱾ ᱯᱷᱩᱨᱛᱤ ᱢᱩᱨᱛᱤ ᱡᱷᱚᱛᱚ ᱠᱚ ᱟᱫ ᱪᱟᱵᱟᱜ ᱠᱟᱱ ᱛᱤᱧᱟ ᱪᱤᱠᱟᱹ ᱛᱮᱪᱚ, ᱡᱷᱚᱛᱚ ᱰᱟᱣᱩᱱ ᱟᱠᱟᱱᱟ᱾ ᱟᱹᱰᱤ ᱫᱟᱭᱟ ᱜᱮ᱾ ᱥᱮᱛᱟᱜ ᱨᱮᱦᱚᱸᱧ ᱞᱟᱭᱤᱵᱷ ᱠᱮᱫᱟ, 20 ᱢᱤᱱᱤᱴ ᱛᱟᱦᱮᱸᱭᱮᱱᱟ, ᱦᱚᱲ ᱜᱮ ᱵᱟᱝ ᱠᱚ ᱦᱮᱡ ᱞᱮᱱᱟ᱾ ᱱᱤᱛᱚᱜ ᱛᱟᱣ ᱢᱤᱫ ᱵᱟᱨ ᱦᱚᱲ, ᱢᱤᱫ ᱵᱟᱨ ᱦᱚᱲ ᱠᱚ ᱦᱤᱡᱩᱜ ᱠᱟᱱ ᱛᱟᱵᱚᱱᱟ, ᱴᱷᱤᱠ ᱜᱮᱭᱟ᱾ ᱥᱮᱛᱟᱜ ᱢᱟ ᱮᱠᱟᱞ 20 ᱢᱤᱱᱤᱴ ᱜᱮ ᱦᱚᱲ ᱵᱟᱹᱱᱩᱜ ᱠᱚᱣᱟ, 20 ᱢᱤᱱᱤᱴ ᱜᱮ ᱦᱚᱲ ᱜᱮ ᱵᱟᱹᱱᱩᱜ ᱠᱚᱣᱟ᱾ ᱤᱧᱟᱹᱜ ᱫᱚ ᱟᱫᱚ ᱪᱟᱵᱟᱭᱮᱱ ᱛᱤᱧᱟ ᱩᱭᱦᱟᱹᱨ ᱵᱷᱟᱵᱽᱱᱟ ᱠᱚ᱾ Don't worry, don't worry ᱫᱟᱫᱟ᱾ ᱟᱨ ᱪᱮᱫ ᱮᱢ ᱞᱟᱹᱭᱟ, ᱢᱤᱫ ᱦᱚᱯᱛᱟ ᱱᱚᱝᱠᱟ ᱵᱷᱤᱰᱤᱭᱳ ᱵᱮᱱᱟᱣ ᱜᱮ ᱵᱟᱝ ᱥᱟᱱᱟᱧ ᱠᱟᱱᱟ᱾ ᱟᱹᱰᱤ ᱠᱷᱟᱨᱟᱯ, ᱡᱚᱠᱷᱚᱱ ᱜᱮ YT ᱥᱴᱩᱰᱤᱭᱳᱧ ᱞᱟᱲᱟᱭᱮᱫᱟ ᱥᱮ, ᱥᱩᱫᱷᱩ ᱫᱩᱠ ᱜᱤᱧ ᱵᱩᱡᱷᱟᱹᱣ ᱮᱫᱟ᱾ ᱢᱤᱫ ᱥᱟᱞ ᱦᱩᱭᱱᱟ, ᱱᱩᱱᱟᱹᱜ ᱫᱩᱠ ᱵᱟᱝ ᱦᱩᱭ ᱟᱠᱟᱱᱟ, ᱮᱠᱫᱚᱢ ᱵᱟᱹᱧ ᱟᱯᱱᱟᱨ ᱫᱟᱲᱮᱭᱟᱜ ᱠᱟᱱᱟ᱾ ᱦᱤᱡᱩᱜ ᱟᱠᱚ, ᱦᱤᱡᱩᱜ ᱢᱟᱠᱚ ᱦᱤᱡᱩᱜ ᱟᱠᱚ᱾ ᱛᱚ ᱠᱟᱛᱷᱟ ᱦᱩᱭᱩᱜ ᱠᱟᱱᱟ, ᱤᱧᱟᱹᱜ ᱢᱟ ᱞᱟᱭᱤᱵᱷ ᱨᱮ ᱵᱟᱠᱚ ᱦᱤᱡᱩᱜ ᱠᱟᱱᱟ, ᱱᱚᱣᱟ ᱢᱟ ᱪᱷᱟᱲᱚ, ᱡᱷᱚᱛᱚᱢ ᱡᱤᱱᱤᱥ ᱪᱟᱵᱟ ᱟᱠᱟᱫ ᱛᱤᱧᱟᱹ᱾ ᱡᱷᱚᱛᱚ ᱮᱢᱱᱤ ᱛᱮᱜᱮ ᱢᱤᱫ ᱥᱟᱞ ᱨᱮᱱᱟᱜ ᱡᱟᱦᱟᱸ ᱤᱭᱟᱹ ᱛᱟᱦᱮᱸ ᱠᱟᱱᱟ, ᱠᱮᱨᱮᱴ ᱮᱨᱤᱭᱟ ᱯᱩᱨᱟᱹᱣ ᱨᱮᱭᱟᱜ ᱡᱟᱦᱟᱸ ᱛᱟᱦᱮᱸ ᱠᱟᱱᱟ, ᱚᱸᱰᱮ ᱢᱟ ᱵᱟᱝ ᱯᱩᱨᱟᱹᱣ ᱠᱟᱱᱟ, ᱚᱸᱰᱮ ᱠᱤᱪᱷᱩ ᱢᱟᱭᱱᱟᱥ ᱪᱟᱞᱟᱣ ᱠᱟᱱᱟ᱾ ᱯᱷᱮᱨ ᱢᱤᱫᱴᱟᱝ ᱵᱷᱤᱰᱤᱭᱳᱧ ᱟᱯᱞᱳᱰ ᱞᱮᱫᱟ, ᱚᱱᱟ ᱛᱚ ᱨᱤᱢᱩᱵᱷ ᱠᱟᱛᱮ ᱪᱟᱵᱟᱭᱮᱱᱟ, ᱪᱷᱟᱲᱚ, ᱚᱱᱟ ᱪᱟᱵᱟ ᱟᱠᱟᱱᱟ᱾ ᱟᱪᱪᱷᱟ, ᱚᱱᱟ ᱫᱚᱧ ᱰᱤᱞᱤᱴ ᱜᱤᱰᱤ ᱠᱟᱫᱟ᱾ ᱚᱱᱟ ᱯᱚᱨᱮ ᱡᱮ ᱢᱤᱫᱴᱟᱝ ᱫᱷᱟᱠᱠᱟ ᱵᱩᱡᱷᱟᱹᱜ ᱠᱟᱱᱟ, ᱡᱷᱚᱛᱚ ᱟᱫᱚ ᱟᱹᱰᱤ ᱫᱩᱠ ᱧᱚᱜ ᱜᱤᱧ ᱵᱩᱡᱷᱟᱹᱣ ᱮᱫᱟ᱾ ᱞᱟᱭᱤᱵᱷ ᱢᱟ ᱠᱚᱨᱟᱣ ᱵᱟᱝ ᱥᱟᱱᱟᱧ ᱠᱟᱱᱟ, ᱮᱱᱛᱮ ᱨᱮᱦᱚᱸ ᱵᱟᱹᱜᱤ ᱵᱟᱹᱧ ᱜᱟᱱᱚᱜ ᱠᱟᱱᱟ, ᱱᱚᱝᱠᱟ ᱯᱚᱨᱤᱥᱛᱷᱤᱛᱤ ᱠᱟᱹᱱᱟᱹᱧ᱾ ᱦᱟᱨ ᱟᱞᱚᱢ ᱢᱟᱱᱟᱣᱟ ᱫᱟᱫᱟ, ᱦᱟᱨ ᱢᱟ ᱵᱟᱹᱧ ᱢᱟᱱᱟᱣ ᱮᱫᱟ, ᱱᱤᱭᱟᱹ ᱫᱚ ᱦᱟᱸᱜ ᱫᱩᱠ ᱢᱟ ᱵᱟᱹᱧ ᱢᱮᱱᱴᱮᱱ ᱫᱟᱲᱮᱭᱟᱜ ᱠᱟᱱᱟ, ᱱᱩᱱᱟᱹᱜ ᱫᱩᱠᱤᱧ ᱵᱩᱡᱷᱟᱹᱣ ᱮᱫᱟ, ᱱᱩᱱᱟᱹᱜ ᱫᱩᱠᱤᱧ ᱵᱩᱡᱷᱟᱹᱣ ᱮᱫᱟ, ᱡᱟᱦᱟᱸ ᱫᱚ ᱨᱟᱜ ᱴᱩᱠᱩᱱ ᱜᱮ ᱵᱟᱹᱠᱤ ᱢᱮᱱᱟᱜᱼᱟ, ᱱᱩᱱᱟᱹᱜ ᱠᱷᱟᱨᱟᱯᱤᱧ ᱵᱩᱡᱷᱟᱹᱣ ᱮᱫᱟ᱾ ᱢᱳᱵᱟᱭᱤᱞ ᱜᱮ ᱥᱟᱵ ᱜᱤᱧ ᱵᱟᱹᱜᱤ ᱠᱟᱜᱼᱟ ᱥᱮᱧ ᱪᱤᱠᱟᱹ ᱠᱟᱜᱼᱟ᱾ ᱟᱹᱰᱤ ᱫᱩᱠ ᱵᱩᱡᱷᱟᱹᱜ ᱠᱟᱱᱟ ᱥᱟᱹᱨᱤ ᱩᱛᱟᱹᱨ ᱡᱷᱟᱨᱱᱟ, ᱢᱟᱱᱮ ᱡᱷᱚᱛᱚ ᱜᱨᱟᱯᱷ ᱡᱚᱠᱷᱚᱱ ᱰᱟᱣᱩᱱᱚᱜᱼᱟ, ᱟᱵᱚ ᱫᱚ ᱪᱮᱫ ᱞᱟᱹᱜᱤᱫ ᱵᱚ ᱠᱟᱹᱢᱤᱭ ᱫᱟᱵᱚᱱ? ᱢᱤᱫᱴᱟᱝ ᱤᱭᱟᱹ ᱞᱟᱹᱜᱤᱫ ᱜᱮᱵᱚ ᱠᱟᱹᱢᱤᱭ ᱫᱟᱵᱚᱱ, ᱡᱮ ᱢᱤᱫᱴᱟᱝ ᱟᱯ, ᱡᱟᱦᱟᱸ ᱡᱤᱱᱤᱥ ᱜᱮ, ᱡᱟᱦᱟᱸ ᱜᱮ ᱦᱚᱲ ᱠᱚ ᱧᱮᱞ ᱛᱟᱵᱚᱱᱟ, ᱢᱤᱫᱴᱟᱝ ᱠᱟᱛᱷᱟ ᱢᱮᱱᱟ, ᱫᱟᱫᱟ ᱢᱟ ᱞᱟᱹᱭ ᱢᱮ, ᱞᱟᱹᱭ ᱢᱮ, ᱞᱟᱹᱭ ᱢᱮ ᱡᱷᱟᱨᱱᱟ, ᱞᱟᱹᱭ ᱢᱮ᱾ ᱮᱢᱱᱤ ᱛᱮᱜᱮ ᱟᱵᱚᱱᱟᱜ ᱪᱮᱱᱮᱞ ᱠᱚᱨᱮ ᱫᱚ ᱵᱷᱤᱭᱩᱡᱽ ᱠᱚ ᱠᱚᱢ ᱦᱤᱡᱩᱜᱼᱟ, ᱚᱱᱟ ᱠᱷᱚᱱᱟᱜ ᱦᱚᱸ ᱡᱩᱫᱤ ᱠᱚᱢ ᱦᱤᱡᱩᱜᱼᱟ ᱥᱮ, ᱟᱹᱰᱤ ᱵᱟᱹᱲᱤᱡ ᱵᱩᱡᱷᱟᱹᱜᱼᱟ, ᱟᱹᱰᱤ ᱢᱚᱱᱮ ᱠᱷᱟᱨᱟᱯ ᱵᱩᱡᱷᱟᱹᱜᱼᱟ᱾ ᱦᱚᱞᱟ ᱟᱹᱭᱩᱵ 12ᱴᱟ, ᱧᱤᱫᱟᱹ 1ᱴᱟ ᱚᱱᱟ ᱫᱟᱠᱟᱧ ᱡᱚᱢ ᱠᱟᱫᱟ, ᱥᱩᱫᱷᱩ ᱚᱱᱟ ᱤᱫᱤ ᱠᱟᱛᱮ ᱤᱧ ᱞᱟᱲᱟ ᱜᱷᱟᱴᱟᱭᱮᱫᱟ ᱟᱨ ᱪᱤᱱᱛᱟᱹ ᱦᱤᱡᱩᱜ ᱠᱟᱱᱟ᱾ 1ᱴᱟ ᱚᱱᱟ ᱧᱤᱫᱟᱹ ᱫᱟᱠᱟ ᱴᱷᱟᱱᱰᱟ ᱪᱟᱵᱟ ᱟᱠᱟᱱᱟ, ᱢᱮᱫ ᱠᱚ ᱵᱚᱞᱚ ᱵᱚᱞᱚ ᱜᱤᱧ ᱵᱩᱡᱷᱟᱹᱣᱟ, ᱡᱟᱹᱯᱤᱫ ᱠᱚᱦᱚᱸ ᱴᱷᱤᱠ ᱵᱟᱭ ᱦᱩᱭ ᱟᱠᱟᱱ ᱛᱤᱧᱟᱹ᱾ ᱵᱟᱨᱥᱤᱧ ᱯᱮ ᱢᱟᱦᱟ ᱫᱚ ᱱᱤᱝᱠᱟᱹ ᱜᱮ, ᱱᱤᱭᱟᱹ ᱦᱚᱯᱛᱟ ᱫᱚ ᱱᱤᱝᱠᱟᱹ ᱜᱮ ᱪᱟᱞᱟᱜ ᱠᱟᱱᱟ ᱵᱷᱤᱰᱤᱭᱳ ᱵᱮᱱᱟᱣ ᱦᱚᱸ᱾ ᱞᱟᱹᱭ ᱢᱮ ᱡᱷᱟᱨᱱᱟ, ᱪᱮᱫ ᱠᱟᱛᱷᱟᱢ ᱞᱟᱹᱭ ᱫᱟ ᱢᱟ, ᱵᱷᱟᱜᱮ ᱡᱩᱫᱤᱧ ᱵᱩᱡᱷᱟᱹᱣ ᱠᱷᱟᱱ᱾ ᱟᱹᱰᱤ ᱫᱩᱠ ᱧᱚᱜ ᱜᱤᱧ ᱵᱩᱡᱷᱟᱹᱣ ᱮᱫᱟ᱾ ᱡᱚᱛᱚᱢ ᱡᱤᱱᱤᱥ ᱵᱷᱤᱰᱤᱭᱳ ᱨᱮᱫᱚ ᱚᱱᱠᱟ ᱠᱤᱪᱷᱩ ᱵᱟᱝ ᱛᱟᱦᱮᱸ ᱠᱟᱱᱟ ᱡᱮ ᱢᱤᱫᱴᱟᱝ ᱦᱳᱣᱟᱴ, ᱳᱭᱮᱴ ᱫᱟᱫᱟ ᱳᱭᱮᱴ, ᱚᱱᱟ ᱢᱟ ᱠᱟᱛᱷᱟ ᱠᱟᱱ ᱜᱮᱭᱟ᱾ ᱵᱷᱤᱰᱤᱭᱳ ᱨᱮᱢᱟ ᱤᱧ ᱡᱟᱦᱟᱸ ᱵᱷᱤᱰᱤᱭᱳᱧ ᱵᱮᱱᱟᱣ ᱞᱮᱫᱟ, ᱤᱧ ᱢᱟ ᱟᱹᱰᱤ ᱫᱷᱮᱭᱟᱱ ᱫᱚᱦᱚ ᱠᱟᱛᱮᱫ ᱜᱮ ᱵᱷᱤᱰᱤᱭᱳ ᱠᱚᱫᱚᱧ ᱵᱮᱱᱟᱣᱟ᱾ ᱡᱟᱦᱟᱸ ᱟᱠᱚᱣᱟᱜ ᱢᱮᱱ ᱢᱮᱱᱟᱜ ᱛᱟᱠᱚᱣᱟ, ᱟᱠᱚᱣᱟᱜ ᱡᱟᱦᱟᱸ ᱨᱩᱞ ᱜᱟᱭᱤᱰᱞᱟᱭᱤᱱ ᱠᱚ ᱢᱮᱱᱟᱜ ᱛᱟᱠᱚᱣᱟ, ᱚᱱᱟ ᱢᱟ ᱵᱟᱹᱲᱛᱤᱧ ᱯᱷᱚᱞᱳᱭᱟ᱾ ᱢᱤᱫᱴᱟᱝ ᱦᱚᱸ ᱵᱷᱤᱰᱤᱭᱳ ᱱᱚᱝᱠᱟ ᱢᱤᱫ ᱥᱟᱞ ᱦᱩᱭ ᱟᱠᱟᱱᱟ, ᱱᱚᱝᱠᱟ ᱢᱟ ᱵᱟᱝ ᱦᱩᱭ ᱟᱠᱟᱱᱟ᱾ ᱟᱫᱚ ᱡᱟᱦᱟᱸ ᱠᱚ ᱢᱮᱛᱟᱜᱼᱟ ᱠᱚ ᱥᱤᱢ ᱛᱩᱯᱩᱫ, ᱟᱹᱰᱤ 50 ᱯᱷᱩᱴ ᱥᱟᱺᱜᱤᱧ ᱠᱷᱚᱱᱟᱜ ᱤᱧ ᱨᱟᱠᱟᱵ ᱞᱮᱫ ᱛᱟᱦᱮᱸᱫ᱾ ᱚᱸᱰᱮ ᱢᱟ ᱪᱮᱫ ᱦᱚᱸ ᱵᱟᱝ, ᱪᱷᱩᱨᱤ ᱛᱚᱞ ᱛᱟᱦᱮᱸ ᱠᱟᱱᱟ ᱴᱷᱤᱠ ᱜᱮᱭᱟ, ᱠᱤᱱᱛᱩ ᱚᱸᱰᱮ ᱢᱟ ᱮᱠᱟᱞ ᱵᱟᱭ ᱫᱤᱥᱟᱹᱜ ᱠᱟᱱ ᱛᱟᱦᱮᱸᱫ᱾ ᱚᱱᱟ ᱵᱷᱤᱰᱤᱭᱳ ᱜᱮ ᱛᱟᱦᱮᱸ ᱠᱟᱱᱟ᱾ ᱯᱚᱨᱚᱵᱽ ᱮᱱᱮᱡ ᱨᱮᱱᱟᱜ ᱵᱷᱤᱰᱤᱭᱳ ᱯᱮ ᱵᱷᱟᱜᱽ ᱛᱤᱧ ᱵᱷᱟᱜᱽ ᱟᱹᱜᱩ ᱞᱮᱫᱟ᱾ ᱢᱤᱫᱴᱟᱝ ᱢᱮᱞᱟ ᱯᱚᱨᱚᱵᱽ ᱯᱟᱛᱟ ᱨᱮ ᱪᱟᱞᱟᱣ ᱦᱩᱭ ᱞᱮᱱᱟ, ᱯᱮ ᱵᱷᱟᱜᱽ ᱛᱤᱧ ᱵᱷᱟᱜᱽ ᱞᱮᱫᱟ ᱵᱷᱤᱰᱤᱭᱳᱴᱟ᱾ ᱯᱮ ᱵᱷᱟᱜᱽ ᱜᱤᱧ ᱵᱮᱱᱟᱣ ᱞᱮᱫ ᱛᱟᱦᱮᱸᱫ᱾ ᱚᱱᱟ ᱯᱷᱟᱥᱴ ᱤᱧ ᱰᱟᱞᱟᱣ ᱠᱟᱫᱟ, ᱤᱱᱟᱹ ᱦᱤᱞᱳᱜ ᱜᱮ ᱟᱯᱞᱳᱰ ᱟᱠᱟᱱᱟ᱾ ᱢᱤᱱᱤᱴ 10ᱮᱠ ᱜᱟᱱ ᱯᱮᱭᱟ ᱯᱩᱱᱭᱟ ᱵᱷᱤᱭᱩᱥ ᱦᱮᱡ ᱞᱮᱱᱟ᱾ ᱢᱤᱱᱤᱴ 10 ᱦᱩᱭ ᱠᱟᱛᱮᱫ ᱜᱮ ᱥᱚᱸᱜᱮ ᱥᱚᱸᱜᱮ ᱢᱮᱞ ᱦᱮᱡ ᱮᱱᱟ, ᱟᱢᱟᱜ ᱵᱷᱤᱰᱤᱭᱳ ᱫᱚᱞᱮ ᱠᱟᱴᱠᱚᱢ ᱨᱤᱫ ᱞᱮᱠᱟᱞᱮ ᱡᱚᱢ ᱪᱟᱵᱟ ᱠᱮᱫ ᱛᱟᱢᱟ᱾ ᱪᱮᱫ ᱮᱢ ᱞᱟᱹᱭᱟ ᱢᱟᱥᱮ ᱞᱟᱹᱭ ᱢᱮ? ᱠᱟᱴᱠᱚᱢ ᱨᱤᱫ ᱞᱮᱠᱟ ᱠᱚ ᱡᱚᱢ ᱪᱟᱵᱟ ᱠᱮᱫᱟ᱾ ᱤᱱᱟᱹ ᱯᱚᱨᱮ ᱡᱮ ᱟᱪᱪᱷᱟ ᱡᱚᱢ ᱪᱟᱵᱟᱭᱮᱱᱟ, ᱦᱩᱭᱱᱟ, ᱚᱸᱰᱮ ᱠᱷᱚᱱᱟᱜ ᱤᱧ ᱥᱟᱦᱟ ᱜᱤᱰᱤ ᱠᱟᱫᱟ᱾ ᱵᱟᱹᱲᱤᱡ ᱵᱷᱤᱰᱤᱭᱳ ᱫᱚ ᱵᱟᱝ ᱛᱟᱦᱮᱸ ᱠᱟᱱᱟ ᱡᱮ ᱢᱤᱫᱴᱟᱝ ᱮᱠᱫᱚᱢ ᱵᱟᱹᱲᱤᱡ ᱵᱷᱤᱰᱤᱭᱳ ᱛᱟᱦᱮᱸ ᱠᱟᱱᱟ, ᱥᱩᱫᱷᱩ ᱚᱸᱰᱮ ᱫᱚ ᱨᱤᱭᱟᱠᱥᱮᱱ ᱛᱟᱦᱮᱸ ᱠᱟᱱᱟ, ᱯᱟᱵᱽᱞᱤᱠᱟᱜ ᱨᱤᱭᱟᱠᱥᱮᱱ ᱛᱟᱦᱮᱸ ᱠᱟᱱᱟ᱾ ᱟᱨ ᱪᱷᱩᱨᱤ ᱛᱚᱞ ᱵᱷᱤᱰᱤᱭᱳ, ᱥᱤᱢ ᱡᱟᱦᱟᱸ ᱠᱟᱴᱟ ᱨᱮ ᱪᱷᱩᱨᱤ ᱛᱚᱞ ᱠᱟᱛᱮ ᱵᱟᱠᱚ ᱛᱟᱯᱟᱢ ᱦᱚᱪᱚ ᱠᱚᱣᱟ, ᱛᱩᱯᱩᱫ ᱠᱚᱣᱟ ᱠᱚ, ᱚᱱᱟ ᱵᱷᱤᱰᱤᱭᱳ ᱛᱟᱦᱮᱸ ᱠᱟᱱᱟ᱾ ᱡᱟᱦᱟᱸᱭ ᱦᱚᱲ ᱥᱚᱠᱛᱚᱥᱟᱞᱤ ᱵᱟᱭ ᱦᱩᱭᱩᱜᱼᱟ ᱨᱮᱦᱚᱸ, ᱢᱚᱱᱮ ᱨᱮᱭᱟᱜ ᱫᱟᱲᱮ ᱛᱮ ᱛᱤᱥ ᱦᱚᱸ ᱵᱟᱭ ᱦᱟᱨᱟᱜᱼᱟ ᱥᱮ, ᱩᱱᱤ ᱫᱚ ᱚᱠᱚᱭ ᱦᱚᱸ ᱵᱟᱠᱚ ᱦᱟᱨᱟᱣ ᱫᱟᱲᱮᱭᱟᱭᱟ᱾ ᱱᱚᱣᱟ ᱢᱟ ᱠᱟᱛᱷᱟ ᱠᱟᱱ ᱜᱮᱭᱟ, ᱱᱚᱣᱟ ᱢᱟ ᱠᱟᱛᱷᱟ ᱠᱟᱱ ᱜᱮᱭᱟ᱾ ᱮᱱᱛᱮ ᱨᱮᱦᱚᱸ ᱪᱮᱫᱟᱜ ᱡᱮ ᱤᱧ ᱱᱩᱱᱟᱹᱜ ᱴᱟᱧ ᱦᱟᱵᱞᱟᱹᱥ ᱟᱠᱟᱱᱟ, ᱱᱩᱱᱟᱹᱜ ᱜᱟᱱ ᱫᱩᱠᱤᱧ ᱧᱮᱞ ᱟᱠᱟᱫᱟ, ᱱᱩᱱᱟᱹᱜ ᱜᱟᱱ ᱪᱮᱫ ᱤᱧ ᱞᱟᱹᱭᱟ, ᱱᱩᱱᱟᱹᱜ ᱜᱟᱱ ᱟᱢᱱᱟ ᱥᱟᱢᱱᱟ ᱤᱧ ᱜᱮ ᱦᱚᱲ ᱢᱳᱴᱤᱵᱷᱮᱴ ᱤᱧ ᱮᱢ ᱟᱠᱟᱫ ᱠᱚᱣᱟ, ᱟᱞᱚᱢ ᱱᱚᱝᱠᱟ, ᱟᱞᱚᱢ ᱱᱚᱝᱠᱟ, ᱟᱞᱚᱢ ᱱᱚᱝᱠᱟ, ᱤᱧ ᱜᱮ ᱦᱚᱲᱤᱧ ᱮᱢ ᱟᱠᱟᱫ ᱠᱚᱣᱟ᱾ ᱮᱱᱛᱮ ᱨᱮᱦᱚᱸ ᱱᱤᱭᱟᱹᱴᱟᱜ ᱫᱚ ᱟᱹᱰᱤ ᱵᱟᱝ ᱴᱷᱤᱠ ᱜᱤᱧ ᱵᱩᱡᱷᱟᱹᱣ ᱠᱟᱫᱟ᱾ ᱮᱢᱱᱤ ᱛᱮᱜᱮ ᱡᱷᱚᱛᱚᱢᱟᱜ ᱰᱟᱣᱩᱱ ᱟᱠᱟᱱᱟ᱾ ᱤᱧ ᱚᱱᱠᱟᱱ ᱫᱩᱠ ᱵᱤᱯᱚᱫ ᱨᱮ ᱦᱚᱲ ᱤᱧ ᱠᱚ ᱯᱷᱳᱱ ᱟᱹᱧᱟ ᱠᱚ, ᱡᱚᱛᱚ ᱜᱩᱞᱟᱹ ᱜᱟᱛᱮ ᱠᱚ ᱛᱟᱦᱮᱱᱟᱠᱚ, "ᱭᱟ, ᱟᱢ ᱥᱟᱝ ᱫᱮᱞᱟ, ᱟᱢ ᱥᱟᱝ ᱱᱟᱛᱮ ᱪᱟᱣ ᱦᱩᱭᱩᱜᱼᱟ, ᱠᱟᱹᱴᱤᱡ ᱵᱟᱝ ᱴᱷᱤᱠ ᱜᱤᱧ ᱵᱩᱡᱷᱟᱹᱣ ᱮᱫᱟ᱾" ᱟᱹᱰᱤ ᱜᱟᱱ ᱦᱚᱲ ᱵᱮᱥ ᱮᱢ ᱠᱟᱜ ᱠᱚᱣᱟ᱾ ᱮᱱᱛᱮ ᱨᱮᱦᱚᱸ ᱪᱮᱫᱟᱜ ᱡᱮ ᱱᱤᱭᱟᱹᱴᱟᱜ ᱨᱮᱫᱚ ᱱᱚᱝᱠᱟ ᱫᱷᱟᱠᱠᱟᱧ ᱧᱟᱢ ᱠᱮᱫᱟ, ᱪᱮᱫᱟᱜ ᱪᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱢᱤᱫ ᱦᱚᱯᱛᱟ ᱫᱷᱩᱨᱤᱭᱟᱹ ᱪᱟᱞᱟᱜ ᱠᱟᱱᱟ᱾ ᱱᱚᱣᱟ ᱫᱚ ᱢᱤᱫᱴᱟᱝ ᱥᱴᱨᱟᱜᱟᱞ ᱠᱟᱱᱟ ᱫᱟᱫᱟ, ᱱᱚᱣᱟ ᱢᱟ ᱠᱟᱛᱷᱟ ᱠᱟᱱ ᱜᱮᱭᱟ, ᱥᱴᱨᱟᱜᱟᱞ ᱠᱟᱱᱟ᱾ ᱛᱚ ᱱᱚᱝᱠᱟ ᱦᱚᱸᱜᱼᱚᱭ ᱢᱤᱫ ᱥᱟᱞ ᱯᱟᱨᱚᱢᱮᱱᱟ, 2023, 23 ᱛᱟᱹᱨᱤᱠᱷ ᱨᱮᱜᱮ ᱦᱟᱸᱜ, ᱦᱮᱸ, 2024 23ᱥᱮ ᱰᱤᱥᱮᱢᱵᱚᱨ ᱨᱮ ᱞᱟᱲᱟ ᱞᱮᱱᱟ, ᱢᱤᱫ ᱥᱟᱞ ᱦᱩᱭᱱᱟ, 25 ᱨᱮ ᱥᱮᱴᱮᱨ ᱟᱠᱟᱱᱟ᱾ ᱢᱤᱫ ᱥᱟᱞ ᱨᱮᱢᱟ ᱠᱳᱱᱳ ᱚᱱᱠᱟᱱᱟᱜ ᱫᱷᱟᱠᱠᱟ ᱜᱮ ᱵᱟᱝ ᱧᱟᱢ ᱟᱠᱟᱱᱟ᱾ ᱛᱚ ᱱᱚᱣᱟ ᱠᱷᱚᱱ ᱟᱨᱦᱚᱸ ᱢᱟᱨᱟᱝ ᱢᱟᱨᱟᱝᱟᱜ ᱢᱮᱱᱟᱜᱼᱟ ᱥᱮ ᱪᱮᱫ, ᱚᱠᱚᱭ ᱵᱟᱲᱟᱭᱟ ᱦᱟᱸᱜ᱾ ᱚᱠᱟᱨᱮ ᱦᱩᱣᱟ ᱦᱟᱹᱠᱩ ᱥᱟᱣᱱᱟ ᱫᱚ? ᱚ, ᱱᱚᱰᱮ ᱢᱮᱱᱟᱧᱟ᱾ ᱥᱟᱣᱱᱟ ᱥᱚᱱ ᱚᱠᱟᱨᱮᱱ ᱦᱳ? ᱚ, ᱥᱟᱣᱱᱟ ᱥᱚᱱ ᱧᱩᱛᱩᱢ ᱢᱟ ᱟᱹᱰᱤ ᱢᱚᱡᱽ ᱜᱮᱭᱟ, ᱥᱟᱣᱱᱟ ᱥᱚᱱ᱾ ᱤᱧ ᱢᱟ ᱳᱭᱮᱥᱴ ᱵᱮᱝᱜᱚᱞ ᱨᱮᱱ ᱠᱟᱹᱱᱟᱹᱧ᱾ ᱱᱚᱣᱟ ᱫᱚ ᱢᱤᱫᱴᱟᱝ ᱥᱴᱨᱟᱜᱟᱞ ᱠᱟᱱᱟ ᱫᱟᱫᱟ᱾ ᱦᱮᱸ, ᱠᱟᱛᱷᱟ ᱠᱟᱱ ᱜᱮᱭᱟ, ᱥᱴᱨᱟᱜᱟᱞ ᱠᱟᱱ ᱜᱮᱭᱟ, ᱮᱱᱛᱮ ᱨᱮᱦᱚᱸ ᱠᱤᱪᱷᱩ ᱠᱤᱪᱷᱩ ᱚᱱᱛᱚᱨ ᱨᱮ ᱞᱟᱜᱟᱜ ᱠᱟᱱᱟ᱾ ᱱᱚᱣᱟ ᱠᱚᱫᱚ ᱦᱩᱭᱩᱜ ᱠᱟᱱᱟ ᱚᱱᱛᱚᱨ ᱨᱮ ᱞᱟᱜᱟᱜ ᱠᱟᱱᱟ, ᱵᱟᱝ ᱴᱷᱤᱠ ᱜᱮ ᱵᱩᱡᱷᱟᱹᱜ ᱠᱟᱱᱟ᱾ ᱥᱟᱣᱱᱟ ᱥᱚᱱ ᱚᱠᱟᱨᱮᱱ ᱦᱳ? ᱤᱧ ᱫᱚ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱨᱮᱱ᱾ ᱟᱨ ᱥᱟᱣᱱᱟ ᱥᱚᱱ, ᱞᱟᱹᱭ ᱛᱟᱞᱟᱝ ᱢᱮ, ᱟᱢ ᱫᱚ ᱚᱠᱟᱨᱮᱱ ᱠᱟᱱᱟᱢ? ᱟᱨ ᱥᱮᱛᱟᱜ ᱦᱚᱸᱧ ᱞᱟᱲᱟ ᱠᱮᱫᱟ, ᱱᱚᱝᱠᱟ ᱫᱩᱠ ᱪᱟᱞᱟᱣᱮᱱᱟ᱾ ᱱᱚᱣᱟ ᱫᱚ ᱢᱤᱫᱴᱟᱝ ᱟᱢᱟᱜ ᱢᱚᱱᱮ ᱨᱮᱭᱟᱜ ᱯᱚᱨᱤᱠᱠᱷᱟ ᱠᱟᱱᱟ ᱫᱟᱫᱟ, ᱟᱢᱟᱜ ᱛᱤᱱᱟᱹᱜ ᱥᱟᱦᱟᱣ ᱫᱟᱲᱮ ᱛᱟᱢ ᱢᱮᱱᱟᱜᱼᱟ᱾ ᱱᱚᱣᱟ ᱢᱟ ᱠᱟᱛᱷᱟ ᱠᱟᱱ ᱜᱮᱭᱟ, ᱥᱟᱦᱟᱣ ᱫᱟᱲᱮ ᱢᱟ᱾ ᱡᱷᱟᱲᱠᱷᱚᱸᱰ ᱫᱟᱫᱟ, ᱟᱪᱪᱷᱟ, ᱟᱭᱢᱟ ᱥᱟᱨᱦᱟᱣ ᱥᱟᱣᱱᱟ ᱥᱚᱱ, ᱧᱩᱛᱩᱢ ᱟᱹᱰᱤ ᱯᱷᱮᱵᱟᱨᱮᱴ ᱧᱩᱛᱩᱢ ᱠᱟᱱᱟ ᱱᱚᱣᱟ ᱫᱚ ᱤᱧᱟᱹᱜ᱾ ᱟᱞᱮ ᱚᱲᱟᱜ ᱨᱮᱠᱚ ᱦᱚᱦᱚᱣᱟᱹᱧᱟ ᱠᱚ ᱥᱟᱣᱱᱟ᱾ ᱥᱟᱣᱱᱟ ᱫᱚ ᱟᱞᱮ ᱚᱲᱟᱜ, ᱟᱛᱳ ᱫᱤᱥᱚᱢ ᱠᱚᱨᱮ ᱠᱚ ᱦᱚᱦᱚᱣᱟᱹᱧᱟ ᱠᱚ, ᱚᱱᱟ ᱠᱟᱨᱚᱱ ᱛᱮ ᱟᱹᱰᱤ ᱵᱮᱥᱤᱧ ᱵᱩᱡᱷᱟᱹᱣ ᱠᱮᱫᱟ᱾ ᱥᱟᱣᱱᱟ ᱧᱩᱛᱩᱢᱟᱱ ᱫᱚ, ᱥᱟᱣᱱᱟ ᱧᱩᱛᱩᱢᱟᱱ ᱫᱚ ᱢᱤᱫᱴᱟᱝ ᱥᱤᱝᱜᱟᱨ ᱦᱚᱸ ᱢᱮᱱᱟᱭᱟ, ᱥᱟᱣᱱᱟ ᱢᱩᱨᱢᱩ, ᱥᱟᱣᱟᱱ ᱢᱩᱨᱢᱩ ᱠᱟᱱᱟᱭ᱾ ᱥᱟᱣᱱᱟ ᱢᱩᱨᱢᱩ ᱦᱚᱸ ᱢᱤᱫᱴᱟᱝ ᱥᱤᱝᱜᱟᱨ ᱢᱮᱱᱟᱭᱟ, ᱟᱢ ᱧᱩᱛᱩᱢ ᱛᱚᱞ ᱜᱤᱨᱟᱹ ᱥᱮᱨᱮᱧ ᱞᱮᱫᱟᱭ᱾ ᱚᱱᱠᱟ ᱢᱤᱫᱴᱟᱝ ᱴᱷᱤᱠ ᱩᱭᱦᱟᱹᱨ ᱵᱟᱝ ᱦᱤᱡᱩᱜ ᱠᱟᱱᱟ᱾ ᱟᱭᱢᱟ ᱥᱟᱨᱦᱟᱣ ᱥᱟᱣᱱᱟ ᱥᱚᱱ, ᱡᱷᱟᱲᱠᱷᱚᱸᱰ ᱫᱤᱥᱚᱢ ᱠᱷᱚᱱ, ᱤᱧᱟᱹᱜ ᱞᱟᱭᱤᱵᱷ ᱧᱮᱞ ᱞᱟᱹᱜᱤᱫ ᱛᱮ᱾ ᱟᱨ ᱯᱚᱨᱤᱠᱠᱷᱟ ᱢᱟ ᱯᱚᱨᱤᱠᱠᱷᱟ ᱠᱟᱱ ᱜᱮᱭᱟ᱾ ᱛᱮᱦᱮᱧ 12 ᱵᱟᱡᱮ ᱛᱮ ᱱᱟᱢᱵᱟᱨ ᱟᱢᱟᱜ ᱢᱮ᱾ ᱱᱤᱛᱚᱜ ᱞᱟᱭᱤᱵᱷ ᱠᱷᱚᱱ ᱩᱰᱩᱠ ᱥᱟᱶ ᱥᱟᱶ ᱛᱮᱜᱮᱧ ᱮᱢᱟ, ᱞᱟᱭᱤᱵᱷ ᱨᱤᱧ ᱩᱰᱩᱠ ᱞᱮᱱᱠᱷᱟᱱ ᱜᱤᱧ ᱮᱢᱟ ᱦᱟᱸᱜ᱾ ᱟᱹᱰᱤ ᱜᱟᱱ ᱦᱚᱲ ᱜᱮᱠᱚ ᱠᱷᱚᱭ ᱟᱠᱟᱫᱤᱧᱟ ᱠᱚ ᱱᱟᱢᱵᱟᱨ᱾ ᱤᱱᱟᱹ ᱦᱤᱞᱳᱜ ᱢᱤᱫᱴᱟᱝ ᱠᱮᱴᱮᱡ ᱠᱚᱲᱟ 2, ᱩᱱᱤ ᱢᱟᱭ ᱟᱹᱲᱤᱥ ᱩᱛᱟᱹᱨ ᱮᱱᱟ ᱥᱟᱹᱨᱤᱜᱮ᱾ ᱩᱱ ᱦᱤᱞᱳᱜ ᱦᱚᱸ ᱵᱟᱹᱧ ᱮᱢ ᱫᱟᱲᱮᱭᱟᱫᱮᱭᱟ᱾ ᱟᱨ ᱟᱨᱵᱤᱱᱫᱚ, ᱱᱚᱣᱟ ᱠᱷᱚᱱ ᱞᱟᱦᱟᱨᱮ ᱟᱨᱵᱤᱱᱫᱚ ᱦᱚᱸᱜᱼᱚᱭ ᱛᱚ ᱢᱮᱱᱟᱭ ᱜᱮᱭᱟ᱾ ᱤᱧ ᱱᱤᱛᱚᱜ ᱜᱮ ᱞᱟᱭᱤᱵᱷ ᱠᱷᱚᱱ ᱩᱰᱩᱠ ᱥᱟᱶ ᱥᱟᱶ ᱛᱮᱜᱮ ᱦᱟᱸᱜ ᱱᱟᱢᱵᱟᱨᱤᱧ ᱰᱟᱞᱟᱣ ᱮᱫᱟ ᱟᱨᱵᱤᱱᱫᱚ᱾ ᱛᱮᱦᱮᱧ ᱵᱟᱠᱷᱟᱱ ᱜᱟᱯᱟ ᱱᱤᱦᱟᱹᱛᱤ ᱜᱮ ᱟᱢᱟᱜ ᱥᱟᱠᱥᱮᱥ ᱦᱩᱭᱩᱜ ᱛᱟᱢᱟ᱾ ᱠᱟᱛᱷᱟ ᱢᱟ ᱥᱟᱹᱨᱤ ᱜᱮ, ᱛᱮᱦᱮᱧ ᱵᱟᱝᱠᱷᱟᱱ ᱜᱟᱯᱟ᱾ ᱱᱤᱛᱚᱜ ᱟᱜ ᱫᱩᱠ ᱨᱮ ᱪᱤᱠᱟᱹᱛᱮ ᱯᱟᱨᱚᱢᱚᱜᱼᱟ, ᱱᱚᱣᱟᱴᱟᱜ ᱜᱮ ᱟᱹᱰᱤ ᱢᱩᱥᱠᱤᱞ ᱠᱟᱱᱟ, ᱟᱹᱰᱤ ᱢᱩᱥᱠᱤᱞ ᱠᱟᱱᱟ᱾ ᱚᱠᱚᱭᱟᱜ ᱞᱟᱭᱤᱵᱷ ᱨᱮᱦᱚᱸ ᱴᱷᱤᱠ ᱥᱟᱺᱦᱤᱡ ᱟᱫᱚ ᱨᱚᱯᱚᱲ ᱥᱟᱺᱦᱤᱡ ᱦᱚᱸ ᱵᱟᱹᱧ ᱨᱚᱯᱚᱲ ᱫᱟᱲᱮᱭᱟᱜ ᱠᱟᱱᱟ, ᱢᱚᱱᱮ ᱠᱷᱟᱨᱟᱯ ᱵᱩᱡᱷᱟᱹᱜ ᱠᱟᱱᱟ᱾ ᱢᱤᱫ ᱵᱟᱨ ᱠᱚᱢᱮᱱᱴ ᱠᱟᱛᱮ ᱜᱤᱧ ᱵᱟᱹᱜᱤ ᱦᱚᱴᱚᱣᱟᱜ ᱠᱟᱱᱟ, ᱪᱮᱠᱟ ᱢᱮᱱᱟᱜ ᱯᱮᱭᱟ, ᱱᱟᱯᱟᱭ ᱜᱮᱭᱟᱞᱮ, ᱱᱤᱝᱠᱟᱹ ᱠᱚᱢᱮᱱᱴ ᱠᱟᱛᱮ ᱜᱮ᱾ ᱵᱟᱝᱠᱷᱟᱱ ᱟᱹᱰᱤ, ᱤᱧ ᱢᱟ ᱞᱟᱭᱤᱵᱷ ᱨᱮ ᱦᱚᱲᱤᱧ ᱧᱟᱢ ᱞᱮᱠᱚ ᱠᱷᱟᱱ ᱟᱹᱰᱤ ᱜᱷᱟᱹᱲᱤᱡ᱾ SR Murmu ᱚᱯᱷᱤᱥᱤᱭᱟᱞ, ᱦᱟᱭ ᱦᱮᱞᱳ SR Murmu, ᱡᱚᱦᱟᱨ ᱜᱮ ᱟᱞᱮ ᱯᱟᱦᱴᱟ ᱥᱮᱫ ᱠᱷᱚᱱᱟᱜ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ, ᱞᱟᱹᱭ ᱛᱟᱵᱚᱱ ᱯᱮ᱾ SR Murmu ᱚᱯᱷᱤᱥᱤᱭᱟᱞ, SR Murmu, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ ᱟᱨ ᱚᱠᱟ ᱫᱤᱥᱚᱢ ᱠᱷᱚᱱᱟᱜ SR Murmu? SR Murmu ᱚᱯᱷᱤᱥᱤᱭᱟᱞ, ᱟᱹᱰᱤ ᱢᱚᱡᱽ ᱜᱮ ᱫᱟᱫᱟ, ᱟᱞᱮ ᱦᱚᱸ ᱱᱚᱝᱠᱟ ᱜᱮ ᱢᱚᱡᱽ ᱜᱮ ᱢᱮᱱᱟᱜ ᱞᱮᱭᱟ᱾ ᱦᱤᱲᱤᱧ ᱠᱟᱜ ᱢᱮ, ᱵᱟᱭ ᱢᱤᱥᱴᱮᱠ ᱛᱮ ᱦᱩᱭ ᱮᱱᱟ ᱢᱮᱱᱛᱮ ᱫᱟᱫᱟ᱾ ᱦᱮᱸ, ᱚᱱᱟ ᱢᱟ ᱵᱟᱭ ᱢᱤᱥᱴᱮᱠ, ᱚᱱᱠᱟ ᱢᱟ ᱵᱟᱝ ᱛᱟᱦᱮᱸ ᱠᱟᱱᱟ ᱠᱟᱹᱴᱤᱡ ᱦᱚᱸ᱾ ᱤᱧ ᱢᱟ ᱜᱟᱭᱤᱰ ᱞᱟᱭᱤᱱ ᱢᱟ ᱟᱹᱰᱤ ᱛᱮᱫ ᱜᱤᱧ ᱯᱷᱚᱞᱳᱭᱟ, ᱵᱤᱴᱤ ᱛᱟᱠᱚᱧ ᱟᱹᱜᱩ ᱠᱚ ᱨᱮᱦᱚᱸ ᱟᱹᱰᱤ ᱯᱷᱚᱞᱳ ᱠᱟᱛᱮ ᱜᱤᱧ ᱟᱹᱜᱩ ᱠᱚᱣᱟ᱾ ᱮᱱᱛᱮ ᱨᱮᱦᱚᱸ ᱚᱱᱠᱟᱱᱟᱜ ᱢᱟ ᱵᱟᱭ ᱦᱩᱭ ᱟᱠᱟᱱᱟ᱾ ᱱᱚᱣᱟ ᱫᱚ ᱦᱩᱭ ᱨᱮᱭᱟᱜ ᱠᱟᱛᱷᱟ ᱢᱟ ᱵᱟᱝ ᱠᱟᱱᱟ᱾ ᱟᱫᱚ ᱢᱮᱥᱤᱱ ᱠᱚᱢᱯᱤᱭᱩᱴᱟᱨ ᱨᱮ ᱧᱮᱞ ᱫᱟᱭ ᱪᱮᱫ ᱞᱮᱠᱟᱛᱮ ᱪᱮᱫ ᱤᱧ ᱦᱟᱞᱟᱝ ᱧᱟᱢ ᱠᱮᱫ ᱛᱤᱧᱟᱹ, ᱚᱱᱟ ᱜᱮ ᱵᱟᱹᱧ ᱵᱩᱡᱽ ᱫᱟᱲᱮᱭᱟᱫᱟ᱾ ᱟᱨ ᱱᱟᱣᱟᱱ ᱦᱚᱲ ᱠᱚᱴᱷᱮᱱ, ᱡᱮᱢᱚᱱ ᱱᱟᱣᱟ ᱤᱭᱩᱴᱩᱵᱟᱨ ᱠᱚᱴᱷᱮᱱ ᱱᱚᱣᱟ ᱠᱚᱫᱚ ᱵᱤᱥᱟᱞ ᱢᱟᱨᱟᱝ ᱫᱷᱟᱠᱠᱟ ᱠᱟᱱᱟ, ᱟᱹᱰᱤ ᱢᱟᱨᱟᱝ ᱢᱚᱱᱮ ᱵᱟᱹᱲᱤᱡ ᱞᱮᱠᱟᱱ ᱫᱷᱟᱠᱠᱟ ᱠᱟᱱᱟ᱾ ᱦᱤᱲᱤᱧ ᱦᱤᱲᱤᱧ ᱢᱮ ᱫᱟᱫᱟ, ᱦᱮᱸᱧ ᱦᱤᱲᱤᱧ ᱫᱟ᱾ ᱡᱟᱦᱟᱸ ᱯᱨᱚᱠᱟᱨ ᱛᱮᱜᱮ ᱢᱤᱫ ᱦᱚᱯᱛᱟ ᱱᱤᱭᱟᱹ ᱜᱮ ᱢᱤᱫᱴᱟᱝ ᱰᱤᱯᱨᱮᱥᱚᱱ ᱴᱟᱭᱤᱯ, ᱢᱤᱫᱴᱟᱝ ᱥᱟᱨᱟ ᱜᱷᱟᱹᱲᱤ ᱱᱚᱣᱟ ᱜᱮ ᱢᱚᱱᱮ ᱦᱤᱡᱩᱜ ᱠᱟᱱᱟ᱾ ᱚᱱᱟ ᱠᱷᱟᱹᱛᱤᱨ ᱛᱮ ᱥᱚᱨᱴ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ, ᱢᱟᱱᱮ ᱢᱳᱵᱟᱭᱤᱞ ᱜᱮ ᱟᱫᱚ ᱵᱟᱹᱧ ᱤᱭᱟᱹ ᱫᱟᱲᱮᱭᱟᱜ ᱠᱟᱱᱟ᱾ ᱥᱚᱨᱴ ᱵᱷᱤᱰᱤᱭᱳ, ᱞᱚᱝ ᱵᱷᱤᱰᱤᱭᱳ, ᱚᱠᱟ ᱵᱷᱤᱰᱤᱭᱳ ᱦᱚᱸ ᱵᱟᱹᱧ ᱟᱹᱜᱩ ᱫᱟᱲᱮᱭᱟᱜ ᱠᱟᱱᱟ᱾ ᱵᱷᱤᱰᱤᱭᱳ ᱢᱟ ᱟᱯᱞᱳᱰ ᱜᱟᱱᱚᱜ ᱠᱟᱱᱟ, ᱞᱟᱭᱤᱵᱷ ᱦᱚᱸ ᱦᱮᱡ ᱜᱟᱱᱚᱜ ᱠᱟᱱᱟ, ᱟᱨᱦᱚᱸ ᱚᱱᱟ ᱛᱟᱞᱟ ᱨᱮᱦᱚᱸ ᱞᱟᱭᱤᱵᱷ ᱨᱮ ᱦᱚᱲ ᱵᱟᱝ ᱠᱚ ᱡᱚᱲᱟᱜ ᱠᱟᱱᱟ᱾ ᱱᱚᱣᱟ ᱢᱤᱫᱴᱟᱝ ᱟᱹᱰᱤ ᱢᱟᱨᱟᱝ ᱫᱩᱠ ᱨᱮᱭᱟᱜ ᱠᱟᱛᱷᱟ᱾ ᱱᱚᱜᱼᱚᱭ ᱱᱤᱛ ᱫᱷᱟᱹᱵᱤᱡ ᱛᱮ ᱱᱚᱜᱼᱚᱭ ᱛᱚ ᱦᱚᱲ ᱵᱟᱝᱠᱷᱟᱱ ᱢᱮᱠᱥᱤᱢᱟᱢ ᱟᱵᱚᱣᱟᱜ ᱞᱟᱭᱤᱵᱷ ᱠᱚᱨᱮ ᱫᱚ ᱢᱤᱫᱴᱟᱝ ᱥᱟᱵᱥᱠᱨᱟᱭᱵᱟᱨ ᱚᱱᱩᱯᱟᱛ ᱛᱮ ᱢᱮᱠᱥᱤᱢᱟᱢ ᱛᱤᱱᱟᱹᱜ ᱫᱚᱨᱠᱟᱨ ᱟᱵᱚ ᱫᱚᱵᱚᱱ ᱟᱸᱪ ᱫᱟᱲᱮᱭᱟᱜᱼᱟ ᱡᱮ ᱱᱤᱱᱟᱹᱜ ᱜᱟᱱ ᱥᱟᱵᱥᱠᱨᱟᱭᱵᱟᱨ ᱢᱮᱱᱟᱜ ᱠᱚᱣᱟ, ᱱᱤᱱᱟᱹᱜ ᱜᱟᱱ ᱫᱚᱠᱚ ᱥᱮᱴᱮᱨᱚᱜᱼᱟ ᱟᱨ ᱱᱟᱣᱟ ᱚᱰᱤᱭᱮᱱᱥ ᱱᱤᱱᱟᱹᱜ ᱜᱟᱱ ᱠᱚ ᱥᱮᱴᱮᱨᱚᱜᱼᱟ᱾ ᱱᱚᱣᱟ ᱢᱤᱫᱴᱟᱝ ᱢᱮᱠᱥᱤᱢᱟᱢ ᱟᱭ ᱩᱢᱟᱹᱱ ᱛᱟᱦᱮᱱᱟ, ᱢᱤᱫᱴᱟᱝ ᱤᱭᱟᱹ ᱛᱟᱦᱮᱱᱟ᱾ ᱟᱨ ᱢᱮᱠᱥᱤᱢᱟᱢ ᱨᱮᱦᱚᱸ ᱵᱟᱝ ᱠᱚ ᱦᱤᱡᱩᱜ ᱠᱟᱱ ᱛᱤᱧᱟᱹ, ᱮᱠᱫᱚᱢ ᱡᱤᱨᱳ ᱯᱨᱟᱭ ᱡᱤᱨᱳ, 20 ᱢᱤᱱᱤᱴ ᱮᱱᱟᱝ ᱥᱮᱛᱟᱜ ᱨᱮ ᱡᱤᱨᱳ ᱡᱤᱨᱳ ᱛᱟᱦᱮᱸᱭᱮᱱᱟ᱾ ᱱᱤᱛᱚᱜ ᱛᱟᱣ ᱠᱟᱹᱴᱤᱡ ᱠᱚ ᱦᱮᱡ ᱟᱠᱟᱱ ᱛᱮ ᱢᱤᱫ ᱵᱟᱨ ᱨᱚᱯᱚᱲ ᱜᱟᱱᱚᱜ ᱠᱟᱱᱟ᱾ ᱮᱥ ᱟᱨ ᱢᱩᱨᱢᱩ ᱚᱯᱷᱤᱥᱤᱭᱟᱞ, ᱚᱠᱟ ᱫᱤᱥᱚᱢ ᱠᱷᱚᱱ ᱠᱟᱹᱴᱤᱡ ᱞᱟᱹᱭ ᱞᱮᱠᱷᱟᱱ ᱱᱟᱯᱟᱭ ᱠᱚᱜᱼᱟ᱾ ᱟᱞᱮ ᱦᱚᱸ ᱢᱚᱡᱽ ᱵᱟᱲᱟ ᱜᱮᱭᱟᱞᱮ ᱦᱟᱸᱜ᱾ ᱟᱹᱰᱤ ᱜᱮ ᱢᱩᱥᱠᱤᱞ᱾ ᱱᱚᱣᱟ ᱫᱚ ᱟᱹᱰᱤ ᱛᱮᱫ ᱜᱮ ᱫᱷᱟᱠᱠᱟᱧ ᱵᱩᱡᱷᱟᱹᱣ ᱠᱮᱫᱟ, ᱟᱹᱰᱤ ᱛᱮᱫ ᱜᱮ ᱵᱟᱹᱧ ᱟᱯᱱᱟᱨ ᱫᱟᱲᱮᱭᱟᱫᱟ᱾ ᱱᱚᱣᱟ ᱜᱮ ᱢᱤᱫᱴᱟᱝ ᱟᱹᱰᱤ ᱠᱚᱥᱴᱚᱠᱚᱨᱤᱧ ᱵᱩᱡᱷᱟᱹᱣ ᱠᱮᱫᱟ᱾ ᱛᱟᱞᱟᱝᱨᱟ, ᱴᱟᱴᱟ ᱱᱚᱜᱚᱨ, ᱟᱭᱢᱟ ᱥᱟᱨᱦᱟᱣ᱾ ᱴᱟᱴᱟ ᱱᱚᱜᱚᱨ ᱠᱷᱚᱱᱟᱜ ᱯᱷᱟᱥᱴ ᱟᱞᱮᱭᱟᱜ ᱞᱟᱭᱤᱵᱷ ᱨᱮᱯᱮ ᱥᱮᱴᱮᱨ ᱟᱠᱟᱱᱟ, ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ ᱥᱟᱶᱛᱮ ᱡᱚᱦᱟᱨ᱾ ᱟᱨ ᱪᱮᱱᱮᱞ ᱠᱚ, ᱤᱭᱩᱴᱩᱵᱽ ᱠᱚᱨᱮ ᱪᱮᱱᱮᱞ ᱠᱚ ᱢᱮᱱᱟᱜ ᱠᱷᱟᱱ ᱫᱚ ᱞᱟᱹᱭ ᱛᱟᱵᱚᱱ ᱯᱮ ᱦᱟᱸᱜ᱾ ᱛᱟᱦᱚᱞᱮ ᱟᱯᱮᱭᱟᱜ ᱪᱮᱱᱮᱞ ᱨᱮᱦᱚᱸ ᱵᱷᱤᱡᱤᱴ ᱦᱩᱭᱩᱜᱼᱟ, ᱵᱷᱤᱰᱤᱭᱳ ᱠᱚ ᱧᱮᱞ ᱦᱩᱭᱩᱜᱼᱟ, ᱥᱮᱭᱟᱨ ᱦᱩᱭᱩᱜᱼᱟ᱾ ᱡᱚᱛᱚᱢ ᱨᱚᱠᱚᱢᱟᱜ ᱛᱮ ᱢᱤᱫᱴᱟᱝ ᱥᱟᱯᱳᱨᱴ ᱟᱵᱚ ᱵᱚᱱ ᱮᱢᱚᱜᱼᱟ, ᱡᱚᱛᱚ ᱦᱚᱲ ᱜᱮᱵᱚᱱ ᱮᱢᱚᱜᱼᱟ᱾ ᱮᱥ ᱟᱨ ᱢᱩᱨᱢᱩ, ᱞᱟᱹᱭ ᱛᱟᱵᱚᱱ ᱢᱮ᱾ ᱟᱨ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱪᱮᱫ ᱧᱩᱛᱩᱢ ᱛᱮ ᱢᱮᱱᱟᱜᱼᱟ? ᱮᱥ ᱟᱨ ᱢᱩᱨᱢᱩ ᱚᱯᱷᱤᱥᱤᱭᱟᱞ, ᱱᱚᱣᱟ ᱧᱩᱛᱩᱢ ᱛᱮ ᱥᱮ ᱵᱷᱮᱜᱟᱨ ᱧᱩᱛᱩᱢ ᱛᱮ ᱢᱮᱱᱟᱜᱼᱟ? ᱠᱟᱹᱴᱤᱡ ᱞᱟᱹᱭ ᱛᱟᱵᱚᱱ ᱢᱮ, ᱮᱥ ᱟᱨ ᱢᱩᱨᱢᱩ᱾ ᱴᱟᱴᱟ ᱱᱚᱜᱚᱨ ᱠᱷᱚᱱ ᱡᱚᱲᱟᱣ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱴᱟᱴᱟ ᱱᱚᱜᱚᱨ᱾ ᱟᱞᱮ ᱢᱟ ᱳᱭᱮᱥᱴ ᱵᱮᱝᱜᱚᱞ, ᱯᱚᱥᱪᱤᱢ ᱢᱮᱫᱽᱱᱤᱯᱩᱨ ᱠᱷᱚᱱᱟᱜ᱾ ᱟᱨ ᱱᱚᱣᱟ ᱜᱮ, ᱟᱪᱪᱷᱟ, ᱢᱤᱫᱴᱟᱝ ᱟᱞᱮᱭᱟᱜ ᱵᱷᱤᱰᱤᱭᱳ ᱨᱮ ᱠᱚᱢᱮᱱᱴ ᱢᱮ, ᱮᱥ ᱟᱨ ᱢᱩᱨᱢᱩ, ᱛᱟᱦᱚᱞᱮ ᱚᱸᱰᱮ ᱠᱷᱚᱱᱟᱜ ᱟᱹᱰᱤ ᱞᱚᱜᱚᱱ ᱫᱷᱟᱨᱟ ᱦᱟᱸᱜ ᱤᱧ ᱧᱟᱢ ᱩᱰᱩᱠᱟ᱾ ᱪᱮᱱᱮᱞ ᱠᱚᱦᱚᱸᱧ ᱥᱟᱵᱥᱠᱨᱟᱭᱤᱵᱟ᱾ ᱢᱤᱫᱴᱟᱝ ᱵᱷᱤᱰᱤᱭᱳ ᱨᱮ ᱠᱚᱢᱮᱱᱴ ᱜᱚᱫ ᱠᱟᱜ ᱢᱮ ᱦᱟᱸᱜ᱾ ᱨᱤᱥᱮᱱᱴᱞᱤ ᱡᱟᱦᱟᱸ ᱵᱷᱤᱰᱤᱭᱳ ᱠᱚ ᱟᱯᱞᱳᱰᱚᱜ ᱠᱟᱱᱟ ᱠᱤ ᱞᱟᱦᱟ ᱛᱮᱱᱟᱜ ᱵᱷᱤᱰᱤᱭᱳ ᱠᱚᱨᱮ ᱦᱚᱸ, ᱡᱟᱦᱟᱸ ᱵᱷᱤᱰᱤᱭᱳ ᱨᱮᱜᱮ ᱢᱤᱫᱴᱟᱝ ᱠᱚᱢᱮᱱᱴ ᱜᱚᱫ ᱠᱟᱜ ᱢᱮ᱾ ᱟᱨᱵᱤᱱᱫᱚ, ᱟᱯᱮ ᱫᱚ ᱡᱷᱟᱲᱠᱷᱚᱸᱰ ᱵᱮᱝᱜᱚᱞ ᱠᱷᱚᱱ, ᱤᱧ ᱫᱚ ᱵᱤᱦᱟᱨ ᱫᱤᱥᱚᱢ ᱠᱷᱚᱱ᱾ ᱟᱪᱪᱷᱟ, ᱡᱷᱟᱲᱠᱷᱚᱸᱰ, ᱵᱮᱝᱜᱚᱞ ᱟᱨ ᱵᱤᱦᱟᱨ ᱫᱤᱥᱚᱢ, ᱟᱨ ᱢᱮᱱᱟᱭ ᱛᱟᱵᱚᱱᱟ ᱩᱲᱤᱥᱥᱟ ᱫᱤᱥᱚᱢ ᱨᱮ ᱡᱤᱭᱟᱹᱞ ᱡᱷᱟᱨᱱᱟ ᱚᱯᱷᱤᱥᱤᱭᱟᱞ, ᱱᱩᱭ ᱢᱟ ᱩᱲᱤᱥᱥᱟ ᱫᱤᱥᱚᱢ ᱨᱤᱱᱤᱡ ᱠᱟᱱ ᱛᱟᱵᱚᱱᱟᱭ᱾ ᱡᱟᱭᱦᱳᱠ, ᱱᱤᱛᱚᱜ ᱴᱷᱤᱠ ᱴᱷᱟᱠ ᱜᱮ ᱵᱩᱡᱷᱟᱹᱜ ᱠᱟᱱᱟ᱾ ᱟᱯᱮ ᱠᱚᱯᱮ ᱡᱚᱲᱟᱣ ᱟᱠᱟᱱ ᱛᱟᱵᱚᱱ ᱛᱮ ᱢᱤᱫ ᱵᱟᱨ ᱵᱚ ᱨᱚᱯᱚᱲ ᱫᱟᱲᱮᱭᱟᱜ ᱠᱟᱱᱟ᱾ ᱱᱩᱱᱟᱹᱜ ᱵᱟᱡᱮ ᱧᱚᱜ ᱤᱧ ᱵᱩᱡᱷᱟᱹᱣ ᱮᱫᱟ, ᱠᱷᱟᱨᱟᱯ ᱤᱧ ᱵᱩᱡᱷᱟᱹᱣ ᱞᱮᱫᱟ᱾ ᱢᱟᱱᱮ ᱠᱷᱟᱨᱟᱯ ᱵᱩᱡᱷᱟᱹᱣ ᱫᱚ ᱱᱚᱣᱟ ᱜᱮ ᱢᱤᱫᱴᱟᱝ ᱢᱮᱱ ᱡᱤᱱᱤᱥ ᱠᱟᱱᱟ᱾ ᱵᱷᱟᱵᱤ ᱢᱮᱛᱟᱭ ᱢᱮ ᱯᱨᱳᱜᱨᱟᱢ ᱨᱮ ᱯᱟᱨᱴᱤᱥᱤᱯᱮᱴ ᱟᱠᱟᱫᱟᱭ ᱟᱨ ᱚᱱᱟ ᱯᱟᱨᱴᱤᱥᱤᱯᱮᱴ ᱨᱮᱢ ᱦᱟᱨᱟᱣ ᱮᱱᱟ ᱢᱮᱱᱛᱮ᱾ ᱟᱨ ᱱᱚᱣᱟ ᱠᱟᱛᱷᱟ ᱩᱭᱦᱟᱹᱨ ᱢᱮ ᱡᱮ ᱟᱨᱦᱚᱸ ᱱᱮᱠᱥᱴ ᱯᱨᱳᱜᱨᱟᱢ ᱨᱮ ᱪᱮᱫ ᱞᱮᱠᱟᱛᱮᱢ ᱫᱟᱲᱮᱜᱼᱟ᱾ ᱱᱚᱣᱟ ᱢᱟ ᱠᱟᱛᱷᱟ ᱠᱟᱱ ᱜᱮᱭᱟ᱾ ᱩᱱᱤ ᱢᱟ, ᱪᱮᱫ ᱤᱧ ᱢᱮᱱᱟ, ᱩᱱᱤ ᱢᱟ ᱱᱤᱭᱟᱹ ᱜᱮ ᱢᱮᱱᱟᱭ, ᱟᱢ ᱚᱠᱟᱴᱟᱜ ᱵᱮᱥᱮᱢ ᱵᱩᱡᱷᱟᱹᱣᱟ, ᱚᱠᱟ ᱞᱮᱠᱟᱛᱮ ᱵᱮᱥᱮᱢ ᱛᱟᱦᱮᱱᱟ, ᱚᱠᱟ ᱞᱮᱠᱟᱛᱮ ᱵᱮᱥ ᱥᱟᱱᱟᱢ ᱠᱚᱵᱚᱱ ᱛᱟᱦᱮᱱᱟ, ᱱᱚᱣᱟᱴᱟᱜ ᱜᱮ ᱩᱭᱦᱟᱹᱨ ᱵᱷᱟᱵᱚᱛ ᱛᱟᱵᱮᱱ ᱢᱮ᱾ ᱟᱨ ᱦᱚᱞᱟ ᱢᱟ ᱟᱹᱰᱤ ᱜᱮ ᱟᱡ ᱦᱚᱸ ᱠᱚᱥᱴᱚ ᱜᱮ ᱵᱩᱡᱷᱟᱹᱣ ᱠᱮᱫᱟ᱾ ᱪᱤᱠᱟᱹ ᱠᱟᱱᱟ? ᱩᱱᱤ ᱢᱟᱭ ᱞᱟᱹᱭᱫᱟ, ᱪᱤᱠᱟᱹ ᱠᱟᱱᱟ? ᱮᱠᱷᱚᱱ ᱪᱮᱫ ᱪᱤᱠᱟᱹ ᱠᱟᱱᱟ? ᱱᱤᱭᱟᱹ ᱜᱮ ᱞᱟᱹᱭᱫᱟᱭ ᱮᱥ ᱟᱨ ᱢᱩᱨᱢᱩ ᱡᱤᱭᱟᱹᱞ, ᱦᱟᱭ᱾ ᱡᱚᱦᱟᱨ ᱜᱮ ᱮᱥ ᱟᱨ ᱢᱩᱨᱢᱩ ᱚᱯᱷᱤᱥᱤᱭᱟᱞ, ᱢᱟ ᱨᱤᱯᱞᱟᱭ ᱮᱢᱟᱭ ᱵᱤᱱ᱾ ᱚ, ᱨᱤᱯᱞᱟᱭ ᱮᱢ ᱠᱟᱫᱟ, ᱡᱚᱦᱟᱨ ᱜᱮ ᱡᱤᱭᱟᱹᱞ, ᱦᱟᱭ, ᱛᱤ ᱨᱟᱠᱟᱵ ᱟᱠᱟᱫ ᱛᱟᱭ᱾ ᱟᱨ ᱮᱥ ᱟᱨ ᱢᱩᱨᱢᱩ, ᱚ, ᱱᱚᱣᱟ ᱜᱮ ᱠᱟᱱᱟ ᱮᱥ ᱟᱨ ᱢᱩᱨᱢᱩ᱾ ᱟᱪᱪᱷᱟ, ᱪᱮᱱᱮᱞ ᱨᱮᱱᱟᱜ ᱧᱩᱛᱩᱢ᱾ ᱟᱪᱪᱷᱟ, ᱢᱤᱫᱴᱟᱝ ᱵᱷᱤᱰᱤᱭᱳ ᱨᱮ ᱠᱚᱢᱮᱱᱴ ᱜᱚᱫ ᱠᱟᱜ ᱵᱤᱱ ᱦᱟᱸᱜ, ᱮᱥ ᱟᱨ ᱢᱩᱨᱢᱩ ᱚᱯᱷᱤᱥᱤᱭᱟᱞ, ᱛᱟᱦᱚᱞᱮ ᱟᱹᱰᱤ ᱞᱚᱜᱚᱱ ᱫᱷᱟᱨᱟᱧ ᱧᱟᱢ ᱛᱟᱵᱚᱱᱟ᱾ ᱟᱨ ᱩᱱᱤ ᱢᱟᱭ ᱞᱟᱹᱭᱫᱟ ᱪᱤᱠᱟᱹ ᱠᱟᱱᱟ, ᱚᱠᱟ ᱦᱚᱸ ᱵᱟᱭ ᱵᱩᱡᱽ ᱫᱟᱲᱮᱭᱟᱜ ᱠᱟᱱᱟ ᱪᱮᱫ᱾ ᱟᱫᱚ ᱩᱱᱤ ᱫᱚ ᱡᱟᱦᱟᱸ ᱜᱨᱟᱯᱷ ᱠᱚ ᱛᱟᱦᱮᱱᱟ ᱥᱮ, ᱚᱱᱟ ᱠᱚ ᱡᱷᱚᱛᱚ ᱰᱟᱣᱩᱱ ᱥᱮᱫ ᱟᱬᱜᱚ ᱠᱟᱱᱟ᱾ ᱟᱫᱚ ᱤᱧ ᱫᱩᱧ ᱢᱮᱛᱟᱭ ᱠᱟᱱᱟ, ᱱᱚᱣᱟ ᱢᱟ ᱩᱫᱩᱜ ᱟᱭ ᱠᱟᱱᱟ, ᱱᱚᱣᱟ ᱠᱚ ᱱᱚᱝᱠᱟ ᱟᱠᱟᱱᱟ, ᱱᱚᱣᱟ ᱠᱚ ᱱᱚᱝᱠᱟ ᱟᱠᱟᱱᱟ᱾ ᱟᱫᱚ ᱞᱟᱹᱭᱫᱟ, ᱱᱚᱣᱟ ᱠᱚ ᱱᱚᱝᱠᱟ ᱟᱠᱟᱱᱟ, ᱪᱮᱫ ᱦᱩᱭ ᱫᱟᱲᱮᱭᱟᱜᱼᱟ? ᱟᱫᱚᱧ ᱢᱮᱛᱟᱭ ᱠᱟᱹᱱᱟᱹᱧ, ᱪᱮᱫ ᱦᱩᱭ ᱫᱟᱲᱮᱭᱟᱜᱼᱟ? ᱱᱚᱣᱟ ᱜᱮᱛᱚ ᱟᱹᱰᱤ ᱢᱟᱨᱟᱝ ᱵᱤᱯᱚᱫᱮ ᱟᱹᱜᱩ ᱠᱟᱣᱫᱤᱧᱟ᱾ ᱱᱚᱝᱠᱟ ᱟᱬᱜᱚ ᱠᱟᱱᱟ, ᱡᱷᱚᱛᱚ ᱜᱨᱟᱯᱷ ᱠᱚ ᱟᱬᱜᱚ, ᱢᱟᱲᱟᱝ ᱪᱮᱫᱠᱟᱧ ᱩᱫᱩᱜ ᱠᱮᱢᱟ, ᱱᱚᱝᱠᱟ ᱞᱟᱦᱟ ᱥᱮᱫ ᱪᱟᱞᱟᱣ ᱠᱚᱜᱼᱟ, ᱪᱮᱛᱟᱱ ᱥᱮᱫ ᱪᱟᱞᱟᱣ ᱠᱚᱜᱼᱟ, ᱟᱨ ᱱᱤᱛᱚᱜ ᱢᱟ ᱱᱚᱝᱠᱟ ᱠᱟᱱᱟ᱾ ᱞᱟᱹᱭ ᱴᱷᱤᱠᱚᱜᱼᱟ ᱟᱹᱰᱤ ᱩᱥᱟᱹᱨᱟ ᱜᱮ᱾ ᱞᱟᱹᱭ ᱛᱮ ᱢᱟ ᱟᱡ ᱫᱚᱭ ᱢᱮᱱᱫᱟ, ᱠᱤᱪᱷᱩ ᱫᱤᱱ ᱵᱷᱤᱰᱤᱭᱳ ᱠᱚ ᱟᱞᱚᱢ ᱠᱚᱨᱟᱣᱟ, ᱟᱜᱮ ᱢᱚᱱᱮ ᱠᱚ ᱴᱷᱤᱠ ᱴᱷᱟᱠ ᱞᱮᱛᱟᱢ, ᱛᱟᱨᱯᱚᱨ ᱦᱟᱸᱜ ᱵᱷᱤᱰᱤᱭᱳ ᱠᱚ ᱠᱚᱨᱟᱣ ᱢᱮ᱾ ᱱᱤᱝᱠᱟᱹ ᱜᱮ ᱞᱟᱹᱭᱫᱟᱭ᱾ ᱞᱟᱹᱭ ᱡᱩᱫᱤ ᱠᱷᱟᱨᱟᱯ ᱜᱮᱢ ᱵᱩᱡᱷᱟᱹᱣᱮᱫ ᱠᱷᱟᱱ, ᱛᱟᱦᱚᱞᱮ ᱠᱤᱪᱷᱩ ᱫᱤᱱ ᱠᱟᱹᱴᱤᱡ ᱨᱮᱥᱴ ᱢᱮ, ᱟᱞᱚᱢ, ᱚᱱᱟ ᱪᱤᱱᱛᱟᱹ ᱜᱮ ᱵᱟᱹᱜᱤ ᱢᱮ᱾ ᱟᱫᱚᱭ ᱞᱟᱹᱭᱫᱟᱭ, ᱪᱚᱞᱚ ᱦᱟᱱᱛᱮ ᱞᱟᱝ ᱪᱟᱞᱟᱜᱼᱟ, ᱯᱮᱲᱟ ᱦᱤᱨᱤ ᱞᱟᱝ ᱪᱟᱞᱟᱜᱼᱟ᱾ ᱟᱡ ᱫᱚ ᱟᱭᱟᱜ ᱥᱩᱵᱤᱫᱷᱟᱭ ᱞᱟᱹᱭᱫᱟᱭ᱾ ᱟᱨ ᱪᱮᱫ ᱤᱧ ᱢᱮᱱᱟ ᱫᱟᱫᱟ, ᱟᱵᱚᱣᱟᱜ ᱵᱚᱞ ᱫᱚ ᱵᱟᱵᱚ ᱵᱟᱲᱟᱭᱟ ᱫᱟᱲᱮᱭᱟᱜᱼᱟ, ᱟᱵᱚᱣᱟᱜ ᱵᱷᱩᱞ ᱫᱚ ᱡᱚᱡᱽ ᱠᱚ ᱞᱟᱹᱭᱟ᱾ ᱦᱮᱸ, ᱱᱚᱣᱟ ᱢᱟ ᱠᱟᱛᱷᱟ ᱠᱟᱱ ᱜᱮ, ᱟᱵᱚᱣᱟᱜ ᱵᱷᱩᱞ ᱢᱟ ᱵᱟᱵᱚ ᱵᱟᱲᱟᱭ ᱫᱟᱲᱮᱭᱟᱜᱼᱟ, ᱟᱵᱚᱣᱟᱜ ᱵᱷᱩᱞ ᱫᱚ ᱡᱚᱡᱽ ᱜᱮᱠᱚ ᱞᱟᱹᱭᱟᱠᱚ᱾ ᱵᱮᱱᱟᱣ ᱢᱮ ᱫᱟᱫᱟ, ᱟᱞᱚᱢ ᱵᱚᱱᱫᱚᱭᱟ᱾ ᱵᱚᱱᱫᱚ ᱢᱟ ᱵᱟᱹᱧ ᱵᱚᱱᱫᱚᱭ ᱜᱮᱭᱟ ᱦᱟᱸᱜ, ᱟᱫᱚ ᱵᱮᱱᱟᱣ ᱜᱤᱭᱟᱹᱧ ᱟᱹᱰᱤ ᱞᱚᱜᱚᱱ ᱫᱷᱟᱨᱟ ᱜᱮ ᱦᱟᱸᱜ, ᱠᱤᱪᱷᱩ ᱫᱤᱱ ᱞᱟᱹᱜᱤᱫ ᱦᱚᱭᱛᱳ ᱵᱟᱨᱥᱤᱧ ᱯᱮ ᱢᱟᱦᱟ ᱞᱮᱠᱟ ᱠᱟᱹᱴᱤᱡ ᱪᱩᱞᱩᱝ ᱮᱴᱠᱮᱴᱚᱬᱮᱧ ᱵᱩᱡᱷᱟᱹᱣ ᱮᱫᱟ ᱟᱹᱰᱤ ᱛᱮᱫ ᱜᱮ, ᱞᱟᱹᱭᱛᱮ ᱡᱟᱦᱟᱸ ᱫᱚ ᱞᱟᱹᱭ ᱛᱮᱦᱚᱸ ᱵᱟᱹᱧ ᱵᱩᱡᱷᱟᱹᱣ ᱦᱚᱪᱚ ᱫᱟᱲᱮᱭᱟᱯᱮᱭᱟ᱾ ᱱᱩᱱᱟᱹᱜ ᱴᱟ ᱟᱹᱲᱤᱥ ᱵᱩᱡᱷᱟᱹᱜ ᱠᱟᱱᱟ, ᱠᱟᱹᱦᱤᱥ ᱵᱩᱡᱷᱟᱹᱜ ᱠᱟᱱᱟ᱾ ᱟᱥᱚᱞᱮ ᱠᱟᱹᱴᱤᱡ ᱠᱟᱹᱴᱤᱡ ᱠᱷᱚᱱᱟᱜ ᱡᱟᱦᱟᱸ ᱪᱮᱠᱟ ᱵᱚ ᱦᱟᱨᱟ ᱵᱩᱨᱩᱭᱟ ᱥᱮ ᱡᱟᱦᱟᱱ ᱡᱤᱱᱤᱥ ᱨᱮ, ᱪᱮᱫ ᱠᱚ ᱞᱟᱹᱭᱟ ᱠᱚ, ᱢᱟᱱᱮ ᱦᱩᱰᱤᱧ ᱦᱩᱰᱤᱧ ᱠᱷᱚᱱᱟᱜ ᱪᱮᱫᱠᱟ ᱢᱤᱫᱴᱟᱝ ᱟᱵᱚᱱᱟᱜ ᱤᱭᱟᱹ ᱛᱟᱦᱮᱱᱟ, ᱵᱷᱤᱰᱤᱭᱳ ᱟᱲᱟᱜ ᱞᱮᱠᱷᱟᱱ ᱜᱮ, ᱪᱮᱫ ᱠᱚ ᱞᱟᱹᱭᱟ ᱠᱚ, ᱵᱷᱤᱰᱤᱭᱳ ᱟᱲᱟᱜ ᱟᱯᱞᱳᱰ ᱥᱟᱶ ᱛᱮᱜᱮ ᱡᱮ ᱢᱮᱠᱥᱤᱢᱟᱢ ᱱᱤᱱᱟᱹᱜ ᱵᱷᱤᱭᱩᱡᱽ ᱪᱟᱞᱟᱜᱼᱟ, ᱢᱤᱫᱴᱟᱝ ᱟᱸᱥ ᱫᱚᱦᱚᱜᱼᱟ᱾ ᱟᱨ ᱱᱤᱛᱚᱜ ᱟᱸᱥ ᱵᱷᱤᱰᱤᱭᱳ ᱢᱟ ᱵᱟᱹᱧ ᱟᱲᱟᱜ ᱟᱠᱟᱫᱟ, ᱚᱱᱟ ᱛᱟᱭᱱᱚᱢ ᱠᱚᱢᱮᱰᱤ ᱵᱷᱤᱰᱤᱭᱳ ᱛᱮᱭᱟᱨ ᱵᱤᱱ᱾ ᱠᱚᱢᱮᱰᱤ ᱪᱮᱱᱮᱞ ᱢᱮᱱᱟᱜ ᱛᱟᱵᱚᱱᱟ, ᱚᱱᱟ ᱨᱮᱦᱚᱸ ᱵᱷᱤᱰᱤᱭᱳ ᱟᱯᱞᱳᱰ ᱟᱠᱟᱱᱟ ᱵᱟᱨᱭᱟ, ᱮᱥ ᱟᱨ ᱢᱩᱨᱢᱩ, ᱱᱟᱢᱟᱞ ᱛᱩᱭᱩ ᱢᱮᱱᱛᱮ ᱢᱮᱱᱟᱜᱼᱟ, ᱤᱧᱟᱹᱜ ᱜᱮ ᱪᱮᱱᱮᱞ ᱠᱟᱱᱟ, ᱚᱱᱟᱴᱟᱜ ᱨᱮᱦᱚᱸ ᱥᱟᱵᱥᱠᱨᱟᱭᱤᱵ ᱠᱟᱜ ᱵᱤᱱ, ᱚᱸᱰᱮ ᱦᱚᱸ ᱵᱷᱤᱰᱤᱭᱳ ᱰᱟᱞᱟᱣ ᱠᱟᱱᱟ ᱦᱟᱸᱜ᱾ ᱟᱨ ᱪᱮᱱᱮᱞ ᱠᱚᱦᱚᱸ ᱥᱟᱵᱥᱠᱨᱟᱭᱤᱵ ᱠᱟᱛᱟᱵᱚᱱ ᱵᱤᱱ, ᱟᱨᱦᱚᱸ ᱦᱟᱸᱜ ᱟᱹᱜᱩᱜᱼᱟ᱾ ᱟᱨ ᱱᱟᱢᱟᱞ ᱛᱩᱭᱩ ᱢᱮᱱᱛᱮ ᱪᱮᱱᱮᱞ ᱢᱮᱱᱟᱜᱼᱟ, ᱵᱷᱤᱰᱤᱭᱳ ᱟᱯᱞᱳᱰ ᱠᱟᱱᱟ, ᱞᱚᱝ ᱵᱷᱤᱰᱤᱭᱳ ᱟᱯᱞᱳᱰ ᱠᱟᱱᱟ ᱨᱤᱥᱮᱱᱴᱞᱤ ᱜᱮ, ᱱᱤᱭᱟᱹ ᱥᱟᱠᱨᱟᱛ ᱦᱟᱞᱮ ᱦᱟᱞᱮ ᱜᱮ ᱦᱟᱸᱜ ᱟᱯᱞᱳᱰ ᱦᱩᱭ ᱠᱟᱱᱟ, ᱵᱟᱨᱭᱟ ᱵᱷᱤᱰᱤᱭᱳ ᱟᱯᱞᱳᱰ ᱠᱟᱱᱟ᱾ ᱱᱟᱢᱟᱞ ᱛᱩᱭᱩ ᱢᱮᱱᱛᱮ ᱢᱮᱱᱟᱜᱼᱟ, ᱱᱟᱢᱟᱞ ᱛᱩᱭᱩ᱾ ᱮᱥ ᱟᱨ ᱢᱩᱨᱢᱩ ᱚᱯᱷᱤᱥᱤᱭᱟᱞ ᱪᱮᱱᱮᱞ ᱢᱮᱱᱟᱜᱼᱟ, ᱠᱚᱢᱮᱰᱤᱭᱟᱱ ᱵᱷᱤᱰᱤᱭᱳ ᱜᱮ ᱨᱮᱱᱟᱜ ᱜᱮ ᱪᱮᱱᱮᱞ ᱢᱮᱱᱟᱜᱼᱟ᱾ ᱱᱟᱢᱟᱞ ᱛᱩᱭᱩ᱾ ᱟᱨ ᱧᱮᱞ ᱛᱟᱵᱚᱱ ᱵᱤᱱ ᱦᱟᱸᱜ, ᱠᱚᱢᱮᱰᱤᱭᱟᱱ ᱵᱷᱤᱰᱤᱭᱳ ᱢᱮᱱᱟᱜᱼᱟ᱾ ᱱᱟᱢᱟᱞ ᱛᱩᱭᱩ ᱧᱩᱛᱩᱢ ᱠᱟᱱᱟ᱾ ᱯᱟᱨ ᱰᱮ ᱟᱯᱞᱳᱰ ᱵᱤᱱ᱾ ᱟᱪᱪᱷᱟ, ᱯᱟᱨ ᱰᱮ ᱦᱚᱸ ᱦᱟᱸᱜ ᱟᱯᱞᱳᱰ ᱦᱩᱭᱩᱜᱼᱟ ᱚᱱᱟᱴᱟᱜ ᱨᱮᱦᱚᱸ᱾ ᱟᱨ ᱱᱚᱣᱟ ᱨᱮᱦᱚᱸ, ᱵᱟᱱᱟᱨ ᱨᱮᱜᱮ ᱦᱟᱸᱜ ᱚᱱᱠᱟ ᱵᱷᱟᱵᱽᱱᱟ ᱠᱟᱛᱮᱫ ᱜᱮ ᱠᱤᱪᱷᱩ ᱠᱤᱪᱷᱩ, ᱟᱥᱚᱞ ᱠᱟᱛᱷᱟ SR Murmu official, ᱠᱤᱪᱷᱩ ᱠᱤᱪᱷᱩ ᱡᱤᱱᱤᱥ ᱢᱤᱫᱴᱟᱝ ᱚᱱᱠᱟ ᱫᱷᱟᱠᱠᱟ ᱧᱟᱢᱚᱜ ᱠᱟᱱᱟ ᱢᱚᱱᱮᱨᱮ, ᱠᱚᱥᱴᱚᱠᱚᱨ ᱦᱤᱡᱩᱜ ᱠᱟᱱᱟ ᱟᱹᱰᱤ ᱢᱟᱨᱟᱝ᱾ ᱛᱚ ᱵᱷᱟᱜᱮ ᱡᱟᱦᱟᱸ ᱢᱩᱢᱮᱱᱴ ᱪᱤᱱᱛᱟᱹ ᱛᱟᱦᱮᱱᱟ ᱥᱮ, ᱚᱱᱟ ᱠᱚ ᱠᱟᱹᱴᱤᱡ ᱪᱷᱤᱛᱤᱨ ᱵᱤᱛᱤᱨᱚᱜ ᱠᱟᱱᱟ, ᱱᱚᱜᱼᱚ ᱱᱚᱝᱠᱟᱜ ᱠᱟᱱᱟ᱾ ᱟᱫᱚ ᱚᱱᱟ ᱦᱟᱹᱨ ᱥᱟᱢᱴᱟᱣ ᱛᱮ ᱥᱚᱢᱚᱭ ᱯᱟᱨᱚᱢᱚᱜ ᱠᱟᱱᱟ᱾ ᱛᱚ ᱵᱷᱟᱵᱤ ᱢᱮᱛᱟᱭ ᱢᱮ, ᱯᱨᱳᱜᱨᱟᱢ ᱨᱮᱢ ᱦᱟᱨᱟᱣᱮᱱᱟ, ᱡᱤᱵᱚᱱ ᱢᱮᱱᱟᱜ ᱠᱷᱟᱱ ᱯᱨᱳᱜᱨᱟᱢ ᱫᱚ ᱦᱩᱭᱩᱜ ᱜᱮᱭᱟ᱾ ᱛᱚ ᱢᱤᱫᱴᱟᱝ ᱦᱟᱨᱟᱣ ᱞᱮᱱᱠᱷᱟᱱ ᱫᱚ ᱚᱱᱟ ᱫᱚ ᱢᱩᱪᱟᱹᱫ ᱫᱚ ᱵᱟᱝ ᱠᱟᱱᱟ᱾ ᱦᱮᱸ, ᱚᱱᱟ ᱢᱟ ᱠᱟᱛᱷᱟ ᱠᱟᱱ ᱜᱮᱭᱟ, ᱢᱤᱫᱴᱟᱝ ᱦᱟᱨᱟᱣ ᱛᱮᱫᱚ ᱦᱟᱨᱟᱜ᱾ ᱟᱵᱚ ᱫᱚ ᱦᱟᱨᱟᱣ ᱨᱮᱭᱟᱜ ᱴᱮᱠᱮᱞ ᱜᱮ, ᱢᱟᱱᱮ, ᱚᱠᱚᱭ ᱦᱚᱲ ᱫᱚ ᱟᱹᱰᱤ ᱥᱚᱨᱴ ᱛᱮᱠᱚ ᱥᱟᱢᱵᱲᱟᱣ ᱫᱟᱲᱮᱭᱟᱜ ᱠᱟᱱᱟ᱾ ᱡᱟᱦᱟᱸ ᱦᱟᱨᱟᱣ ᱨᱮᱱᱟᱜ ᱡᱟᱦᱟᱸ ᱴᱮᱠᱮᱞ ᱛᱮᱫ ᱠᱟᱱᱟ, ᱚᱱᱟ ᱫᱚ ᱟᱹᱰᱤ ᱥᱚᱨᱴ ᱛᱮᱠᱚ ᱥᱟᱢᱵᱲᱟᱣ ᱮᱫᱟ᱾ ᱟᱨ ᱚᱠᱚᱭ ᱠᱚᱫᱚ ᱠᱤᱪᱷᱩ ᱫᱤᱱ ᱞᱟᱹᱜᱤᱫ, ᱢᱟᱱᱮ, ᱢᱟᱱᱚᱥᱤᱠᱚᱛᱟ ᱨᱮᱱᱟᱜ ᱡᱟᱦᱟᱸ ᱪᱤᱱᱛᱟᱹ ᱵᱷᱟᱵᱽᱱᱟ ᱛᱟᱦᱮᱱᱟ ᱥᱮ, ᱚᱱᱟ ᱪᱷᱤᱛᱤᱨ ᱵᱤᱛᱤᱨ ᱜᱚᱫᱚᱜᱼᱟ᱾ ᱚᱱᱮ ᱚᱱᱠᱟᱜ ᱠᱟᱱᱟ᱾ ᱟᱫᱚ ᱤᱧᱟᱹᱜ ᱦᱚᱸ ᱚᱱᱠᱟ ᱠᱟᱱᱟ ᱯᱟᱞᱮ ᱦᱟᱸᱜ, ᱡᱟᱦᱟᱸ ᱢᱩᱢᱮᱱᱴ, ᱡᱟᱦᱟᱸ ᱮᱱᱟᱨᱡᱤ ᱛᱟᱦᱮᱸ ᱠᱟᱱᱟ, ᱦᱚᱸᱜᱼᱚ ᱱᱚᱣᱟ ᱤᱭᱟᱹ ᱠᱟᱨᱚᱱ ᱛᱮ ᱠᱟᱹᱴᱤᱡ ᱪᱩᱞᱩᱝ ᱪᱷᱤᱛᱤᱨ ᱵᱤᱛᱤᱨ ᱠᱟᱱᱟ ᱢᱚᱱᱮ ᱠᱚ, ᱢᱟᱱᱮ, ᱵᱟᱠᱚ ᱞᱟᱹᱭᱟ ᱠᱚ ᱜᱟᱭᱞᱟ ᱥᱩᱭᱞᱳ ᱠᱟᱱᱟ, ᱢᱟᱱᱮ, ᱢᱟᱸᱰᱟ ᱟᱠᱟᱱ ᱞᱮᱠᱟ᱾ ᱫᱟᱫᱟ ᱞᱟᱸᱫᱟ ᱠᱮᱫᱟᱭ᱾ ᱵᱟᱨ ᱯᱮ ᱫᱷᱟᱣ ᱞᱟᱸᱫᱟᱭ ᱢᱮ, ᱨᱤᱞᱟᱠᱥ ᱜᱮᱢ ᱵᱩᱡᱷᱟᱹᱣᱟ᱾ ᱤᱧ ᱢᱟ ᱞᱟᱭᱤᱵᱷ ᱨᱤᱧ ᱛᱟᱦᱮᱸ ᱞᱮᱱ ᱛᱟᱵᱚᱱ ᱠᱷᱟᱱ ᱜᱮ ᱦᱟᱢᱮᱥᱟ ᱞᱟᱸᱫᱟ ᱟᱨ ᱠᱩᱥᱤᱭᱟᱛᱮ ᱜᱤᱧ ᱛᱟᱦᱮᱱᱟ᱾ ᱮᱱᱛᱮ ᱨᱮᱦᱚᱸ ᱛᱮᱦᱮᱧ ᱫᱚ, ᱢᱟᱱᱮ, ᱵᱟᱝ ᱥᱮᱭᱟᱨ ᱞᱮᱠᱷᱟᱱ ᱵᱟᱭ ᱵᱮᱥᱚᱜ ᱠᱟᱱᱟᱭ᱾ ᱫᱟᱠᱟ ᱡᱚᱢ ᱠᱷᱟᱱ ᱫᱚᱢ ᱡᱟᱦᱟᱵ ᱜᱮᱭᱟ ᱟᱨ ᱠᱚᱱᱴᱤᱱᱤᱭᱩ ᱵᱷᱤᱰᱤᱭᱳ ᱵᱮᱱᱟᱣ ᱠᱷᱟᱱ ᱫᱚᱢ ᱦᱟᱲᱟᱜ ᱜᱮᱭᱟ ᱫᱟᱫᱟ᱾ ᱟᱢ ᱞᱟᱹᱜᱤᱫ ᱢᱳᱴᱤᱵᱷᱮᱥᱚᱱ ᱠᱟᱛᱷᱟ ᱤᱧ ᱛᱚᱨᱚᱯ ᱥᱮᱫ ᱠᱷᱚᱱᱟᱜ ᱟᱭᱢᱟ ᱟᱭᱢᱟ ᱥᱟᱨᱦᱟᱣ᱾ ᱟᱨᱵᱤᱱᱫᱚ, ᱟᱭᱢᱟ ᱟᱭᱢᱟ ᱥᱟᱨᱦᱟᱣ, ᱟᱭᱢᱟ ᱟᱭᱢᱟ ᱥᱟᱨᱦᱟᱣ᱾ ᱢᱤᱫ ᱵᱮᱲᱟ ᱠᱷᱩᱥᱤ ᱨᱟᱹᱥᱠᱟᱹ ᱱᱚᱜᱼᱚᱭ ᱡᱮ ᱠᱚᱢᱮᱱᱴ ᱟᱠᱟᱫ ᱛᱟᱵᱚᱱᱟᱢ, ᱡᱟᱦᱟᱸ ᱞᱮᱠᱟ ᱜᱮᱢ ᱠᱚᱢᱮᱱᱴ ᱟᱠᱟᱫ ᱛᱟᱵᱚᱱᱟ, ᱟᱹᱰᱤ ᱢᱚᱡᱽ ᱜᱮ ᱛᱟᱵᱚᱱᱟ᱾ ᱢᱚᱴᱟᱢᱩᱴᱤ ᱟᱹᱰᱤ ᱡᱟᱦᱟᱸ ᱞᱮᱠᱟ ᱜᱮ ᱢᱤᱫᱴᱟᱝ ᱦᱚᱲ ᱠᱷᱩᱥᱤ ᱨᱟᱹᱥᱠᱟᱹ, ᱠᱩᱥᱤ ᱮᱢᱚᱜ ᱞᱟᱹᱜᱤᱫ ᱛᱮ ᱛᱤᱸᱜᱩ ᱴᱟᱨᱦᱟᱣ ᱠᱟᱛᱮ ᱮᱢ ᱠᱚᱢᱮᱱᱴ ᱟᱠᱟᱫ ᱛᱟᱵᱚᱱᱟ, ᱱᱚᱣᱟ ᱜᱮ ᱟᱹᱰᱤ ᱟᱭᱢᱟ ᱥᱟᱨᱦᱟᱣ ᱤᱧ ᱥᱮᱫ ᱠᱷᱚᱱᱟᱜ᱾ ᱡᱤᱭᱟᱹᱞ ᱡᱟᱱᱣᱟᱨ ᱞᱟᱸᱫᱟ, ᱴᱷᱤᱠ ᱜᱮᱭᱟ, ᱴᱷᱤᱠ ᱜᱮᱭᱟ ᱦᱟᱸᱜ, ᱟᱹᱰᱤ ᱞᱚᱜᱚᱱ ᱜᱮ ᱦᱟᱸᱜ ᱪᱷᱤᱛᱤᱨ ᱵᱤᱛᱤᱨ ᱢᱚᱱᱮ ᱡᱟᱦᱟᱸ ᱠᱟᱱᱟ, ᱚᱱᱟ ᱠᱚ ᱜᱩᱲᱭᱟᱹᱣ ᱥᱟᱢᱴᱟᱣ ᱛᱟᱵᱚᱱᱟᱹᱧ ᱟᱹᱰᱤ ᱛᱮᱫ ᱜᱮ᱾ ᱟᱫᱚ ᱚᱱᱛᱮ ᱫᱚ ᱵᱟᱹᱧ ᱞᱟᱹᱭ ᱛᱟᱵᱚᱱᱟ, ᱟᱹᱰᱤ ᱛᱮᱫ ᱠᱷᱟᱱ ᱟᱹᱰᱤ ᱛᱮᱫ ᱜᱮ᱾ ᱵᱟᱠᱷᱟᱱ ᱤᱧ ᱢᱟ ᱞᱟᱭᱤᱵᱷ ᱨᱤᱧ ᱛᱟᱦᱮᱱ ᱢᱟ ᱟᱹᱰᱤ ᱞᱟᱸᱫᱟ ᱟᱛᱮᱫ ᱜᱤᱧ ᱛᱟᱦᱮᱱ ᱛᱟᱵᱚᱱᱟ, ᱟᱹᱰᱤ ᱠᱷᱩᱥᱤ ᱟᱛᱮᱫ ᱜᱤᱧ ᱛᱟᱦᱮᱱᱟ᱾ ᱛᱮᱦᱮᱧ ᱫᱚ ᱟᱨᱦᱚᱸ ᱟᱢᱟᱜ ᱞᱟᱸᱫᱟ ᱨᱮᱱᱟᱜ ᱤᱢᱳᱡᱤ ᱧᱮᱞᱛᱮ ᱤᱧ ᱢᱟ ᱞᱟᱸᱫᱟ ᱥᱟᱱᱟᱧ ᱠᱟᱱᱟ᱾ ᱵᱟᱝᱠᱷᱟᱱ ᱦᱟᱨ ᱴᱟᱭᱤᱢ ᱤᱧ ᱫᱚ ᱮᱱᱤ ᱴᱟᱭᱤᱢ ᱜᱮ ᱦᱟᱸᱜ ᱠᱷᱩᱥᱤ ᱨᱟᱹᱥᱠᱟᱹᱧ ᱛᱟᱦᱮᱱ ᱛᱟᱵᱚᱱᱟ, ᱮᱱᱤ ᱴᱟᱭᱤᱢ ᱜᱮ᱾ ᱮᱱᱛᱮ ᱨᱮᱦᱚᱸ ᱱᱚᱣᱟᱴᱟᱜ ᱜᱮ ᱟᱹᱰᱤ ᱢᱟᱨᱟᱝ ᱴᱮᱠᱮᱞ ᱞᱮᱠᱟᱧ ᱵᱩᱡᱷᱟᱹᱣ ᱜᱚᱫ ᱠᱮᱫᱟ᱾ ᱮᱱᱟᱝ ᱟᱨᱦᱚᱸ ᱵᱟᱹᱲᱛᱤ ᱠᱟᱭᱛᱮ ᱮᱱᱟᱝ ᱥᱮᱛᱟᱜ 7 ᱵᱟᱡᱮ ᱨᱮ ᱢᱤᱫᱴᱟᱝ ᱤᱧ ᱞᱟᱭᱤᱵᱷ ᱞᱮᱫᱟ, ᱤᱧ ᱥᱚᱢᱚᱭ ᱥᱟᱶᱛᱮ ᱞᱟᱸᱫᱟᱭ ᱢᱮ᱾ ᱥᱟᱹᱨᱤᱜᱮ, ᱥᱟᱹᱨᱤᱜᱮ᱾ ᱥᱟᱶ ᱥᱟᱶ ᱛᱮᱵᱚ ᱞᱟᱸᱫᱟᱭᱟ, ᱴᱷᱤᱠ ᱜᱮᱭᱟ, ᱟᱹᱰᱤ ᱢᱚᱡᱽ ᱵᱩᱡᱷᱟᱹᱣ ᱮᱱᱟ᱾ ᱦᱩᱭᱩᱜ ᱜᱮᱭᱟ, ᱮᱱᱛᱮ ᱨᱮᱦᱚᱸ ᱦᱩᱭᱩᱜ ᱜᱮᱭᱟ, ᱵᱟᱝ ᱦᱩᱭ ᱞᱮᱠᱟ᱾ ᱟᱹᱰᱤ ᱩᱥᱟᱹᱨᱟ ᱜᱮ ᱦᱟᱸᱜ ᱪᱷᱤᱛᱤᱨ ᱵᱤᱛᱤᱨ ᱢᱚᱱᱮ ᱫᱚ ᱦᱟᱸᱜ ᱤᱧ ᱥᱟᱢᱴᱟᱣ ᱨᱩᱣᱟᱹᱲ ᱛᱟᱵᱚᱱᱟ᱾ ᱟᱫᱚ ᱱᱚᱣᱟ ᱢᱟ ᱵᱟᱠᱚ ᱞᱟᱹᱭᱟ ᱠᱚ, ᱠᱤᱪᱷᱩ ᱟᱨᱦᱚᱸ ᱫᱩᱠ ᱥᱮᱫ ᱠᱟᱹᱴᱤᱡ ᱤᱧ ᱠᱟᱛᱷᱟ ᱞᱮᱛᱟᱵᱚᱱ ᱜᱮ᱾ ᱱᱚᱣᱟ ᱢᱟ ᱮᱢᱚᱱ ᱢᱤᱫᱴᱟᱝ ᱥᱤᱪᱩᱭᱮᱥᱚᱱ, ᱡᱟᱦᱟᱸ ᱪᱮᱱᱮᱞ ᱠᱚ ᱪᱟᱹᱞᱩᱭᱟᱠᱚ, ᱮᱢᱚᱱ ᱢᱤᱫᱴᱟᱝ ᱥᱤᱪᱩᱭᱮᱥᱚᱱ ᱨᱮᱠᱚ ᱛᱟᱦᱮᱱᱟ ᱥᱮ, ᱚᱱᱟ ᱫᱚ ᱤᱭᱩᱴᱩᱵᱟᱨ ᱵᱮᱜᱚᱨ ᱤᱭᱩᱴᱩᱵᱟᱨ ᱜᱮᱠᱚ ᱵᱟᱲᱟᱭ ᱫᱟᱲᱮᱭᱟᱜᱼᱟ, ᱮᱴᱟᱜ ᱠᱚ ᱵᱟᱠᱚ ᱵᱟᱲᱟᱭ ᱫᱟᱲᱮᱭᱟᱜᱼᱟ᱾ ᱢᱟᱨ ᱢᱟᱨ ᱜᱟᱱᱚᱜ ᱠᱟᱱᱟ᱾ ᱟᱨᱦᱚᱸ ᱞᱟᱸᱫᱟᱭ ᱢᱮ᱾ ᱟᱪᱪᱷᱟ, ᱟᱭᱢᱟ ᱥᱟᱨᱦᱟᱣ SR Murmu official, ᱵᱟᱭ᱾ ᱦᱮᱸ, ᱟᱞᱮ ᱯᱟᱦᱴᱟ ᱠᱷᱚᱱᱟᱜ ᱱᱟᱯᱟᱭ ᱛᱮ ᱛᱟᱦᱮᱱ ᱛᱟᱵᱚᱱ ᱯᱮ ᱟᱨ ᱱᱟᱯᱟᱭ ᱛᱮ ᱵᱮᱥ ᱛᱮᱵᱚ ᱛᱟᱦᱮᱱᱟ ᱱᱤᱝᱠᱟᱹ ᱜᱮ ᱦᱟᱹᱥᱤ ᱠᱷᱩᱥᱤ ᱥᱟᱞᱟᱜ᱾ ᱟᱨ ᱠᱚᱢᱮᱰᱤᱭᱟᱱ ᱵᱷᱤᱰᱤᱭᱳ ᱪᱮᱱᱮᱞ ᱦᱚᱸ ᱠᱟᱹᱴᱤᱡ ᱧᱮᱞ ᱛᱟᱨᱟ ᱠᱟᱜ ᱵᱤᱱ, SR Murmu ᱱᱟᱢᱟᱞ ᱛᱩᱭᱩ ᱢᱮᱱᱛᱮ ᱪᱮᱱᱮᱞ ᱢᱮᱱᱟᱜᱼᱟ, ᱚᱱᱟ ᱨᱮᱦᱚᱸ ᱟᱹᱰᱤ ᱞᱚᱜᱚᱱ ᱫᱷᱟᱨᱟ ᱜᱮ ᱦᱟᱸᱜ ᱤᱧ ᱟᱯᱞᱳᱰ ᱜᱚᱫ ᱛᱟᱵᱚᱱᱟ, ᱟᱹᱰᱤ ᱩᱥᱟᱹᱨᱟ ᱫᱷᱟᱨᱟ ᱧᱚᱜ ᱜᱮ᱾ ᱫᱟᱫᱟ ᱫᱩᱠ ᱫᱚ, ᱦᱮᱸ, ᱚᱱᱟ ᱢᱟ ᱠᱟᱛᱷᱟ ᱠᱟᱱ ᱜᱮᱭᱟ, ᱮᱱᱛᱮ ᱨᱮᱦᱚᱸ ᱴᱷᱤᱠ ᱜᱮᱭᱟ, ᱱᱚᱣᱟ ᱠᱚᱫᱚ ᱵᱟᱭ ᱮᱴᱠᱮᱴᱚᱬᱮ ᱛᱟᱵᱚᱱᱟ, ᱠᱤᱪᱷᱩ ᱦᱟᱱᱛᱮ ᱱᱟᱛᱮ ᱜᱚᱫᱚᱜ ᱜᱮᱭᱟ ᱛᱚ, ᱞᱟᱸᱫᱟᱭ ᱢᱮ ᱞᱚᱜᱚᱱ ᱞᱚᱜᱚᱱ᱾ ᱥᱟᱹᱨᱤᱜᱮ ᱢᱤᱫᱴᱟᱝ ᱯᱷᱨᱮᱱᱰᱞᱤ ᱛᱤᱱᱟᱹᱜ ᱢᱚᱡᱽ ᱥᱟᱹᱜᱟᱹᱭ ᱛᱟᱦᱮᱱᱟ, ᱱᱚᱣᱟ ᱫᱚ ᱫᱩᱠ ᱵᱮᱲᱟ ᱨᱮᱜᱮ ᱦᱟᱸᱜ ᱵᱟᱲᱟᱭ ᱧᱟᱢᱚᱜᱼᱟ᱾ ᱥᱟᱹᱨᱤ ᱩᱛᱟᱹᱨ ᱜᱮ, ᱢᱟᱱᱮ ᱟᱵᱚ ᱦᱚᱸᱜᱼᱚᱭ ᱚᱠᱟᱨᱮᱱ ᱪᱚ, ᱚᱠᱚᱭ ᱪᱚ ᱚᱠᱟᱨᱮᱱ ᱢᱮᱱᱟᱜ ᱵᱚᱱᱟ, ᱚᱠᱚᱭ ᱪᱚ ᱚᱠᱟ ᱯᱟᱦᱴᱟ ᱨᱮᱱ, ᱚᱠᱟ ᱫᱤᱥᱚᱢ ᱨᱮᱱ ᱠᱟᱱ ᱪᱚᱵᱚᱱ, ᱮᱱᱛᱮ ᱨᱮᱦᱚᱸ ᱱᱚᱜᱼᱚᱭ ᱡᱮ ᱤᱭᱩᱴᱩᱵᱽ ᱢᱟᱫᱽᱫᱷᱚᱢ ᱛᱮ ᱠᱤᱪᱷᱩ ᱥᱟᱹᱜᱟᱹᱭ ᱦᱩᱭ ᱵᱮᱱᱟᱣ ᱠᱟᱱ ᱛᱟᱵᱚᱱᱟ, ᱡᱚᱲᱟᱣ ᱠᱟᱱ ᱛᱟᱵᱚᱱᱟ᱾ ᱱᱚᱣᱟ ᱢᱟᱫᱽᱫᱷᱚᱢ ᱛᱮᱦᱚᱸ ᱡᱮ ᱫᱩᱠ ᱥᱩᱠ ᱨᱮᱦᱚᱸ ᱵᱚ ᱦᱟᱹᱴᱤᱧ ᱠᱟᱛᱮ ᱵᱚᱱ ᱪᱟᱵᱟ ᱫᱟᱲᱮᱭᱟᱜᱼᱟ᱾ ᱱᱚᱜᱼᱚᱭ ᱡᱮ ᱛᱮᱦᱮᱧ ᱚᱱᱟ ᱵᱮᱥ ᱫᱷᱟᱨᱟ ᱵᱩᱡᱷᱟᱹᱣ ᱮᱱᱟ ᱥᱟᱹᱨᱤᱜᱮ᱾ ᱟᱹᱰᱤ ᱵᱮᱥᱤᱧ ᱵᱩᱡᱷᱟᱹᱣ ᱠᱮᱫᱟ᱾ ᱟᱨ ᱢᱚᱪᱟᱨᱮ ᱟᱞᱚᱢ ᱞᱟᱸᱫᱟᱭ᱾ ᱤᱧ ᱞᱟᱸᱫᱟ ᱫᱚ ᱩᱠᱩ ᱜᱮ ᱥᱟᱱᱟᱧᱟ, ᱪᱮᱫᱟᱜ ᱥᱮ ᱤᱧᱟᱹᱜ ᱵᱟᱨᱭᱟ ᱰᱟᱴᱟ, ᱢᱤᱫᱴᱟᱝ ᱰᱟᱴᱟ ᱟᱹᱰᱤ ᱯᱷᱟᱸᱠ ᱜᱮᱛᱤᱧᱟ᱾ ᱡᱟᱦᱟᱸ ᱨᱮᱦᱚᱸ ᱥᱟᱢᱟᱝ ᱫᱟᱯᱨᱟᱢ ᱡᱚᱠᱷᱚᱱᱤᱧ ᱞᱟᱸᱫᱟᱭᱟ ᱥᱮ, ᱱᱚᱝᱠᱟ ᱟᱹᱪᱩᱨ ᱠᱟᱛᱮ ᱤᱧ ᱞᱟᱸᱫᱟᱭᱟ ᱟᱨ ᱱᱚᱝᱠᱟ ᱵᱟᱠᱷᱟᱱ ᱱᱚᱝᱠᱟᱧ ᱛᱤᱨᱩᱯᱚᱜᱼᱟ᱾ ᱢᱚᱪᱟ ᱜᱮ ᱟᱞᱚᱢ ᱵᱷᱤᱞᱟᱹᱣᱟ, ᱞᱟᱸᱫᱟᱭ ᱢᱮ᱾ ᱥᱟᱣᱱᱟ ᱥᱚᱱ, ᱫᱟᱠᱟ ᱡᱚᱢ ᱫᱚ ᱦᱩᱭᱱᱟ ᱥᱮ ᱵᱟᱝ? ᱫᱟᱠᱟ ᱡᱚᱢ ᱫᱚ ᱥᱮᱛᱟᱜ ᱯᱟᱹᱞᱤ ᱨᱮᱱᱟᱜ ᱫᱚ ᱦᱩᱭ ᱟᱠᱟᱱᱟ ᱦᱟᱸᱜ, ᱱᱤᱛᱚᱜ ᱢᱟ ᱛᱤᱠᱤᱱ ᱨᱮᱭᱟᱜ ᱡᱚᱢ ᱦᱩᱭᱩᱜᱼᱟ ᱦᱟᱸᱜ ᱠᱷᱟᱡ᱾ ᱟᱢ ᱫᱚ ᱞᱟᱸᱫᱟᱭ ᱟᱠᱟ ᱜᱮ ᱛᱟᱦᱮᱱ ᱢᱮ᱾ ᱛᱚ ᱟᱢ ᱫᱚ ᱞᱟᱸᱫᱟ ᱟᱠᱟ ᱜᱮ ᱛᱟᱦᱮᱱ ᱢᱮ, ᱰᱟᱴᱟ ᱡᱟᱦᱟᱸᱭᱮᱱ ᱜᱮ᱾ ᱤᱧ ᱦᱚᱸ ᱞᱟᱡᱟᱣ ᱤᱧ ᱵᱩᱡᱷᱟᱹᱣ ᱮᱫᱟ ᱟᱫᱚ᱾ ᱮᱠᱞᱟ ᱛᱟᱦᱮᱸ ᱛᱮᱦᱚᱸ ᱞᱟᱡᱟᱣ ᱵᱩᱡᱷᱟᱹᱜᱼᱟ᱾ ᱱᱚᱣᱟ ᱫᱚ ᱥᱟᱹᱨᱤ ᱠᱟᱛᱷᱟ ᱜᱮ ᱠᱟᱱᱟ᱾ ᱵᱤᱠᱟᱥ ᱴᱩᱰᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱫᱟᱫᱟ ᱫᱚ ᱯᱷᱟᱸᱠᱟ, ᱰᱟᱴᱟ ᱫᱚ ᱯᱷᱟᱸᱠ ᱜᱮᱭᱟ ᱵᱟᱝ? ᱡᱚᱦᱟᱨ ᱜᱮ ᱵᱤᱠᱟᱥ ᱴᱩᱰᱩ, ᱡᱚᱦᱟᱨ ᱜᱮ᱾ ᱥᱟᱹᱨᱤᱜᱮ, ᱰᱟᱴᱟ ᱫᱚ ᱡᱟᱦᱟᱸ ᱪᱩᱱᱤᱡ, ᱟᱢ ᱡᱟᱦᱟᱸ ᱨᱟᱹᱥᱠᱟᱹᱜ ᱠᱟᱱᱟ, ᱚᱱᱟ ᱫᱚ ᱩᱡᱟᱹᱲ ᱢᱚᱱᱮᱛᱮ ᱨᱟᱹᱥᱠᱟᱹᱜ ᱢᱮ, ᱱᱚᱣᱟ ᱢᱟ ᱠᱟᱛᱷᱟ ᱠᱟᱱ ᱜᱮᱭᱟ᱾ ᱤᱧ ᱥᱟᱹᱨᱤᱜᱮ ᱡᱚᱠᱷᱚᱱ ᱜᱮ ᱦᱚᱲ ᱥᱟᱢᱟᱝ ᱠᱚᱨᱮᱧ ᱞᱟᱸᱫᱟᱭᱟ ᱥᱮ, ᱱᱚᱝᱠᱟᱧ ᱛᱤᱨᱩᱯᱚᱜᱼᱟ ᱟᱨ ᱵᱟᱠᱷᱟᱱ ᱱᱚᱛᱮᱧ ᱟᱹᱪᱩᱨᱚᱜᱼᱟ᱾ ᱥᱟᱢᱟᱝ ᱫᱟᱯᱨᱟᱢ ᱵᱟᱹᱧ ᱞᱟᱸᱫᱟᱭ ᱜᱮᱭᱟ᱾ ᱞᱟᱸᱫᱟᱭ ᱢᱮ, ᱟᱢᱟᱜ ᱞᱟᱸᱫᱟ ᱧᱮᱞᱛᱮ ᱦᱚᱲ ᱠᱚ ᱡᱟᱣᱨᱟᱜᱼᱟ᱾ ᱧᱮᱞ ᱢᱮ᱾ ᱟᱫᱚᱢ ᱦᱚᱲ ᱠᱚ ᱞᱟᱹᱭᱟ, "ᱪᱤᱠᱟᱹ ᱠᱟᱱᱟ, ᱠᱷᱮᱯᱟ ᱠᱟᱱᱟ, ᱪᱤᱠᱟᱹ ᱠᱟᱱᱟ ᱞᱟᱭᱤᱵᱷ ᱨᱮ?" ᱞᱟᱡ ᱢᱟ ᱦᱟᱹᱥᱩ ᱠᱤᱫᱤᱧᱟ ᱞᱟᱸᱫᱟ ᱞᱟᱸᱫᱟ ᱛᱮ᱾ ᱥᱟᱹᱨᱤ ᱜᱮ᱾ ᱱᱚᱣᱟ ᱢᱟᱱᱮ ᱡᱚᱠᱷᱚᱱ 5 ᱵᱚᱪᱷᱚᱨ ᱞᱟᱦᱟᱨᱮ, ᱢᱟᱱᱮ ᱠᱟᱹᱴᱤᱡ ᱩᱢᱮᱨ ᱨᱮ ᱥᱟᱣᱱᱟ ᱥᱚᱱ ᱟᱹᱰᱤ ᱢᱩᱞᱩᱡ ᱞᱟᱸᱫᱟ ᱫᱚ, ᱱᱚᱣᱟ ᱫᱚ ᱟᱹᱰᱤ ᱞᱟᱸᱫᱟ ᱠᱟᱱᱟ, ᱢᱩᱞᱩᱡ ᱞᱟᱸᱫᱟ ᱜᱮ ᱠᱟᱱᱟ᱾ ᱯᱟᱜᱽᱞᱟ ᱢᱚᱱᱮ ᱠᱟᱛᱮᱫ ᱨᱮᱦᱚᱸ ᱠᱚ ᱦᱤᱡᱩᱜᱼᱟ᱾ ᱯᱟᱜᱽᱞᱟ ᱞᱮᱠᱟᱜᱮ ᱱᱚᱝᱠᱟ ᱟᱹᱪᱩᱨᱚᱜ ᱮᱱ ᱫᱚ᱾ ᱥᱟᱹᱨᱤ ᱫᱚ ᱥᱟᱹᱨᱤ ᱜᱮ, ᱟᱹᱰᱤ ᱢᱚᱡᱽ ᱞᱟᱸᱫᱟ᱾ ᱵᱤᱠᱟᱥ ᱴᱩᱰᱩ, ᱜᱩᱰ ᱢᱚᱨᱱᱤᱝ᱾ ᱦᱮᱸ, ᱜᱩᱰ ᱢᱚᱨᱱᱤᱝ, ᱜᱩᱰ ᱢᱚᱨᱱᱤᱝ᱾ ᱟᱨ ᱡᱚᱢ ᱵᱟᱲᱟ ᱠᱚ ᱦᱩᱭᱱᱟ ᱥᱮ ᱵᱟᱝ ᱦᱟᱸᱜ? ᱟᱹᱰᱤ ᱯᱷᱟᱱᱤ ᱢᱳᱢᱮᱱᱴ ᱨᱮᱵᱚᱱ ᱞᱟᱸᱫᱟᱭᱮᱫᱟ, ᱟᱨ ᱞᱟᱸᱫᱟ ᱫᱚ ᱦᱟᱸᱜ ᱞᱟᱸᱫᱟ ᱦᱚᱪᱚᱭᱮᱫ ᱵᱚᱱᱟᱭ ᱡᱤᱭᱟᱹᱞ ᱡᱷᱟᱨᱱᱟ ᱚᱯᱷᱤᱥᱤᱭᱟᱞ᱾ ᱟᱭᱢᱟ ᱥᱟᱨᱦᱟᱣ᱾ ᱥᱟᱹᱨᱤᱜᱮ ᱟᱹᱰᱤᱜᱟᱱ ᱯᱷᱟᱱᱤ ᱠᱚᱢᱮᱱᱴ ᱠᱚᱭ ᱮᱢ ᱟᱠᱟᱫ ᱛᱟᱵᱚᱱᱟᱭ, ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱨ ᱞᱟᱸᱫᱟ ᱫᱚ ᱯᱟᱞᱮ ᱵᱟᱭ ᱛᱟᱦᱮᱸ ᱞᱮᱱᱠᱷᱟᱱ ᱩᱱᱤ ᱞᱟᱸᱫᱟ ᱫᱚ ᱵᱟᱝ ᱦᱩᱭ ᱠᱚᱜᱼᱟ᱾ ᱟᱹᱰᱤ ᱛᱮᱫ ᱜᱮ ᱢᱟᱱᱮ ᱢᱚᱱᱮ ᱠᱚ ᱵᱟᱹᱲᱤᱡ ᱪᱟᱵᱟ ᱟᱠᱟᱱ ᱛᱮ ᱟᱹᱰᱤ ᱵᱮᱥ ᱵᱩᱡᱷᱟᱹᱣ ᱮᱱᱟ᱾ ᱟᱨ ᱪᱮᱫ ᱤᱧ ᱢᱮᱱ ᱛᱟᱵᱚᱱᱟ, ᱜᱩᱰ ᱢᱚᱨᱱᱤᱝ ᱵᱤᱠᱟᱥ ᱴᱩᱰᱩ, ᱟᱭᱢᱟ ᱥᱟᱨᱦᱟᱣ᱾ ᱟᱨ ᱡᱚᱢ ᱵᱟᱲᱟ ᱠᱚ ᱦᱩᱭᱱᱟ ᱥᱮ ᱵᱟᱝ ᱦᱟᱸᱜ? ᱠᱤᱪᱷᱩ ᱵᱚᱱ ᱨᱚᱯᱚᱲ ᱤᱫᱤᱭᱟ ᱟᱨ ᱵᱚᱱ ᱞᱟᱸᱫᱟ ᱤᱫᱤᱭᱟᱵᱚᱱ᱾ ᱟᱨ ᱥᱟᱹᱨᱤᱜᱮ, ᱦᱳᱭ ᱫᱟᱫᱟ, ᱵᱚᱦᱚᱜ ᱨᱟᱯᱩᱲ ᱵᱟᱲᱟᱭ ᱢᱮ ᱟᱨ ᱦᱟᱱᱛᱮ ᱱᱟᱛᱮ ᱟᱨ ᱞᱟᱸᱫᱟ᱾ ᱱᱚᱜᱼᱚ ᱱᱚᱝᱠᱟ ᱦᱩᱭᱩᱜ ᱛᱤᱧᱟᱹ ᱛᱟᱦᱚᱞᱮ, ᱱᱚᱜᱼᱚ ᱱᱚᱝᱠᱟ ᱦᱩᱭᱩᱜ ᱛᱤᱧᱟᱹ᱾ ᱟᱨᱦᱚᱸ ᱱᱚᱝᱠᱟ ᱠᱚᱭᱚᱜ ᱛᱷᱤᱨ ᱠᱟᱜ ᱦᱩᱭᱩᱜᱼᱟ᱾ ᱟᱨ ᱱᱚᱜᱼᱚ ᱱᱚᱝᱠᱟ ᱦᱩᱭᱩᱜᱼᱟ᱾ ᱟᱨ ᱢᱤᱫᱴᱟᱝ ᱵᱟᱨᱭᱟ ᱡᱟᱦᱟᱱᱟᱜ ᱠᱚᱜᱮ ᱱᱚᱝᱠᱟ ᱜᱮᱨ ᱵᱟᱲᱟ ᱦᱩᱭᱩᱜᱼᱟ᱾ ᱢᱟᱱᱮ ᱯᱟᱜᱽᱞᱟ ᱨᱮᱱᱟᱜ ᱮᱠᱴᱤᱝ ᱠᱚᱫᱚ ᱵᱷᱟᱜᱮᱧ ᱫᱟᱲᱮᱭᱟᱜᱼᱟ, ᱠᱷᱩᱵ ᱫᱚ ᱵᱟᱝ ᱠᱷᱟᱨᱟᱯ ᱫᱚ ᱵᱟᱝ᱾ ᱚᱱᱠᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱞᱮ ᱱᱚᱣᱟ ᱥᱩᱨ ᱠᱚᱨᱮᱱ ᱡᱩᱫᱤ ᱠᱚ ᱧᱮᱞᱟ ᱥᱮ, ᱞᱟᱹᱭᱟ ᱠᱚ ᱥᱟᱹᱨᱤ ᱜᱮ ᱵᱚᱦᱚᱜ ᱵᱟᱹᱲᱤᱡ ᱟᱠᱟᱱ ᱛᱟᱭᱟ᱾ ᱵᱤᱠᱟᱥ ᱫᱟᱫᱩ, ᱵᱤᱠᱟᱥ ᱴᱩᱰᱩ, ᱫᱟᱫᱟ ᱟᱹᱰᱤ ᱨᱟᱹᱥᱠᱟᱹ ᱨᱮ ᱢᱮᱱᱟᱢ ᱫᱚ᱾ ᱨᱟᱹᱥᱠᱟᱹ ᱨᱮᱫᱚ ᱵᱟᱹᱱᱩᱜ᱾ ᱨᱟᱹᱥᱠᱟᱹ ᱦᱚᱪᱚ ᱟᱠᱟᱫ ᱵᱚᱱᱟᱭ, ᱨᱟᱹᱥᱠᱟᱹ ᱨᱮᱫᱚ ᱦᱟᱸᱜ ᱵᱟᱹᱱᱩᱜ ᱤᱧᱟ᱾ ᱟᱥᱚᱞᱮ ᱪᱤᱠᱟᱹ ᱠᱟᱱᱟ, ᱩᱵ ᱠᱚ ᱫᱤᱞᱟᱹ ᱥᱟᱭᱞᱟᱭᱱᱟ, ᱢᱤᱫᱴᱟᱝ ᱠᱷᱟᱨᱟᱯ ᱩᱛᱟᱹᱨ ᱮᱱᱟ᱾ ᱦᱟᱯᱮ, ᱦᱟᱯᱮ, ᱵᱷᱟᱜᱮ ᱡᱟᱭᱜᱟᱧ ᱪᱟᱞᱟᱜ ᱠᱟᱱ ᱛᱟᱵᱚᱱᱟ᱾ ᱱᱚᱰᱮ ᱯᱷᱳᱠᱟᱥᱴᱟ ᱵᱷᱟᱜᱮ ᱦᱤᱡᱩᱜ ᱠᱟᱱᱟ᱾ ᱞᱟᱸᱫᱟ ᱞᱟᱸᱫᱟ ᱛᱮ ᱠᱷᱳᱜ ᱠᱚᱦᱚᱸ ᱧᱟᱢ ᱠᱤᱫᱤᱧᱟ᱾ ᱦᱟᱯᱮ, ᱦᱟᱯᱮ, ᱠᱟᱹᱴᱤᱡ᱾ ᱱᱤᱛᱚᱜ ᱫᱚ ᱴᱷᱤᱠ ᱜᱮᱭᱟ᱾ ᱟᱨ ᱱᱚᱛᱮ ᱧᱚᱜ ᱠᱷᱚᱱᱟᱜ ᱛᱟᱦᱚᱞᱮ ᱱᱚᱝᱠᱟ ᱦᱩᱭᱩᱜ ᱛᱤᱧᱟ᱾ ᱥᱟᱹᱨᱤ ᱩᱛᱟᱹᱨ᱾ ᱯᱟᱜᱽᱞᱟ ᱦᱚᱲ ᱫᱚ ᱪᱮᱫᱠᱟ ᱠᱚ ᱫᱩᱲᱩᱵᱼᱟ? ᱦᱚᱸ, ᱱᱚᱝᱠᱟ ᱠᱚ ᱫᱩᱲᱩᱵ ᱠᱚᱜᱼᱟ ᱠᱚ᱾ ᱱᱚᱝᱠᱟ ᱠᱚ ᱠᱚᱭᱚᱜ ᱛᱷᱤᱨ ᱠᱟᱜᱼᱟ ᱠᱚ᱾ ᱟᱨᱦᱚᱸ ᱚᱱᱟ ᱫᱩᱠ ᱠᱟᱛᱷᱟ ᱞᱟᱸᱫᱟ᱾ ᱟᱪᱪᱷᱟ, ᱵᱟᱹᱧ ᱞᱟᱹᱭᱟ, ᱵᱟᱹᱧ ᱞᱟᱹᱭᱟ ᱚᱱᱟ ᱫᱩᱠ ᱠᱟᱛᱷᱟ ᱫᱚ ᱦᱟᱸᱜ᱾ ᱦᱚᱸᱜᱼᱚ ᱱᱚᱝᱠᱟ ᱫᱩᱲᱩᱵ ᱠᱚ ᱦᱩᱭ ᱠᱚᱜᱼᱟ᱾ ᱦᱚᱲ ᱠᱚ ᱦᱤᱡᱩᱜ ᱠᱟᱱᱟ ᱪᱮᱛᱟ? ᱠᱚᱭᱚᱜ ᱞᱮᱠᱚ ᱜᱮ᱾ ᱫᱟᱫᱟ, ᱤᱱᱟᱹᱜ ᱠᱚᱫᱚ ᱤᱱᱟᱢ ᱠᱚᱫᱚᱢ ᱦᱩᱭ ᱟᱠᱟᱱᱟ ᱥᱮ ᱵᱟᱝ ᱤᱭᱩᱴᱩᱵᱽ ᱨᱮ? ᱟᱹᱣᱨᱤᱭᱟᱜᱼᱟ, ᱣᱟᱪ ᱴᱟᱭᱤᱢ ᱟᱹᱣᱨᱤᱭᱟ ᱛᱟᱵᱚᱱᱟ ᱵᱤᱠᱟᱥ ᱴᱩᱰᱩ᱾ ᱟᱨᱦᱚᱸ ᱥᱟᱠᱟᱢ ᱠᱚ᱾ ᱫᱟᱫᱟ, ᱟᱯᱮ ᱥᱮᱫ ᱫᱚ ᱥᱚᱦᱨᱟᱭ ᱫᱚ ᱦᱩᱭᱱᱟ ᱥᱮ ᱵᱟᱝ? ᱥᱚᱦᱨᱟᱭ ᱠᱚᱫᱚ ᱦᱟᱸᱜ ᱦᱩᱭᱱᱟ, ᱟᱹᱰᱤ ᱨᱮᱜᱮ ᱯᱟᱨᱚᱢ ᱟᱠᱟᱱᱟ᱾ ᱟᱞᱮ ᱫᱚ ᱪᱮᱫ ᱠᱚ ᱞᱟᱹᱭᱟ ᱠᱚ, ᱤᱭᱟᱹ ᱢᱟᱭᱱᱮ ᱨᱮ ᱦᱩᱭ ᱟᱠᱟᱱᱟ᱾ ᱦᱤᱲᱤᱧ ᱠᱤᱫᱟᱹᱧ ᱪᱮᱫ ᱠᱚᱛᱮ ᱪᱚ ᱦᱟᱸᱜ᱾ ᱢᱟᱱᱮ ᱠᱟᱨᱛᱤᱠ ᱵᱚᱸᱜᱟ ᱨᱮ ᱟᱞᱮ ᱥᱮᱫ ᱫᱚ ᱥᱚᱦᱨᱟᱭ ᱦᱩᱭᱩᱜᱼᱟ, ᱦᱟᱱᱟ ᱟᱢᱵᱟᱵᱟᱹᱭᱥᱟᱹ ᱨᱮ᱾ ᱫᱟᱫᱟ, ᱛᱩᱭᱩ ᱞᱮᱠᱟ ᱦᱩᱭᱩᱜ ᱵᱟᱲᱟᱭ ᱢᱮ᱾ ᱛᱩᱭᱩ ᱞᱮᱠᱟ ᱦᱩ, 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 ᱦᱩ᱾ ᱦᱚᱲ ᱠᱚᱠᱚ ᱦᱤᱡᱩᱜ ᱠᱟᱱᱟ ᱪᱮᱛᱟ? ᱠᱚᱭᱚᱜ ᱠᱟᱛᱮ ᱜᱮ᱾ ᱦᱟᱯᱮ ᱡᱩᱛᱟᱹ ᱠᱚᱧ ᱵᱚᱫᱚᱞ ᱛᱤᱧ ᱜᱮ᱾ ᱱᱚᱜᱼᱚ ᱱᱚᱝᱠᱟ ᱦᱩᱭᱩᱜ ᱛᱤᱧᱟᱹ ᱛᱟᱦᱚᱞᱮ᱾ ᱫᱟᱫᱟ ᱛᱩᱭᱩ ᱞᱮᱠᱟ ᱦᱩᱭᱩᱜ᱾ ᱪᱮᱫ ᱠᱚᱪᱚ ᱦᱟᱸᱜ ᱨᱟᱲ ᱨᱚᱴᱚᱜ ᱠᱟᱱᱟ᱾ ᱦᱚᱲ ᱜᱤᱧ ᱠᱚᱭᱚᱜ ᱞᱮᱠᱚ ᱠᱟᱱ᱾ ᱦᱳᱭ, ᱦᱳᱭ ᱫᱟᱫᱟ, ᱱᱚᱝᱠᱟ᱾ ᱟᱪᱪᱷᱟ᱾ ᱦᱚᱸᱜᱼᱚ ᱱᱚᱣᱟ ᱫᱟᱨᱮ ᱢᱮᱱᱟᱜᱼᱟ ᱥᱮ, ᱱᱚᱝᱠᱟ ᱠᱚᱜ ᱦᱩᱭᱩᱜ, ᱱᱚᱝᱠᱟ ᱠᱚᱜ ᱦᱩᱭᱩᱜ᱾ ᱟᱹᱰᱤ ᱜᱟᱱ ᱟᱥᱚᱞᱮ ᱪᱤᱠᱟᱹ ᱠᱟᱱᱟ, ᱱᱚᱸᱰᱮ ᱡᱚᱠᱷᱚᱱ ᱞᱟᱭᱤᱵᱷ ᱤᱧ ᱪᱟᱹᱞᱩᱭᱟ ᱥᱮ, ᱟᱹᱰᱤ ᱜᱟᱱ ᱦᱚᱲ ᱥᱟᱭᱤᱰ ᱠᱷᱚᱱᱟᱜ, ᱫᱟᱱᱟᱝ ᱠᱷᱚᱱᱟᱜ ᱠᱚ ᱠᱚᱭᱚᱜ ᱵᱟᱲᱟᱭᱟ ᱠᱚ᱾ ᱞᱟᱹᱭᱟ ᱠᱚ, "ᱪᱤᱠᱟᱹ ᱠᱟᱱᱟ?" ᱟᱨᱦᱚᱸ ᱡᱩᱫᱤ ᱛᱮᱦᱮᱧ ᱱᱚᱝᱠᱟᱧ ᱵᱷᱚᱝᱜᱤᱭᱟ, ᱞᱟᱹᱭᱟ ᱠᱚ, "ᱥᱟᱹᱨᱤ ᱥᱟᱹᱨᱤ ᱜᱮ ᱯᱟᱜᱽᱞᱟ ᱟᱠᱟᱱᱟᱭ᱾" ᱟᱞᱮ ᱤᱧ ᱱᱚᱸᱰᱮ ᱠᱷᱚᱱ ᱞᱟᱦᱟᱛᱮ ᱦᱟᱸᱜ ᱟᱞᱮ ᱚᱲᱟᱜ ᱨᱮ ᱠᱷᱚᱵᱚᱨ ᱪᱟᱞᱟᱜᱼᱟ, ᱡᱷᱚᱛᱚ ᱠᱚ ᱦᱮᱡ ᱪᱟᱵᱟᱜᱼᱟ ᱦᱟᱸᱜ᱾ ᱱᱚᱝᱠᱟ ᱠᱚ ᱧᱮᱞ᱾ ᱮᱢᱱᱤ ᱛᱮᱢᱟ ᱞᱟᱭᱤᱵᱷ ᱨᱮ ᱡᱚᱠᱷᱚᱱᱤᱧ ᱨᱚᱯᱚᱲᱟ ᱥᱮ, ᱢᱟᱲᱟᱝ ᱫᱚᱯᱷᱟ ᱦᱚᱸᱧ ᱞᱟᱹᱭ ᱠᱟᱫᱟ, ᱟᱞᱮ ᱥᱮᱫ ᱢᱟ ᱛᱮᱦᱮᱧ ᱠᱷᱚᱱ, ᱟᱪᱪᱷᱟ, ᱟᱹᱰᱤ ᱟᱭᱢᱟ ᱥᱟᱨᱦᱟᱣ, ᱥᱟᱹᱜᱩᱱ ᱥᱚᱦᱨᱟᱭ, ᱟᱨ ᱱᱟᱯᱟᱭ ᱛᱮ ᱥᱚᱦᱨᱟᱭᱚᱜ ᱛᱟᱵᱚᱱ ᱯᱮ, ᱥᱟᱣᱱᱟ ᱥᱚᱱ᱾ ᱟᱨ ᱧᱩᱛᱩᱢᱴᱟᱜ ᱟᱹᱰᱤ ᱵᱮᱥ ᱧᱩᱛᱩᱢ ᱠᱟᱱᱟ, ᱤᱧᱟᱹᱜ ᱦᱚᱸ ᱚᱱᱟ ᱟᱹᱛᱩ ᱚᱲᱟᱜ ᱠᱚᱨᱮ ᱠᱚ ᱦᱚᱦᱚᱣᱟᱹᱧᱟ ᱠᱚ ᱥᱟᱣᱱᱟ ᱥᱚᱱ᱾ ᱛᱮᱦᱮᱧ ᱫᱚ ᱱᱟ ᱟᱯᱮ ᱟᱹᱛᱩ ᱦᱚᱲ ᱫᱚ ᱱᱤᱦᱟᱹᱛᱤ ᱠᱚ ᱢᱮᱱᱟ, ᱦᱮᱸ ᱱᱟ ᱫᱟᱫᱟ, ᱥᱳᱱᱟᱢᱟᱞᱟ ᱫᱚᱭ ᱠᱚᱝᱠᱟᱭᱮᱱᱟ ᱢᱮᱱᱛᱮ᱾ ᱥᱟᱹᱨᱤ ᱥᱟᱹᱨᱤ ᱜᱮ, ᱥᱟᱹᱨᱤ ᱥᱟᱹᱨᱤ ᱜᱮ ᱱᱚᱝᱠᱟ ᱡᱩᱫᱤᱢ ᱵᱷᱚᱝᱜᱤ ᱠᱚᱢ ᱠᱚᱨᱟᱣ ᱵᱟᱲᱟᱭᱟ ᱥᱮ, ᱡᱩᱫᱤ ᱠᱚ ᱧᱮᱞ ᱢᱮᱭᱟ ᱠᱚ, ᱞᱟᱹᱭᱟ ᱠᱚ, "ᱦᱮᱸ, ᱩᱱᱤ ᱫᱚ", ᱟᱫᱚ ᱛᱟᱨᱟᱥᱤᱧ ᱠᱷᱟᱱ ᱜᱮ ᱡᱚᱠᱷᱚᱱ ᱚᱱᱟ ᱠᱚᱨᱮᱧ ᱫᱟᱬᱟ ᱵᱟᱲᱟᱭᱟ ᱥᱮ ᱠᱚ ᱠᱚᱭᱚᱜᱟ ᱠᱚ, ᱞᱟᱹᱭᱟ ᱠᱚ, "ᱥᱟᱹᱨᱤ ᱜᱮ ᱠᱷᱮᱯᱟ ᱟᱠᱟᱱᱟᱭ, ᱯᱟᱜᱽᱞᱟ ᱟᱠᱟᱱᱟᱭ᱾" ᱟᱹᱰᱤ ᱜᱟᱱ ᱦᱚᱲ ᱞᱟᱭᱤᱵᱷ ᱠᱚ ᱧᱮᱞᱟ, ᱵᱟᱠᱚ ᱠᱚᱢᱮᱱᱴ ᱵᱟᱲᱟᱭᱟ ᱠᱚ, ᱠᱚᱭᱚᱜ ᱠᱟᱜᱼᱟ ᱠᱚ᱾ ᱟᱞᱮ ᱱᱚᱣᱟ ᱥᱩᱨ ᱠᱚᱨᱮᱱ ᱛᱤᱱᱟᱹᱜ ᱜᱟᱱ ᱦᱚᱲ ᱢᱮᱱᱟᱜ ᱠᱚᱣᱟ ᱥᱮ, ᱟᱹᱰᱤ ᱜᱟᱱ ᱦᱚᱲ ᱞᱟᱭᱤᱵᱷ ᱠᱚ ᱧᱮᱞ ᱛᱤᱧᱟ ᱠᱚ, ᱠᱚᱢᱮᱱᱴ ᱫᱚ ᱵᱟᱠᱚ ᱠᱚᱢᱮᱱᱴ ᱵᱟᱲᱟᱭᱟ ᱠᱚ, ᱛᱚ ᱧᱮᱞ ᱜᱮᱭᱟ ᱠᱚ᱾ ᱟᱫᱚ ᱵᱟᱹᱦᱩ ᱮᱨᱟ ᱦᱚᱸᱠᱚ ᱧᱮᱞᱟ ᱠᱚ, ᱟᱨ ᱠᱚᱲᱟ ᱜᱤᱫᱽᱨᱟᱹ ᱦᱚᱸᱠᱚ ᱧᱮᱞ ᱜᱮᱭᱟ ᱠᱚ᱾ ᱦᱤᱞᱤ ᱨᱟᱜ ᱛᱮ ᱵᱟᱲᱟᱭ ᱵᱟᱡᱟᱜ ᱟᱭ᱾ ᱥᱟᱹᱨᱤ ᱜᱮ᱾ ᱩᱱᱤ ᱛᱚ, ᱩᱱᱤ ᱫᱚ ᱱᱟᱥᱮᱱᱟᱜ ᱠᱷᱟᱱ ᱜᱮ ᱢᱚᱱᱮ ᱵᱟᱝ ᱠᱮᱴᱮᱡ ᱛᱟᱭᱟ, ᱱᱟᱥᱮᱱᱟᱜ ᱠᱷᱟᱱ ᱜᱮ ᱤᱭᱟᱹ ᱜᱚᱫᱚᱜ ᱟᱭ, ᱢᱚᱱᱮ ᱨᱟᱹᱯᱩᱫ ᱜᱚᱫᱚᱜ ᱛᱟᱭᱟ᱾ ᱮᱠᱫᱚᱢ ᱟᱹᱴᱩ ᱯᱟᱹᱴᱩ ᱦᱟᱸᱰᱮ ᱯᱷᱳᱱᱟᱭ, "ᱦᱤᱡᱩᱜ ᱯᱮ ᱫᱮᱞᱟ ᱵᱟᱵᱟ ᱜᱳ, ᱟᱭᱳ ᱜᱳ, ᱚᱠᱟᱨᱮ ᱢᱮᱱᱟᱜ ᱯᱮᱭᱟ? ᱡᱟᱢᱟᱭ ᱢᱟᱭ ᱱᱚᱝᱠᱟ ᱠᱟᱱᱟᱭ, ᱟᱨ ᱪᱮᱫ ᱦᱩᱭᱩᱜᱼᱟ?" ᱟᱹᱰᱤ ᱡᱳᱨ ᱛᱮ ᱦᱟᱸᱜ ᱯᱷᱳᱱ ᱜᱚᱫᱟᱭ᱾ ᱤᱧ ᱴᱷᱮᱱ ᱠᱷᱚᱱ ᱠᱷᱚᱵᱚᱨ ᱟᱹᱣᱨᱤ ᱢᱟᱲᱟᱝ ᱨᱮᱜᱮ ᱟᱡ ᱫᱚᱭ ᱯᱷᱳᱱ ᱜᱚᱫᱟᱭ ᱦᱟᱸᱜ ᱠᱷᱟᱡ, ᱚᱸᱰᱮ ᱤᱧᱟᱹᱜ ᱱᱟᱹᱭᱦᱟᱨ ᱨᱮ ᱯᱷᱳᱱ ᱜᱚᱫᱟᱭ, "ᱦᱮᱡ ᱵᱟᱲᱟᱜ ᱯᱮ, ᱪᱤᱠᱟᱹ ᱟᱠᱟᱱ ᱪᱚᱭ᱾" ᱟᱪᱪᱷᱟ, ᱟᱢᱟᱜ ᱧᱩᱛᱩᱢ ᱫᱚ ᱪᱮᱫ ᱠᱟᱱᱟ ᱛᱮ? ᱤᱧᱟᱹᱜ ᱧᱩᱛᱩᱢ ᱫᱚ ᱦᱩᱭᱩᱜ ᱠᱟᱱᱟ, ᱦᱚᱸᱜᱼᱚᱭ ᱟᱢᱟᱜ ᱡᱟᱦᱟᱸ ᱧᱩᱛᱩᱢ ᱢᱮᱱᱟᱜᱼᱟ ᱥᱮ, ᱱᱚᱣᱟᱴᱟᱜ ᱜᱮ᱾ ᱟᱛᱳ ᱚᱲᱟᱜ ᱠᱚᱨᱮ ᱫᱚᱠᱚ ᱦᱚᱦᱚᱣᱟᱹᱧᱟ ᱠᱚ ᱚᱱᱟᱴᱟᱜ ᱜᱮ᱾ ᱥᱟᱣᱱᱟ ᱥᱚᱱ, ᱥᱚᱱ ᱫᱚ ᱵᱟᱝ, ᱢᱩᱨᱢᱩ ᱟᱞᱮ ᱫᱚ, ᱥᱟᱣᱱᱟ ᱢᱩᱨᱢᱩ᱾ ᱟᱛᱳ ᱚᱲᱟᱜ ᱫᱚ ᱚᱱᱟ ᱧᱩᱛᱩᱢ ᱛᱮᱠᱚ ᱴᱷᱤᱠᱟᱹᱧᱟ ᱠᱚ, ᱥᱟᱣᱱᱟ ᱢᱩᱨᱢᱩ᱾ ᱟᱹᱰᱤ ᱱᱟᱯᱟᱭ ᱧᱩᱛᱩᱢ ᱠᱟᱱᱟ ᱛᱚᱵᱮ᱾ ᱤᱧᱟᱹᱜ ᱦᱚᱸ ᱚᱱᱟᱜᱮ ᱧᱩᱛᱩᱢ ᱠᱟᱱ ᱛᱤᱧᱟᱹ᱾ ᱠᱚᱭᱚᱜ ᱟᱠᱟᱫ ᱜᱮᱭᱟ ᱠᱚ ᱯᱟᱞᱮ ᱫᱟᱫᱟ ᱛᱩᱭᱩ ᱞᱮᱠᱟ᱾ ᱟᱹᱰᱤ ᱢᱚᱡᱟᱭᱮᱱᱟ᱾ ᱛᱟᱣ ᱱᱤᱛᱚᱜ ᱫᱚ ᱴᱷᱤᱠ ᱴᱷᱟᱠ ᱜᱮ ᱵᱩᱡᱷᱟᱹᱣ ᱮᱱᱟ, 1 ᱜᱷᱚᱱᱴᱟ ᱞᱮᱠᱟ ᱦᱩᱭᱮᱱᱟ, ᱟᱹᱰᱤ ᱜᱟᱱ ᱦᱚᱲ ᱠᱚ ᱡᱚᱲᱟᱣ ᱞᱮᱱ ᱛᱟᱵᱚᱱᱟ ᱱᱤᱛᱚᱜ ᱫᱚ᱾ ᱟᱨ ᱪᱮᱫ ᱤᱧ ᱢᱮᱱ ᱛᱟᱵᱚᱱᱟ, ᱡᱷᱟᱨᱱᱟ, ᱟᱹᱰᱤ ᱟᱹᱰᱤ ᱟᱭᱢᱟ ᱟᱭᱢᱟ ᱥᱟᱨᱦᱟᱣ᱾ ᱟᱹᱰᱤ ᱛᱮᱫ ᱜᱮ ᱨᱤᱞᱟᱠᱥ ᱤᱧ ᱵᱩᱡᱷᱟᱹᱣ ᱠᱮᱫᱟ, ᱟᱹᱰᱤ ᱜᱟᱱ ᱞᱟᱸᱫᱟ ᱦᱚᱪᱚ ᱠᱤᱫᱤᱧᱟᱢ, ᱥᱟᱶᱛᱮ ᱟᱹᱰᱤ ᱵᱷᱟᱜᱮ ᱵᱷᱟᱜᱮᱢ ᱠᱚᱢᱮᱱᱴ ᱠᱮᱫ ᱛᱟᱵᱚᱱᱟ, ᱟᱹᱰᱤ ᱵᱮᱥᱤᱧ ᱵᱩᱡᱷᱟᱹᱣ ᱠᱮᱫᱟ᱾ ᱵᱟᱠᱷᱟᱱ ᱥᱟᱹᱨᱤᱜᱮ ᱡᱩᱫᱤ ᱵᱟᱢ ᱛᱟᱦᱮᱸ ᱞᱮᱱᱠᱷᱟᱱ ᱪᱮᱫ ᱠᱚᱪᱚ ᱦᱟᱸᱜ ᱟᱨ ᱥᱩᱫᱷᱩ ᱚᱱᱟ ᱠᱟᱛᱷᱟ ᱜᱮ ᱨᱤᱯᱤᱴ ᱨᱤᱯᱤᱴ ᱟᱛᱮ ᱤᱧ ᱞᱟᱹᱭ ᱠᱮᱛᱤᱧᱟ ᱵᱟᱨ ᱵᱟᱨ᱾ ᱟᱨᱦᱚᱸ ᱦᱟᱱᱛᱮ ᱜᱤᱧ ᱤᱭᱟᱹ ᱤᱫᱤ ᱠᱚᱜᱼᱟ᱾ ᱤᱧᱟᱹᱜ ᱫᱚ ᱥᱟᱣᱱᱟ ᱥᱚᱨᱮᱱ᱾ ᱟᱪᱪᱷᱟ, ᱟᱯᱮ ᱫᱚ ᱥᱚᱨᱮᱱ, ᱟᱞᱮ ᱫᱚ ᱢᱩᱨᱢᱩ᱾ ᱡᱮᱢᱚᱱ ᱫᱟᱫᱟ ᱧᱮᱞᱚᱜᱼᱟ᱾ ᱦᱚᱲ ᱠᱚᱠᱚ ᱩᱰᱩᱠ ᱠᱟᱱᱟ ᱠᱚ ᱱᱚᱛᱮ, ᱠᱚᱭᱚᱜ ᱫᱟᱠᱚ, ᱜᱤᱫᱽᱨᱟᱹ ᱠᱚ ᱟᱹᱰᱤ ᱜᱟᱱ ᱠᱚ ᱦᱮᱡ ᱞᱮᱱᱟ᱾ ᱟᱹᱰᱤ ᱜᱟᱱ ᱦᱚᱲ ᱠᱚ, ᱜᱤᱫᱽᱨᱟᱹ ᱠᱚ ᱦᱮᱡ ᱞᱮᱱ ᱛᱟᱦᱮᱸᱫ ᱚᱱᱛᱮ ᱠᱷᱚᱱᱟᱜ᱾ ᱱᱚᱜᱼᱚᱭ ᱱᱚᱣᱟ ᱞᱟᱴᱟ ᱢᱮᱱᱟᱜᱼᱟ ᱥᱮ, ᱚᱱᱟ ᱞᱟᱴᱟ ᱦᱟᱱᱟ ᱫᱷᱟᱨᱮ ᱢᱤᱫᱴᱟᱝ ᱚᱲᱟᱜ ᱢᱮᱱᱟᱜᱼᱟ᱾ ᱟᱪᱪᱷᱟ, ᱱᱚᱛᱮ ᱦᱚᱸ ᱫᱚᱢᱮ ᱫᱚ ᱵᱟᱭ ᱥᱟᱺᱜᱤᱧᱟ᱾ ᱱᱚᱸᱰᱮ ᱠᱷᱚᱱ ᱠᱟᱹᱴᱤᱡ ᱥᱟᱣᱩᱱᱰ ᱧᱚᱜ ᱠᱟᱛᱮᱢ ᱨᱚᱲ ᱢᱟ᱾ ᱛᱮᱦᱮᱧ ᱫᱚ ᱞᱟᱸᱫᱟ ᱛᱮᱜᱮ ᱫᱤᱱ ᱪᱟᱞᱟᱜ ᱢᱟ ᱫᱟᱫᱟ᱾ ᱦᱮᱸ, ᱱᱚᱣᱟ ᱢᱟ ᱠᱟᱛᱷᱟ ᱠᱟᱱ ᱜᱮᱭᱟ, ᱞᱟᱸᱫᱟ ᱛᱮᱜᱮ ᱫᱤᱱ ᱪᱟᱞᱟᱜᱼᱟ᱾ ᱟᱨ ᱱᱚᱛᱮ ᱦᱚᱸ ᱫᱚᱢᱮ ᱫᱚ ᱵᱟᱝ ᱥᱟᱺᱜᱤᱧᱟ ᱚᱲᱟᱜ᱾ ᱟᱨ ᱱᱚᱛᱮ ᱦᱚᱸ ᱟᱞᱮ ᱚᱲᱟᱜ ᱢᱮᱱᱟᱜᱼᱟ, ᱱᱚᱛᱮ ᱦᱚᱸ ᱚᱲᱟᱜ ᱢᱮᱱᱟᱜᱼᱟ, ᱚᱱᱟ ᱥᱟᱭᱤᱰ ᱨᱮᱦᱚᱸ ᱚᱲᱟᱜ ᱢᱮᱱᱟᱜᱼᱟ᱾ ᱟᱨ ᱱᱚᱸᱰᱮ ᱫᱚ ᱱᱟᱥᱮᱱᱟᱜ ᱠᱟᱹᱴᱤᱡ ᱞᱟᱴᱟ ᱮᱨᱤᱭᱟ ᱠᱟᱱᱟ, ᱢᱮᱨᱚᱢ ᱠᱚᱞᱮ ᱫᱚᱦᱚ ᱵᱟᱲᱟ ᱠᱚᱣᱟ᱾ ᱟᱨ ᱟᱞᱮ ᱜᱮ, ᱤᱧ ᱜᱮ ᱵᱮᱥᱤ ᱱᱚᱣᱟ ᱫᱷᱟᱨᱮ ᱫᱚᱧ ᱟᱱᱟ ᱠᱚᱱᱟᱜᱼᱟ, ᱱᱚᱝᱠᱟ ᱞᱟᱭᱤᱵᱷ ᱵᱷᱤᱰᱤᱭᱳ ᱠᱚᱧ ᱪᱟᱹᱞᱩᱭᱟ, ᱵᱷᱤᱰᱤᱭᱳ ᱠᱚᱧ ᱵᱮᱱᱟᱣ ᱵᱟᱲᱟᱭᱟ᱾ ᱟᱨ ᱚᱱᱛᱮ ᱫᱚ ᱵᱟᱲᱜᱮ ᱞᱟᱛᱟᱨ ᱠᱟᱱᱟ, ᱵᱟᱹᱭᱦᱟᱹᱲ, ᱚᱱᱛᱮ ᱦᱚᱸ ᱦᱚᱲ ᱢᱮᱱᱟᱜ ᱠᱚᱣᱟ᱾ ᱟᱨ ᱱᱚᱣᱟ ᱥᱟᱭᱤᱰ ᱫᱚ ᱚᱲᱟᱜ ᱠᱟᱱᱟ, ᱚᱱᱟ ᱞᱟᱴᱟ ᱦᱟᱱᱟ ᱫᱷᱟᱨᱮ ᱜᱮ᱾ ᱱᱚᱸᱰᱮ ᱡᱩᱫᱤ ᱥᱟᱣᱩᱱᱰ ᱧᱚᱜ ᱠᱟᱛᱮᱢ ᱨᱚᱲᱟ, ᱫᱩᱠ ᱥᱟᱞᱮ ᱵᱟᱛ ᱢᱮ᱾ ᱦᱮᱸ, ᱟᱨ ᱱᱚᱛᱮ ᱦᱚᱸ ᱥᱟᱣᱩᱱᱰ ᱧᱚᱜ ᱠᱟᱛᱮᱢ ᱨᱚᱲ ᱢᱟ, ᱟᱹᱰᱤ ᱜᱟᱱ ᱦᱚᱲ ᱠᱚ ᱟᱸᱡᱚᱢᱟᱠᱚ᱾ ᱱᱚᱝᱠᱟᱱ ᱮᱨᱤᱭᱟ ᱠᱟᱱᱟ᱾ ᱟᱪᱪᱷᱟ, ᱦᱟᱸᱜ ᱛᱩᱯᱩ ᱦᱩᱭᱩᱜ ᱛᱟᱵᱚᱱᱟ, ᱡᱚᱢ ᱵᱟᱲᱟ ᱠᱚ ᱦᱩᱭᱩᱜᱼᱟ ᱦᱟᱸᱜ᱾ ᱥᱮᱛᱟᱜ ᱨᱮᱢᱟ ᱚᱱᱠᱟ ᱵᱟᱹᱧ ᱡᱚᱢ ᱠᱟᱫᱟ ᱴᱷᱤᱠ ᱥᱟᱺᱦᱤᱡ᱾ ᱟᱨ ᱥᱟᱱᱟᱢ ᱠᱚᱜᱮ ᱟᱹᱰᱤ ᱵᱮᱥ ᱵᱩᱡᱷᱟᱹᱣ ᱮᱱᱟ᱾ ᱟᱨ ᱤᱧ ᱯᱟᱦᱴᱟ ᱠᱷᱚᱱᱟᱜ ᱥᱟᱱᱟᱢ ᱠᱚᱜᱮ, ᱩᱵ ᱠᱚᱦᱚᱸ ᱪᱮᱫᱠᱟ ᱪᱟᱵᱟᱭᱮᱱ ᱛᱤᱧ ᱪᱚ, ᱡᱷᱚᱛᱚ ᱫᱤᱸᱜᱟᱹᱞ ᱥᱟᱢᱟ ᱛᱩᱭᱩᱧ ᱵᱮᱱᱟᱣ ᱞᱮᱱ ᱛᱟᱵᱚᱱᱟ, ᱞᱟᱸᱫᱟ ᱦᱩᱭᱱᱟ᱾ ᱟᱱᱞᱤᱢᱤᱴᱮᱰ ᱫᱚ ᱞᱟᱸᱫᱟ ᱜᱤᱰᱤ ᱢᱮ ᱟᱨ ᱞᱟᱸᱫᱟᱭ ᱢᱮ ᱥᱟᱹᱨᱤᱜᱮ᱾ ᱟᱪᱪᱷᱟ, ᱱᱤᱛᱚᱜ ᱫᱚ ᱟᱫᱚ ᱦᱟᱸᱜ ᱞᱟᱭᱤᱵᱷ ᱠᱷᱚᱱᱟᱜ ᱤᱧ ᱩᱰᱩᱠᱚᱜ ᱛᱟᱵᱚᱱᱟ, ᱵᱚᱱᱫ ᱛᱟᱵᱚᱱᱟᱹᱧ᱾ ᱟᱨ ᱡᱷᱚᱛᱚ ᱜᱮ ᱱᱟᱯᱟᱭ ᱛᱮ ᱛᱟᱦᱮᱱ ᱛᱟᱵᱚᱱ ᱯᱮ, ᱟᱨᱦᱚᱸ ᱵᱚᱱ ᱧᱟᱯᱟᱢᱟ ᱦᱟᱸᱜ᱾ ᱟᱹᱰᱤ ᱵᱮᱥ ᱵᱩᱡᱷᱟᱹᱣ ᱮᱱᱟ, ᱟᱹᱰᱤ ᱵᱮᱥ᱾ ᱵᱟᱹᱲᱛᱤ ᱠᱟᱭᱛᱮ ᱡᱷᱟᱨᱱᱟ, ᱟᱭᱢᱟ ᱥᱟᱨᱦᱟᱣ ᱤᱧ ᱥᱮᱫ ᱠᱷᱚᱱᱟᱜ᱾ ᱟᱹᱰᱤ ᱫᱩᱠ ᱵᱮᱲᱟ ᱨᱮ ᱞᱟᱸᱫᱟᱢ ᱞᱟᱸᱫᱟ ᱦᱚᱪᱚ ᱠᱤᱫᱤᱧᱟ, ᱥᱟᱶᱛᱮ ᱞᱟᱸᱫᱟ ᱦᱩᱭᱱᱟ, ᱟᱹᱰᱤ ᱵᱮᱥ ᱵᱩᱡᱷᱟᱹᱣ ᱮᱱᱟ᱾ ᱵᱟᱝᱠᱷᱟᱱ ᱟᱹᱰᱤ ᱛᱮᱫ ᱜᱮ ᱜᱚᱦᱚᱲ, ᱱᱤᱛᱚᱜ ᱫᱚ ᱟᱹᱰᱤᱴᱟ ᱨᱤᱞᱟᱠᱥ ᱥᱟᱺᱦᱤᱡ ᱵᱩᱡᱷᱟᱹᱣ ᱮᱱᱟ, ᱵᱮᱥ ᱵᱩᱡᱷᱟᱹᱣ ᱮᱱᱟ᱾ ᱱᱤᱛᱚᱜ ᱫᱚ ᱛᱩᱯᱩ ᱵᱟᱲᱟ ᱦᱩᱭᱩᱜᱼᱟ ᱦᱟᱸᱜ, ᱡᱚᱢ ᱵᱟᱲᱟ ᱦᱩᱭᱩᱜᱼᱟ᱾ ᱟᱨ ᱡᱷᱚᱛᱚ ᱜᱮ ᱱᱟᱯᱟᱭ ᱛᱮ ᱛᱟᱦᱮᱱ ᱛᱟᱵᱚᱱ ᱯᱮ, ᱱᱤᱭᱟᱹ ᱢᱮᱱ ᱠᱟᱛᱮᱫ ᱜᱮ ᱦᱟᱸᱜ᱾ ᱥᱤᱛᱩᱝ ᱠᱟᱫᱟᱭ ᱫᱚᱢᱮ, ᱟᱹᱰᱤ ᱵᱟᱹᱲᱛᱤ ᱥᱤᱛᱩᱝ ᱠᱟᱫᱟᱭ, ᱠᱚᱴᱷᱤᱱ ᱥᱤᱛᱩᱝ ᱵᱩᱡᱷᱟᱹᱜ ᱠᱟᱱᱟ᱾ ᱧᱮᱞ ᱫᱟᱯᱮ, ᱵᱟᱹᱭ ᱵᱟᱹᱭ ᱛᱤᱧ ᱛᱟᱲᱟᱢ ᱠᱟᱫ ᱛᱟᱵᱚᱱᱟ᱾ ᱟᱠᱟᱥ ᱯᱟᱜᱽᱞᱟ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱢ ᱛᱟᱵᱚᱱᱟ ᱟᱠᱟᱥ ᱯᱟᱜᱽᱞᱟ, ᱞᱟᱹᱭ ᱛᱟᱵᱚᱱ ᱢᱮ᱾ ᱟᱞᱮ ᱯᱟᱦᱴᱟ ᱠᱷᱚᱱᱟᱜ ᱦᱚᱸ ᱡᱚᱦᱟᱨ ᱜᱮ᱾ ᱟᱨ ᱡᱚᱢ ᱵᱟᱲᱟ ᱠᱚᱫᱚ ᱦᱩᱭᱱᱟ ᱥᱮ ᱵᱟᱝ? ᱤᱧ ᱢᱟ ᱥᱮᱛᱟᱜ ᱨᱤᱧ ᱡᱚᱢ ᱠᱟᱜ ᱛᱟᱵᱚᱱᱟ, ᱟᱫᱚ ᱦᱚᱸᱜᱼᱚᱭ ᱛᱤᱠᱤᱱ ᱴᱟᱭᱤᱢ ᱦᱚᱸ ᱦᱩᱭ ᱜᱚᱫ ᱟᱠᱟᱱᱟ, ᱛᱤᱠᱤᱱ ᱨᱮᱱᱟᱜ ᱡᱚᱢ ᱦᱩᱭᱩᱜᱼᱟ᱾ ᱟᱨ ᱰᱟᱹᱵᱽᱨᱟᱹ ᱯᱷᱟᱨᱪᱟ ᱠᱟᱛᱮᱫ᱾ ᱱᱟᱯᱟᱭ ᱜᱮ ᱫᱟᱫᱟ᱾ ᱟᱪᱪᱷᱟ, ᱱᱟᱯᱟᱭ ᱜᱮ, ᱱᱤᱝᱠᱟᱹ ᱜᱮ ᱱᱟᱯᱟᱭ ᱵᱚ ᱛᱟᱦᱮᱸ ᱞᱮᱱᱠᱷᱟᱱ᱾ ᱢᱮᱨᱚᱢ ᱠᱚᱦᱚᱸ ᱪᱮᱫᱠᱟ ᱥᱤᱛᱩᱝ ᱠᱟᱜ ᱠᱚ ᱛᱤᱧᱟ, ᱱᱚᱣᱟ ᱠᱚᱨᱮ ᱜᱤᱧ ᱫᱚᱦᱚ ᱟᱠᱟᱫ ᱠᱚᱣᱟ᱾ ᱩᱱᱤ ᱱᱚᱰᱮ ᱢᱤᱫᱴᱟᱝ ᱥᱤᱛᱩᱝ ᱛᱮ ᱩᱢᱩᱞ ᱟᱠᱟᱱᱟᱭ᱾ ᱟᱭ, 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 ᱫᱟᱜ ᱛᱮᱫ ᱠᱚ ᱟᱹᱣᱨᱤᱧ ᱟᱹᱜᱩ ᱟᱠᱚᱣᱟ᱾ ᱩᱱᱤ ᱢᱤᱫᱴᱟᱝ, ᱱᱩᱭ ᱞᱟᱹᱭᱫᱟ ᱚᱲᱟᱜ ᱨᱮ ᱤᱫᱤᱧᱟᱭ ᱥᱮ ᱪᱮᱫ᱾ ᱟᱪᱪᱷᱟ, ᱩᱱᱤ ᱱᱚᱰᱮ ᱢᱤᱫᱴᱟᱝ ᱢᱮᱱᱟᱭᱟ, ᱩᱱᱤ ᱦᱟᱹᱱᱤ ᱦᱟᱱᱛᱮ ᱨᱮ ᱢᱮᱱᱟᱭᱟ, ᱟᱨᱦᱚᱸ ᱦᱟᱱᱛᱮ ᱨᱮ ᱢᱮᱱᱟᱭᱟ᱾ ᱱᱚᱣᱟ ᱠᱚᱨᱮ ᱜᱮ ᱦᱟᱸᱜ ᱤᱧ ᱫᱚᱦᱚ ᱟᱠᱟᱫ ᱠᱚᱣᱟ, ᱦᱟᱱᱛᱮ ᱵᱟᱹᱧ ᱤᱫᱤ ᱟᱠᱟᱫ ᱠᱚᱣᱟ᱾ ᱦᱟᱯᱮ ᱫᱟᱫᱟ, ᱱᱚᱣᱟ ᱵᱤᱨ ᱨᱮ, ᱦᱟᱯᱮ ᱫᱟᱫᱟ, ᱢᱟ ᱛᱚᱵᱮ ᱢᱩᱪᱟᱹᱫ ᱡᱚᱦᱟᱨ ᱥᱟᱣᱱᱟ ᱥᱚᱱ᱾ ᱦᱮᱸ, ᱟᱪᱪᱷᱟ, ᱦᱟᱯᱮ ᱫᱟᱫᱟ, ᱱᱚᱣᱟ ᱵᱤᱨ ᱨᱮ ᱟᱢᱤᱡ ᱫᱩᱠ ᱫᱚ ᱵᱟᱹᱜᱤ ᱠᱟᱛᱮᱫ ᱪᱟᱞᱟᱜ ᱢᱮ, ᱟᱞᱚᱢ ᱤᱫᱤ ᱛᱟᱨᱟᱭᱮᱭᱟ, ᱟᱞᱚᱢ, ᱦᱟᱯᱮ ᱵᱟᱹᱧ ᱧᱮᱧᱟᱢ ᱮᱫᱟ, ᱥᱤᱛᱩᱝ ᱨᱮᱧ ᱛᱤᱸᱜᱩ ᱟᱠᱟᱱᱟ ᱛᱚ᱾ ᱟᱢᱤᱡ ᱫᱩᱠ ᱫᱚ ᱵᱟᱹᱜᱤ ᱠᱟᱛᱮᱫ ᱪᱟᱞᱟᱜ ᱢᱮ, ᱟᱞᱚᱢ ᱤᱫᱤ ᱛᱟᱨᱟᱭᱮᱭᱟ, ᱚᱲᱟᱜ ᱛᱮᱫᱚ, ᱟᱨ ᱵᱟᱝᱠᱷᱟᱱ ᱟᱨᱜᱮᱭ ᱨᱮᱦᱚᱸᱭ ᱦᱚᱪᱚ ᱢᱮᱭᱟ᱾ ᱦᱮᱸ, ᱚᱱᱟ ᱢᱟ ᱠᱟᱛᱷᱟ ᱠᱟᱱᱟ᱾ ᱟᱫᱚ ᱵᱟᱹᱧ ᱤᱫᱤ ᱛᱚᱨᱟᱭᱟ ᱱᱤᱛᱚᱜ ᱫᱚ, ᱱᱟᱣᱟ ᱢᱩᱢᱮᱱᱴ ᱨᱮ ᱢᱤᱱᱟᱹᱧᱟ᱾ ᱟᱫᱚ ᱵᱟᱹᱧ ᱤᱫᱤ ᱦᱚᱪᱚᱭᱮᱭᱟ, ᱟᱫᱚ ᱵᱟᱹᱧ ᱤᱫᱤ ᱛᱚᱨᱟᱭᱮᱭᱟ ᱦᱟᱸᱜ ᱚᱲᱟᱜ ᱛᱮᱫᱚ᱾ ᱟᱨ ᱱᱚᱜᱼᱚᱭ ᱱᱚᱰᱮ ᱢᱤᱫᱴᱟᱝ ᱢᱮᱨᱚᱢ, ᱦᱟᱹᱱᱤ ᱦᱟᱸᱰᱮ ᱢᱤᱫᱴᱟᱝ ᱢᱮᱨᱚᱢ ᱛᱤᱧ᱾ ᱢᱟ ᱛᱚᱵᱮ ᱢᱩᱪᱟᱹᱫ ᱡᱚᱦᱟᱨ ᱥᱟᱣᱱᱟ ᱥᱚᱱ᱾ ᱦᱮᱸ, ᱡᱚᱦᱟᱨ ᱜᱮ, ᱢᱩᱪᱟᱹᱫ ᱡᱚᱦᱟᱨ᱾ ᱟᱨ ᱤᱧᱦᱚᱸ ᱟᱫᱚ ᱱᱤᱛᱚᱜ ᱫᱚ ᱯᱩᱨᱟᱹᱧ ᱵᱚᱸᱫᱽ ᱛᱟᱵᱚᱱᱟ ᱦᱟᱸᱜ᱾ ᱟᱫᱚ ᱛᱩᱯᱩ ᱯᱷᱟᱨᱪᱟ ᱠᱚ ᱦᱩᱭᱩᱜᱼᱟ, ᱡᱚᱢ ᱵᱟᱲᱟ ᱦᱩᱭᱩᱜᱼᱟ᱾ ᱩᱱᱤ ᱫᱩᱠ ᱫᱚ ᱚᱸᱰᱮ ᱜᱤᱧ ᱵᱟᱹᱜᱤ ᱦᱚᱴᱚ ᱟᱫᱮᱭᱟ ᱯᱩᱨᱟᱹᱴᱟ ᱜᱮ᱾ ᱡᱟᱢᱟ ᱯᱮᱱᱴ ᱠᱚᱧ ᱠᱚᱴᱟ ᱩᱛᱟᱹᱨ ᱞᱮᱱ ᱜᱮ, ᱛᱚᱵᱮ ᱮᱱᱟᱭ ᱫᱟᱹᱲᱟᱭ, ᱵᱟᱝᱠᱷᱟᱱ ᱵᱟᱭ ᱫᱟᱹᱲᱟᱭ᱾ ᱟᱯᱮ ᱠᱚ ᱥᱟᱢᱟᱝ ᱨᱮᱜᱮ ᱯᱩᱨᱟᱹᱧ ᱠᱚᱴᱟ ᱜᱤᱰᱤ ᱠᱟᱭ ᱜᱮ᱾ ᱡᱚᱦᱟᱨ ᱜᱮ, ᱢᱩᱪᱟᱹᱫ ᱡᱚᱦᱟᱨ᱾ ᱟᱠᱟᱥ ᱯᱟᱜᱽᱞᱟ, ᱦᱮᱸ, ᱡᱚᱦᱟᱨ ᱜᱮ᱾ ᱵᱟᱠᱚ ᱞᱟᱹᱭᱟ ᱠᱚ, ᱠᱚᱴᱟ ᱜᱤᱰᱤ ᱠᱮᱫᱮᱭᱟᱹᱧ, ᱩᱱᱤ ᱫᱚ ᱚᱱᱛᱮ ᱨᱮᱜᱮ ᱛᱟᱦᱮᱸᱭᱮᱱᱟᱭ᱾ ᱭᱟ, ᱭᱟ, ᱪᱚᱞᱮ ᱡᱟ᱾ ᱜᱟᱢᱪᱷᱟ ᱛᱤᱧ ᱵᱷᱟᱜᱚᱣᱟ ᱞᱮᱱ ᱜᱮ, ᱱᱚᱸᱰᱮᱧ ᱵᱟᱹᱜᱤ ᱦᱚᱴᱚ ᱟᱫᱮᱭᱟ᱾ ᱪᱚᱞᱮ ᱡᱟ᱾ ᱫᱩᱠ ᱵᱟᱹᱜᱤ ᱠᱟᱛᱮ ᱞᱟᱸᱫᱟᱭ ᱥᱟᱵ ᱠᱟᱛᱮᱫ ᱧᱮᱞᱚᱜ ᱢᱮ, ᱚᱱᱟ ᱦᱚᱸ ᱯᱟᱱ ᱜᱮ ᱨᱟᱹᱥᱩᱱ ᱜᱮ᱾ ᱵᱟᱝ, ᱩᱱᱤ ᱫᱚ ᱯᱩᱨᱟᱹᱧ ᱵᱟᱹᱜᱤ ᱦᱚᱴᱚ ᱟᱫᱮᱭᱟ, ᱱᱚᱛᱮ ᱨᱮᱜᱮ ᱛᱟᱦᱮᱸᱭᱮᱱᱟᱭ᱾ ᱟᱫᱚ ᱚᱲᱟᱜ ᱛᱮᱫᱚ ᱵᱟᱹᱧ ᱤᱫᱤ ᱞᱮᱫᱮᱭᱟ, ᱡᱚᱛᱚᱧ ᱠᱚᱴᱟ ᱯᱷᱟᱨᱪᱟᱭᱮᱱᱟ᱾ ᱦᱮᱸ, ᱦᱮᱸ ᱫᱟᱫᱟ, ᱠᱟᱥᱮᱫ ᱨᱮ ᱵᱟᱝᱠᱷᱟᱱ ᱫᱚᱭ ᱯᱟᱸᱡᱟ ᱢᱮᱭᱟ᱾ ᱵᱟᱝ, ᱯᱩᱨᱟᱹᱧ ᱵᱟᱹᱜᱤ ᱠᱟᱣᱫᱮᱭᱟ ᱮᱴᱟᱜ ᱥᱮᱫ ᱨᱮ, ᱦᱟᱱᱛᱮ ᱨᱮ ᱠᱚᱴᱟ ᱯᱷᱟᱨᱪᱟ ᱠᱮᱫᱮᱭᱟᱹᱧ ᱯᱩᱨᱟᱹ᱾ ᱱᱚᱣᱟ ᱞᱩᱜᱽᱲᱤ ᱠᱷᱚᱱᱟᱜ ᱡᱟᱦᱟᱸ ᱛᱟᱦᱮᱸ ᱠᱟᱱᱟ, ᱜᱟᱢᱪᱷᱟ ᱠᱷᱚᱱᱟᱜ ᱯᱩᱨᱟᱹ ᱯᱷᱟᱨᱪᱟ ᱠᱟᱛᱮᱧ ᱜᱤᱰᱤ ᱦᱚᱴᱚ ᱠᱟᱫᱮᱭᱟ᱾ ᱱᱤᱛᱚᱜ ᱫᱚ ᱟᱫᱚ ᱯᱷᱤᱨ ᱱᱤᱝᱠᱟᱹ ᱜᱮ ᱴᱷᱤᱠ ᱜᱮᱭᱟ, ᱮᱠᱫᱚᱢ ᱟᱹᱰᱤ ᱨᱤᱞᱟᱠᱥ ᱪᱟᱵᱟᱭᱮᱱᱟ᱾ ᱩᱱᱤ ᱫᱚ ᱟᱫᱚ ᱵᱟᱹᱧ ᱞᱟᱹᱭᱮᱭᱟ ᱟᱨ ᱢᱚᱱᱮ ᱨᱮᱦᱚᱸ ᱵᱟᱹᱧ ᱫᱚᱦᱚᱭᱮᱭᱟ᱾ ᱯᱩᱨᱟᱹ ᱵᱤᱫᱟᱹᱭᱤᱧ ᱮᱢ ᱠᱟᱣᱫᱮᱭᱟ᱾ ᱱᱚᱣᱟ ᱫᱚ ᱟᱞᱮᱭᱟᱜ ᱡᱷᱟᱹᱱᱴᱤ ᱮᱨᱤᱭᱟ ᱠᱟᱱᱟ, ᱛᱮᱦᱮᱧ ᱫᱚ ᱴᱟᱣᱟᱨ ᱵᱷᱟᱜᱮ ᱥᱟᱵ ᱠᱟᱫᱟᱭ᱾ ᱱᱚᱣᱟ ᱫᱚ ᱴᱟᱹᱴᱤ ᱠᱟᱱ ᱛᱟᱞᱮᱭᱟ, ᱵᱟᱝ ᱧᱮᱧᱟᱢᱚᱜ ᱠᱟᱱᱟ᱾ ᱱᱚᱣᱟᱴᱟᱜ ᱢᱤᱫᱴᱟᱝ ᱠᱷᱩᱱᱴᱤ, ᱱᱚᱜᱼᱚᱭ ᱢᱤᱫᱴᱟᱝ ᱠᱷᱩᱱᱴᱤ, ᱟᱨ ᱱᱚᱜᱼᱚᱭ᱾ ᱴᱷᱤᱠ ᱜᱮᱭᱟ ᱛᱚᱵᱮ ᱫᱟᱫᱟ, ᱴᱷᱤᱠ ᱜᱮᱭᱟ, ᱡᱚᱦᱟᱨ ᱜᱮ᱾ ᱟᱫᱚᱧ ᱢᱩᱪᱟᱹᱫ ᱮᱫ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱴᱷᱤᱠ ᱜᱮᱭᱟ ᱫᱟᱫᱟ, ᱵᱮᱥ ᱥᱮ ᱦᱩᱭᱱᱟ ᱵᱟᱛ᱾ ᱦᱮᱸ, ᱟᱹᱰᱤ ᱢᱚᱡᱽ ᱵᱩᱡᱷᱟᱹᱣᱱᱟ᱾ ᱥᱟᱱᱟᱢ ᱠᱚᱜᱮ ᱢᱟ ᱱᱤᱛ ᱫᱚ ᱥᱟᱱᱟᱢ ᱠᱚᱜᱮ ᱦᱟᱸᱜ ᱡᱚᱦᱟᱨ, ᱢᱩᱪᱟᱹᱫ ᱡᱚᱦᱟᱨ᱾ ᱟᱨ ᱯᱩᱨᱟᱹ ᱱᱤᱛᱚᱜ ᱫᱚ ᱟᱫᱚ ᱚᱱᱛᱮ ᱟᱨ ᱠᱟᱹᱴᱤᱡ ᱤᱧ ᱛᱟᱲᱟᱢ ᱞᱮᱠᱷᱟᱱ ᱜᱮ ᱦᱟᱸᱜ ᱵᱟᱭ ᱥᱟᱵ ᱛᱟᱵᱚᱱᱟ ᱱᱮᱴᱣᱟᱨᱠ, ᱯᱩᱨᱟᱹ ᱪᱟᱵᱟᱭᱮᱱᱟ᱾ ᱦᱤᱡᱩᱜ ᱩᱛᱟᱹᱨᱚᱜᱼᱟ᱾ ᱪᱮᱫ ᱠᱚ ᱞᱟᱹᱭᱟᱠᱚ, ᱚᱱᱛᱮ ᱫᱚ ᱟᱫᱚ ᱱᱮᱴᱣᱟᱨᱠ ᱜᱮ ᱵᱟᱭ ᱥᱟᱵᱟᱭ᱾ ᱢᱟ ᱮᱱᱠᱷᱟᱱ ᱱᱚᱰᱮ ᱜᱤᱧ ᱢᱩᱪᱟᱹᱫ ᱮᱫ ᱛᱟᱵᱚᱱᱟ᱾ ᱳᱠᱮ ᱫᱟᱫᱟ, ᱤᱧ ᱦᱚᱸ ᱚᱯᱷᱤᱥ ᱛᱤᱧ ᱥᱮᱱᱚᱜᱼᱟ᱾ ᱴᱷᱤᱠ ᱜᱮᱭᱟ, ᱴᱷᱤᱠ ᱜᱮᱭᱟ, ᱱᱟᱯᱟᱭ ᱛᱮ ᱪᱟᱜ ᱛᱟᱵᱚᱱ ᱢᱮ ᱚᱯᱷᱤᱥ ᱛᱮ᱾ ᱴᱷᱤᱠ ᱜᱮᱭᱟ, ᱢᱟ ᱮᱱᱠᱷᱟᱱ ᱢᱩᱪᱟᱹᱫ ᱡᱚᱦᱟᱨ, ᱢᱩᱪᱟᱹᱫ ᱠᱮᱫ ᱛᱟᱵᱚᱱᱟᱹᱧ᱾